ᱡᱚᱦᱟᱨ, ᱤᱧ ᱞᱟᱫᱚᱢ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱠᱤᱪᱷᱩ ᱫᱤᱱ ᱢᱟᱲᱟᱝ ᱠᱷᱚᱱᱟᱜ ᱜᱮ ᱢᱤᱫ ᱞᱮᱛᱟᱲ ᱟᱸᱡᱚᱢᱚᱜᱚᱜ ᱠᱟᱱᱟ, ᱥᱟᱱᱛᱟᱲ ᱯᱟᱹᱴᱷᱩᱣᱟᱹ ᱜᱤᱫᱽᱨᱟᱹ ᱠᱚ, ᱡᱟᱦᱟᱸ ᱛᱤᱱᱟᱹᱜ ᱮᱥᱴᱤ ᱯᱟᱹᱴᱷᱩᱣᱟᱹ ᱜᱤᱫᱽᱨᱟᱹ ᱠᱚ ᱢᱮᱱᱟᱜ ᱟᱠᱟᱫ ᱠᱚᱣᱟ, ᱵᱟᱝ ᱠᱚ ᱧᱟᱢ ᱠᱟᱫᱟ ᱳᱭᱮᱥᱤᱥ ᱥᱠᱚᱞᱟᱨᱥᱤᱯ᱾ ᱟᱨ ᱱᱚᱣᱟ ᱵᱟᱵᱚᱛ ᱛᱮᱜᱮ ᱢᱤᱫ ᱞᱮᱛᱟᱲ ᱦᱩᱞᱥᱟᱹᱭ ᱪᱟᱞᱟᱜ ᱠᱟᱱᱟ᱾ ᱯᱟᱹᱴᱷᱩᱣᱟᱹ ᱠᱚ ᱢᱤᱫ ᱡᱩᱢᱤᱫ ᱠᱟᱛᱮ ᱱᱚᱣᱟ ᱞᱟᱹᱲᱦᱟᱹᱭ ᱨᱮᱠᱚ ᱟᱬᱜᱚ ᱟᱠᱟᱱᱟ᱾ ᱮᱱᱛᱮ ᱠᱷᱟᱱ ᱦᱚᱸᱜᱼᱚᱭ ᱱᱚᱣᱟ ᱞᱟᱹᱲᱦᱟᱹᱭ ᱡᱟᱦᱟᱸ ᱮᱛᱚᱦᱚᱵ ᱟᱠᱟᱱᱟ, ᱱᱚᱣᱟ ᱞᱟᱹᱲᱦᱟᱹᱭ ᱨᱮ ᱧᱮᱞ ᱟᱠᱟᱱᱟ ᱯᱩᱨᱩᱞᱤᱭᱟᱹ ᱡᱮᱞᱟ ᱨᱮ ᱡᱟᱦᱟᱸ ᱛᱤᱱᱟᱹᱜ ᱜᱮ ᱠᱚᱞᱮᱡᱽ ᱠᱚᱨᱮᱱ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱩᱱᱠᱩ ᱥᱟᱱᱟᱢ ᱢᱤᱫ ᱡᱩᱢᱤᱫ ᱠᱟᱛᱮ ᱢᱤᱫ ᱥᱟᱶᱛᱮ ᱩᱱᱠᱩ ᱚᱱᱟ ᱨᱟᱸᱜᱟᱣᱱᱟ ᱡᱚᱢᱮᱞᱟᱭ ᱠᱚ ᱥᱟᱹᱜᱩᱱ ᱟᱠᱟᱫᱟ᱾ ᱡᱟᱦᱟᱸ ᱫᱟᱹᱵᱤ ᱥᱟᱠᱟᱢ ᱠᱚ ᱛᱟᱦᱮᱸ ᱟᱠᱟᱱ ᱛᱟᱠᱚᱣᱟ, ᱚᱱᱟ ᱠᱚᱠᱚ ᱪᱟᱞ ᱟᱠᱟᱫᱟ᱾ BCW officer ᱴᱷᱮᱱ ᱠᱷᱚᱱ ᱮᱛᱚᱦᱚᱵ ᱠᱟᱛᱮ ᱥᱟᱱᱟᱢ ᱟᱹᱢᱟᱹᱞᱤᱭᱟᱹ ᱠᱚ ᱮᱢ ᱟᱠᱟᱫ ᱠᱚᱣᱟ᱾ ᱢᱮᱱᱠᱷᱟᱱ ᱦᱟᱦᱟᱲᱟᱜ ᱠᱟᱛᱷᱟ, 2 ᱥᱮᱨᱢᱟ ᱫᱷᱩᱨᱤᱭᱟᱹ ᱩᱱᱠᱩ ᱵᱟᱝ ᱠᱚ ᱧᱟᱢ ᱠᱟᱫᱟ ᱥᱠᱚᱞᱟᱨᱥᱤᱯ᱾ ᱟᱹᱰᱤ ᱦᱟᱦᱟᱲᱟᱜ ᱠᱟᱛᱷᱟ᱾ ᱧᱮᱞᱟᱵᱚᱱ, ᱚᱱᱟ ᱡᱟᱦᱟᱸ ᱯᱩᱨᱩᱞᱤᱭᱟᱹ ᱨᱮᱱᱟᱜ ᱨᱟᱸᱜᱟᱣᱱᱟ ᱡᱚᱢᱮᱞᱟᱭ ᱛᱟᱦᱮᱸ ᱠᱟᱱᱟ, ᱚᱱᱟ ᱡᱚᱢᱮᱞᱟᱭ ᱨᱮ ᱯᱟᱹᱴᱷᱩᱣᱟᱹ ᱠᱚ ᱦᱩᱞᱥᱟᱹᱭ ᱨᱮ ᱚᱠᱟ ᱞᱮᱠᱟ ᱠᱚ ᱛᱟᱦᱮᱸ ᱟᱠᱟᱱᱟ, ᱚᱠᱟ ᱞᱮᱠᱟ ᱠᱚ ᱛᱚᱜᱮ ᱟᱠᱟᱫᱟ, ᱧᱮᱞᱟᱵᱚᱱ᱾ ᱥᱤᱠᱷᱱᱟᱹᱛ ᱦᱟᱢᱮᱴ ᱥᱟᱱᱟᱢ ᱠᱚᱣᱟᱜ ᱜᱮ ᱢᱩᱲᱦᱩᱫ ᱦᱚᱠ ᱠᱟᱱᱟ᱾ ᱚᱱᱟᱛᱮ ᱨᱮᱸᱜᱮᱡ ᱱᱟᱪᱟᱨ ᱯᱟᱹᱴᱷᱩᱣᱟᱹ ᱠᱚᱦᱚᱸ ᱥᱤᱠᱷᱱᱟᱹᱛ ᱠᱚ ᱦᱟᱢᱮᱴ ᱫᱟᱲᱮᱭᱟᱜ ᱢᱟ, ᱚᱱᱟ ᱠᱷᱟᱹᱛᱤᱨ ᱛᱮ ᱥᱚᱨᱠᱟᱨ ᱯᱟᱦᱴᱟ ᱠᱷᱚᱱ ᱥᱠᱚᱞᱟᱨᱥᱤᱯ ᱨᱮᱱᱟᱜ ᱵᱚᱱᱫᱮᱡ ᱦᱚᱸ ᱢᱮᱱᱟᱜ ᱟᱠᱟᱫᱟ᱾ ᱛᱤᱱᱟᱹᱜ ᱞᱟᱯᱷᱟᱝ ᱥᱮᱪᱮᱫ ᱠᱚ ᱦᱟᱢᱮᱴᱟ, ᱥᱚᱨᱠᱟᱨᱟᱜ ᱜᱚᱲᱚ ᱦᱚᱸ ᱩᱱᱟᱹᱜ ᱜᱮ ᱡᱟᱹᱥᱛᱤ ᱧᱟᱢᱚᱜᱼᱟ᱾ ᱥᱟᱶ ᱥᱟᱶᱛᱮ ᱡᱩᱫᱤ ᱱᱟᱯᱟᱭ ᱚᱨᱡᱚ ᱠᱚ ᱧᱟᱢᱟ, ᱮᱱᱛᱮ ᱠᱷᱟᱱ ᱥᱟᱱᱟᱢ ᱞᱮᱠᱟᱱ ᱠᱷᱚᱨᱚᱪ ᱜᱮ ᱥᱚᱨᱠᱟᱨᱮ ᱵᱚᱦᱚᱱᱟ᱾ ᱢᱮᱱᱠᱷᱟᱱ ᱦᱟᱦᱟᱲᱟᱜ ᱠᱟᱛᱷᱟ, ᱛᱮᱦᱮᱧ ᱞᱟᱯᱷᱟᱝ ᱥᱮᱪᱮᱫ ᱥᱮ ᱠᱚᱞᱮᱡᱽ ᱤᱭᱩᱱᱤᱵᱷᱟᱨᱥᱤᱴᱤ ᱨᱮᱫᱚ ᱯᱟᱲᱦᱟᱜ ᱠᱟᱱ ᱢᱟᱹᱭ ᱵᱟᱹᱵᱩ ᱛᱟᱠᱚ ᱵᱟᱝ ᱠᱚ ᱧᱟᱢ ᱟᱠᱟᱫᱟ ᱜᱚᱲᱚ᱾ ᱱᱚᱣᱟ ᱜᱚᱲᱚ ᱛᱷᱩᱠᱩᱢ ᱢᱮᱱᱟᱜ ᱟᱠᱟᱫᱟ 2 ᱥᱮᱨᱢᱟ ᱫᱷᱩᱨᱤᱭᱟᱹ᱾ ᱱᱚᱰᱮ ᱯᱩᱨᱩᱞᱤᱭᱟᱹ ᱰᱤᱮᱢ ᱚᱯᱷᱤᱥ ᱨᱮᱱᱟᱜ ᱡᱟᱦᱟᱸ ᱚᱱᱚᱜᱨᱚᱥᱚᱨ ᱥᱨᱤᱝᱠᱷᱚᱞᱟ ᱢᱚᱱᱛᱨᱚᱠ ᱴᱷᱮᱱ ᱟᱞᱮ, ᱪᱮᱫ ᱤᱧ ᱢᱮᱱᱟ, ᱟᱵᱮᱫᱚᱱ ᱮᱢ ᱞᱮ ᱦᱮᱡ ᱟᱠᱟᱱᱟ, ᱡᱟᱦᱟᱸ ᱥᱠᱚᱞᱟᱨᱥᱤᱯ ᱳᱭᱮᱥᱤᱥ ᱯᱳᱥᱴ ᱢᱮᱴᱨᱤᱠ ᱨᱮᱱᱟᱜ, ᱚᱱᱟ ᱵᱟᱠᱷᱨᱟ ᱴᱟᱠᱟ ᱠᱚ ᱵᱟᱝ ᱧᱟᱢ ᱠᱟᱱᱟ, ᱛᱚ ᱚᱱᱟ ᱞᱟᱹᱜᱤᱫ ᱟᱵᱮᱫᱚᱱ ᱡᱚᱢᱟ ᱞᱮ ᱦᱮᱡ ᱟᱠᱟᱱᱟ᱾ ᱚᱠᱚᱭ ᱠᱚ ᱵᱟᱝ ᱠᱚ ᱧᱟᱢ ᱠᱟᱫᱟ? 2020-21 ᱟᱨ ᱱᱚᱜᱼᱚᱭ 22 ᱡᱟᱦᱟᱸ ᱥᱮᱥᱚᱱ ᱪᱟᱹᱞᱩᱜ ᱠᱟᱱᱟ, ᱚᱱᱟ ᱨᱮᱱᱟᱜ ᱦᱚᱸ ᱴᱟᱠᱟ ᱠᱚ ᱵᱟᱝ ᱧᱟᱢ ᱠᱟᱱᱟ᱾ ᱮᱥᱥᱤ, ᱮᱥᱴᱤ ᱥᱮ ᱳᱵᱤᱥᱤ, ᱡᱮᱱᱟᱨᱮᱞ ᱡᱚᱛᱚ ᱜᱮ ᱥᱮ? ᱮᱥᱴᱤ ᱠᱚᱜᱮ ᱵᱟᱝ ᱠᱚ ᱧᱟᱢ ᱠᱟᱫᱟ, ᱳᱵᱤᱥᱤ, ᱮᱥᱥᱤ ᱩᱱᱠᱩ ᱠᱚᱣᱟᱜ ᱫᱚ ᱴᱟᱠᱟ ᱫᱚᱠᱚ ᱧᱟᱢ ᱠᱟᱜ ᱜᱮᱭᱟ᱾ ᱛᱤᱱᱟᱹᱜ ᱥᱟᱹᱦᱤᱛ ᱠᱷᱚᱱ? 2020-21 ᱟᱨ ᱱᱚᱣᱟ 22 ᱨᱮᱱᱟᱜ ᱦᱚᱸ᱾ ᱱᱮᱥ ᱨᱮᱱᱟᱜ ᱦᱚᱸ ᱵᱟᱯᱮ ᱧᱟᱢ ᱠᱟᱫᱟ? ᱦᱮᱸ, ᱵᱟᱝ ᱠᱚ ᱧᱟᱢ ᱠᱟᱫᱟ᱾ ᱱᱚᱣᱟ ᱨᱮᱱᱟᱜ ᱵᱤᱠᱚᱞᱯᱚ ᱟᱯᱮ ᱪᱮᱫ ᱯᱚᱫᱚᱠᱷᱮᱯ ᱯᱮ ᱦᱟᱛᱟᱣ ᱞᱮᱫᱟ? ᱱᱚᱣᱟ ᱨᱮᱱᱟᱜ ᱵᱤᱠᱚᱞᱯᱚ ᱫᱚ ᱥᱟᱱᱟᱢ ᱠᱚ ᱡᱩᱫᱤ ᱱᱤᱭᱟᱹ ᱵᱟᱨ ᱡᱟᱦᱟᱱᱟᱜ ᱵᱟᱝ ᱠᱚ ᱪᱤᱠᱟᱹᱭᱟ, ᱮᱢ ᱦᱩᱭᱱᱟ ᱞᱤᱠᱷᱤᱛ ᱫᱚ, ᱛᱚ ᱱᱚᱣᱟ ᱯᱚᱨ ᱡᱩᱫᱤ ᱡᱟᱦᱟᱱᱟᱜ ᱥᱩᱨᱚᱠᱠᱷᱟ ᱵᱟᱝ ᱦᱩᱭᱩᱜᱼᱟ, ᱛᱟᱦᱚᱞᱮ ᱠᱷᱟᱱ ᱫᱚ ᱫᱷᱚᱨᱱᱟ ᱞᱮ ᱟᱬᱜᱚᱱᱟ ᱡᱚᱛᱚ ᱠᱚ᱾ ᱯᱟᱹᱴᱷᱩᱣᱟᱹ ᱜᱤᱫᱽᱨᱟᱹ ᱠᱚ ᱚᱞ ᱯᱟᱲᱦᱟᱣ ᱥᱮᱬᱟ ᱠᱟᱛᱮ ᱢᱟᱹᱱᱢᱤ ᱞᱮᱠᱟ ᱢᱟᱹᱱᱢᱤ ᱠᱚ ᱛᱮᱭᱟᱨᱚᱜᱼᱟ, ᱱᱚᱣᱟ ᱟᱸᱥ ᱥᱟᱱᱟᱢ ᱦᱚᱲᱟᱜ ᱜᱮ᱾ ᱥᱤᱠᱷᱱᱟᱹᱛ ᱵᱮᱵᱚᱥᱛᱷᱟ ᱨᱮᱱᱟᱜ ᱦᱚᱸ ᱱᱚᱣᱟ ᱟᱸᱥ ᱠᱟᱱᱟ᱾ ᱢᱮᱱᱠᱷᱟᱱ ᱯᱟᱹᱴᱷᱩᱣᱟᱹ ᱠᱚᱣᱟᱜ ᱢᱚᱪᱟᱨᱮ ᱟᱸᱡᱚᱢᱚᱜᱚᱜ ᱠᱟᱱᱟ, ᱵᱟᱝᱢᱟ ᱠᱷᱟᱹᱞᱤ ᱮᱥᱴᱤ ᱜᱤᱫᱟᱹᱨ ᱜᱮ ᱥᱴᱟᱭᱯᱮᱱᱰ ᱵᱟᱝ ᱠᱚ ᱧᱟᱢ ᱟᱠᱟᱫᱟ, ᱮᱴᱟᱜ ᱠᱚᱫᱚ ᱥᱟᱱᱟᱢ ᱜᱮᱠᱚ ᱧᱟᱢ ᱟᱠᱟᱫᱟ᱾ ᱱᱤᱛᱚᱜ ᱴᱨᱟᱭᱵᱟᱞ ᱚᱯᱷᱤᱥ ᱦᱮᱡ ᱦᱩᱭ ᱠᱟᱱᱟ᱾ ᱚᱠᱟ ᱡᱟᱭᱜᱟ ᱨᱮ? ᱚᱠᱟ ᱡᱟᱭᱜᱟ? ᱱᱚᱰᱮ ᱯᱩᱨᱩᱞᱤᱭᱟ᱾ ᱚᱠᱚᱭ ᱯᱮ ᱮᱢᱟ ᱫᱮᱭᱟ? ᱚᱠᱟ ᱟᱞᱮ ᱫᱤᱯᱚᱠ ᱠᱩᱢᱟᱨ ᱢᱚᱱᱰᱚᱞ, ᱯᱤᱳ᱾ ᱪᱮᱫ ᱯᱮ ᱮᱢᱟ ᱫᱮᱭᱟ? ᱡᱮ ᱟᱞᱮ ᱞᱤᱠᱷᱤᱛᱚ ᱮᱢᱟ ᱫᱮᱭᱟᱞᱮ ᱠᱤ ᱟᱞᱮ ᱱᱤᱛᱚᱜ ᱯᱚᱨᱡᱚᱱᱛᱚ ᱴᱟᱠᱟ ᱟᱹᱣᱨᱤ ᱞᱮ ᱧᱟᱢᱟ, ᱟᱞᱮ 2020-21 ᱨᱮᱱᱟᱜ ᱦᱚᱸ ᱵᱟᱝ ᱟᱨ 21-22 ᱨᱮᱱᱟᱜ ᱦᱚᱸ ᱵᱟᱝ᱾ ᱵᱮᱯᱟᱨ ᱦᱩᱭᱩᱜ ᱠᱟᱱᱟ, ᱡᱟᱦᱟᱸᱭ ᱮᱥᱥᱤ ᱠᱤᱝᱵᱟ ᱡᱮᱱᱟᱨᱮᱞ ᱩᱱᱠᱩ ᱫᱚ ᱧᱟᱢ ᱠᱟᱫᱟ ᱠᱚ ᱟᱨ ᱟᱞᱮ ᱫᱚ ᱱᱤᱛᱚᱜ ᱯᱚᱨᱡᱚᱱᱛᱚ ᱟᱹᱣᱨᱤ ᱞᱮ ᱧᱟᱢᱟ ᱴᱟᱠᱟ᱾ ᱚᱱᱟᱜᱮ ᱢᱤᱫᱴᱮᱱ ᱠᱷᱚᱵᱚᱨ᱾ ᱱᱚᱣᱟ ᱯᱨᱚᱛᱷᱚᱢ ᱵᱟᱨ ᱱᱚᱣᱟ ᱫᱚ ᱵᱟᱞᱮ ᱦᱤᱡᱩᱜ ᱠᱟᱱᱟ, ᱱᱚᱣᱟ ᱵᱚᱞᱛᱮ ᱛᱤᱱ ᱵᱟᱨ, ᱛᱨᱤᱛᱤᱭᱚ ᱵᱟᱨ ᱱᱚᱣᱟ ᱫᱚᱞᱮ ᱦᱤᱡᱩᱜ ᱠᱟᱱᱟ᱾ ᱪᱮᱫ ᱨᱮᱱᱟᱜ ᱴᱟᱠᱟ ᱟᱹᱣᱨᱤ ᱯᱮ ᱧᱟᱢᱟ? ᱥᱠᱚᱞᱟᱨᱥᱤᱯ ᱟᱞᱮᱭᱟᱜ ᱚᱱᱟ ᱯᱳᱥᱴ ᱢᱮᱴᱨᱤᱠ ᱡᱟᱦᱟᱸ᱾ ᱱᱚᱣᱟ ᱵᱟᱵᱚᱫ ᱛᱮ ᱰᱤᱮᱢ ᱯᱮ ᱵᱟᱲᱟᱭ ᱦᱚᱪᱚ ᱞᱮᱫᱮᱭᱟ? ᱦᱮᱸ, ᱰᱤᱮᱢ ᱵᱟᱨ ᱫᱷᱟᱣ ᱞᱮ ᱵᱟᱲᱟᱭ ᱦᱚᱪᱚ ᱠᱟᱫᱮᱭᱟ, ᱠᱤᱱᱛᱩ ᱰᱤᱮᱢ ᱦᱟᱢᱮᱥᱟ ᱱᱚᱰᱮ ᱜᱮ ᱠᱩᱞ ᱞᱮ ᱛᱟᱦᱮᱱᱟ ᱟᱞᱮ ᱯᱤᱳ ᱴᱷᱮᱱ, ᱠᱤᱱᱛᱩ ᱯᱤᱳ ᱦᱚᱸ ᱚᱱᱟᱜᱮ ᱢᱮᱛᱟ ᱞᱮ ᱛᱟᱦᱮᱱᱟ ᱠᱤ ᱤᱧ ᱱᱚᱰᱮ ᱠᱷᱚᱱ ᱥᱴᱮᱯ ᱦᱟᱛᱟᱣ ᱫᱟᱹᱧ, ᱠᱤᱱᱛᱩ ᱡᱟᱦᱟᱸ ᱦᱟᱸᱰᱮ ᱱᱚᱵᱟᱱᱱᱚ ᱚᱯᱷᱤᱥ, ᱠᱤᱱᱛᱩ ᱚᱸᱰᱮ ᱠᱷᱚᱱ ᱠᱳᱱᱳ ᱴᱟᱠᱟ ᱵᱟᱝ ᱦᱤᱡᱩᱜ ᱠᱟᱱᱟ᱾ ᱱᱤᱭᱟᱹ ᱥᱮᱨᱢᱟ ᱜᱮ ᱵᱟᱝ ᱯᱮ ᱧᱟᱢ ᱠᱟᱫᱟ ᱥᱮ ᱱᱚᱣᱟ ᱢᱟᱲᱟᱝ ᱥᱮᱨᱢᱟ ᱦᱚᱸ ᱵᱟᱝ? ᱢᱟᱲᱟᱝ ᱥᱮᱨᱢᱟ ᱦᱚᱸ ᱵᱟᱞᱮ ᱧᱟᱢ ᱠᱟᱫᱟ, ᱱᱤᱭᱟᱹ ᱥᱮᱨᱢᱟ ᱦᱚᱸ ᱵᱟᱞᱮ ᱧᱟᱢ ᱠᱟᱫᱟ᱾ ᱱᱚᱣᱟ ᱪᱮᱛᱟᱱ ᱨᱮ ᱥᱚᱨᱠᱟᱨ ᱨᱮᱱᱟᱜ ᱟᱹᱢᱟᱹᱞᱤᱭᱟᱹ ᱠᱚ ᱡᱟᱦᱟᱱᱟᱜ ᱵᱚᱱᱫᱮᱡ ᱵᱟᱝ ᱠᱚ ᱦᱟᱛᱟᱣ ᱮᱫᱟ, ᱱᱚᱣᱟ ᱵᱤᱨᱩᱫᱽ ᱨᱮ ᱟᱯᱮᱭᱟᱜ ᱢᱮᱱ ᱪᱮᱫ? ᱟᱞᱮᱭᱟᱜ ᱢᱮᱱ ᱪᱮᱫ, ᱟᱞᱮ ᱴᱟᱠᱟ ᱫᱚᱨᱠᱟᱨ ᱜᱮ ᱫᱚᱨᱠᱟᱨ, ᱱᱤᱛᱚᱜ ᱟᱹᱰᱤ ᱥᱚᱢᱚᱥᱥᱟ ᱨᱮ ᱦᱮᱱᱟᱜ ᱞᱮᱭᱟ, ᱵᱟᱠᱷᱟᱡ ᱫᱚ ᱟᱨᱠᱤ ᱟᱞᱮ ᱡᱚ ᱟᱹᱰᱤ ᱢᱟᱨᱟᱝ ᱥᱴᱮᱯ ᱦᱟᱛᱟᱣ ᱞᱟᱹᱜᱤᱫ ᱟᱨᱠᱤ ᱵᱟᱫᱽᱫᱷᱚ ᱟᱞᱮ᱾ ᱛᱟᱭᱚᱢ ᱫᱟᱨᱟᱢ ᱱᱚᱣᱟ ᱪᱮᱛᱟᱱ ᱡᱩᱫᱤ ᱩᱱᱠᱩ ᱰᱤᱮᱢ ᱥᱮ ᱮᱥᱰᱤᱳ, ᱵᱤᱰᱤᱳ ᱡᱟᱦᱟᱸᱭ ᱥᱮ ᱠᱚᱞᱮᱡᱽ ᱨᱮᱱ ᱟᱹᱢᱟᱹᱞᱤᱭᱟᱹ ᱠᱚ ᱢᱮᱱᱟᱜ ᱠᱚᱣᱟ, ᱡᱩᱫᱤ ᱡᱟᱦᱟᱱᱟᱜ ᱯᱚᱫᱚᱠᱷᱮᱯ ᱵᱟᱝ ᱠᱚ ᱦᱟᱛᱟᱣᱟ, ᱦᱮᱸ᱾ ᱛᱟᱦᱚᱞᱮ ᱚᱱᱟ ᱢᱟᱱᱮ ᱵᱤᱠᱚᱞᱯᱚ ᱟᱯᱮ ᱪᱮᱫ ᱰᱟᱦᱟᱨ ᱥᱟᱵ ᱵᱤᱠᱚᱞᱯᱚ ᱫᱚ ᱟᱞᱮ ᱪᱮᱫ ᱫᱚ ᱥᱟᱱᱟᱢ ᱠᱚ ᱯᱚᱫᱽ ᱨᱮᱞᱮ ᱟᱬᱜᱚᱱᱟ, ᱫᱷᱚᱨᱱᱟ ᱮᱢᱟ ᱦᱩᱭᱩᱜᱼᱟ᱾ ᱛᱮᱦᱮᱧ ᱱᱚᱣᱟ ᱥᱚᱥᱱᱚᱜ ᱨᱮ ᱛᱤᱸᱜᱩ ᱠᱟᱛᱮ ᱡᱟᱦᱟᱸ ᱨᱮ ᱥᱤᱠᱷᱱᱟᱹᱛ ᱟᱱ ᱦᱚᱲ ᱠᱚ ᱢᱮᱢᱮᱱ ᱠᱟᱱᱟ ᱡᱮ ᱢᱟᱹᱱᱢᱤ ᱛᱟᱞᱟᱨᱮ ᱡᱟᱦᱟᱱ ᱰᱤᱥᱠᱨᱤᱢᱤᱱᱮᱥᱚᱱ ᱟᱞᱚ ᱛᱟᱦᱮᱱ ᱢᱟ, ᱡᱟᱦᱟᱸᱭ ᱯᱟᱹᱴᱷᱩᱣᱟᱹ ᱠᱟᱱᱟ ᱠᱚ ᱩᱱᱠᱩ ᱥᱟᱱᱟᱢ ᱢᱤᱫ ᱜᱮᱠᱚ ᱧᱮᱞ ᱠᱚᱢᱟ᱾ ᱢᱮᱱᱠᱷᱟᱱ ᱥᱚᱨᱠᱟᱨᱟᱜ ᱱᱚᱝᱠᱟᱱ ᱠᱟᱹᱢᱤ ᱦᱚᱨᱟᱛᱮ ᱛᱮᱦᱮᱧ ᱯᱟᱹᱴᱷᱩᱣᱟᱹ ᱢᱚᱱᱮᱨᱮ ᱠᱩᱠᱞᱤ ᱨᱟᱠᱟᱵ ᱟᱠᱟᱫᱟ, ᱱᱚᱣᱟ ᱨᱮᱱᱟᱜ ᱛᱮᱞᱟ ᱠᱤ ᱥᱚᱨᱠᱟᱨ ᱮᱢᱚᱜ ᱟᱭ? ᱩᱱᱠᱩ ᱯᱟᱹᱴᱷᱩᱣᱟᱹ ᱛᱮᱦᱮᱧ ᱦᱚᱸ ᱪᱮᱫᱟᱜ ᱥᱠᱚᱞᱟᱨᱥᱤᱯ ᱵᱟᱝ ᱠᱚ ᱧᱟᱢ ᱞᱮᱫᱟ? ᱱᱚᱣᱟ ᱨᱮᱱᱟᱜ ᱠᱤ ᱡᱟᱦᱟᱱ ᱛᱮᱞᱟ ᱢᱮᱱᱟᱜ ᱟᱠᱟᱫᱟ ᱥᱚᱨᱠᱟᱨ ᱴᱷᱮᱱ? ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱮᱱᱛᱮ ᱧᱮᱞ ᱠᱮᱫᱟ ᱵᱚᱱ ᱚᱱᱟ ᱦᱩᱰᱤᱧ ᱢᱟᱪᱷᱟ ᱨᱮᱛᱮᱫ, ᱟᱨ ᱱᱚᱣᱟ ᱨᱮᱛᱮᱫ ᱛᱟᱞᱟᱛᱮ ᱵᱟᱰᱟᱭ ᱧᱟᱢᱚᱜᱚᱜ ᱠᱟᱱᱟ ᱡᱮ ᱯᱟᱹᱴᱷᱩᱣᱟᱹ ᱠᱚᱣᱟᱜ ᱡᱟᱦᱟᱸ ᱜᱚᱲᱚ ᱥᱚᱯᱚᱦᱚᱫ ᱚᱞ ᱯᱟᱲᱦᱟᱣ ᱞᱟᱹᱜᱤᱫ ᱠᱚ ᱧᱟᱢᱟ ᱥᱚᱨᱠᱟᱨ ᱯᱟᱦᱴᱟ ᱥᱮᱫ ᱠᱷᱚᱱ, ᱴᱷᱤᱠ ᱚᱸᱰᱮ ᱠᱷᱚᱱᱟᱜ ᱦᱚᱸᱠᱚ ᱪᱷᱩᱰᱟᱹᱨ ᱟᱠᱟᱱᱟ ᱥᱮ ᱠᱚ ᱪᱷᱩᱰᱟᱹᱨ ᱟᱠᱟᱫ ᱠᱚᱣᱟ᱾ ᱯᱟᱞᱮᱱ ᱱᱚᱣᱟ ᱨᱮᱱ ᱫᱟᱹᱭᱤ ᱫᱚ ᱥᱚᱨᱠᱟᱨ ᱜᱮ ᱠᱟᱱᱟᱭ, ᱠᱟᱹᱴᱩᱵ ᱫᱚ ᱚᱱᱛᱮ ᱜᱮ ᱨᱟᱠᱟᱵᱚᱜ ᱠᱟᱱᱟ᱾ ᱧᱮᱞᱟᱵᱚᱱ ᱱᱚᱣᱟ ᱵᱟᱵᱚᱛ ᱛᱮ ᱯᱟᱹᱴᱷᱩᱣᱟᱹ ᱜᱟᱶᱛᱟ ᱦᱚᱸ ᱟᱸᱫᱳᱲ ᱠᱚ ᱮᱛᱚᱦᱚᱵ ᱟᱠᱟᱫᱟ᱾ ᱯᱟᱹᱴᱷᱩᱣᱟᱹ ᱜᱟᱶᱛᱟ ᱯᱩᱨᱩᱞᱤᱭᱟᱹ ᱴᱟᱣᱩᱱ ᱠᱚᱢᱤᱴᱤ ᱥᱟᱶ ᱥᱟᱶᱛᱮ ᱥᱟᱱᱟᱢ ᱯᱟᱹᱴᱷᱩᱣᱟᱹ ᱜᱟᱶᱛᱟ ᱯᱟᱹᱴᱷᱩᱣᱟᱹ ᱠᱚ ᱞᱟᱹᱜᱤᱫ ᱠᱟᱱᱟ, ᱚᱱᱟ ᱠᱷᱟᱹᱛᱤᱨ ᱛᱮ ᱯᱟᱹᱴᱷᱩᱣᱟᱹ ᱠᱚ ᱥᱟᱶ ᱨᱮ ᱢᱮᱱᱟᱭ ᱠᱟᱫᱮᱭᱟ, ᱥᱩᱨ ᱨᱮ ᱢᱮᱱᱟᱭ ᱠᱟᱫᱮᱭᱟ᱾ ᱟᱨ ᱚᱱᱟ ᱵᱟᱵᱚᱛ ᱛᱮᱜᱮ ᱢᱤᱫ ᱜᱟᱯᱟᱞᱢᱟᱨᱟᱣ ᱦᱚᱸ ᱦᱩᱭ ᱟᱠᱟᱱᱟ᱾ ᱟᱨ ᱚᱱᱟ ᱜᱟᱯᱟᱞᱢᱟᱨᱟᱣ ᱛᱟᱞᱟᱛᱮ ᱚᱠᱟ ᱞᱮᱠᱟᱱᱟᱜ ᱥᱟᱸᱫᱮᱥ ᱠᱚ ᱮᱢ ᱟᱠᱟᱱᱟ, ᱟᱸᱡᱚᱢ ᱟᱵᱚᱱ᱾ ᱠᱟᱱᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱣᱟᱜ ᱡᱟᱹᱨᱩᱲ ᱨᱮᱱᱟᱜ ᱜᱟᱞᱢᱟᱨᱟᱣ᱾ ᱟᱨ ᱱᱚᱣᱟ ᱜᱟᱞᱢᱟᱨᱟᱣ ᱫᱚ ᱯᱩᱨᱩᱞᱤᱭᱟᱹ ᱴᱟᱣᱩᱱ ᱠᱚᱢᱤᱴᱤᱭᱟᱜ ᱱᱚᱰᱮ ᱦᱚᱦᱚᱛᱮ ᱱᱚᱣᱟ ᱜᱟᱞᱢᱟᱨᱟᱣ ᱫᱚ ᱥᱟᱹᱦᱤ ᱡᱩᱦᱤ ᱛᱟᱦᱮᱸ ᱠᱟᱱᱟ᱾ ᱟᱨ ᱴᱟᱣᱩᱱ ᱠᱚᱢᱤᱴᱤᱭᱟᱜ ᱱᱚᱰᱮ ᱢᱤᱫᱴᱮᱱ ᱵᱚᱰᱤ ᱦᱮᱱᱟᱜᱼᱟ, ᱛᱚ ᱚᱱᱟᱜᱮ ᱵᱚᱰᱤ ᱨᱤᱯᱷᱚᱨᱢ, ᱯᱟᱹᱴᱷᱩᱣᱟᱹ ᱜᱟᱶᱛᱟᱣᱟᱜ ᱴᱟᱣᱩᱱ ᱠᱚᱢᱤᱴᱤ ᱨᱮᱱᱟᱜ ᱵᱚᱰᱤ ᱨᱤᱯᱷᱚᱨᱢ ᱥᱟᱶᱛᱮ ᱟᱨ ᱱᱚᱰᱮᱱᱟᱜ ᱡᱟᱦᱟᱸ ᱴᱟᱣᱩᱱ ᱪᱮᱛᱟᱱ ᱨᱮᱱᱟᱜ ᱡᱟᱦᱟᱸ ᱠᱚᱞᱮᱡᱽ, ᱠᱚᱞᱮᱡᱽ ᱨᱮᱱ ᱯᱟᱹᱴᱷᱩᱣᱟᱹ ᱠᱚ ᱟᱛᱮᱫ ᱟᱠᱚᱣᱟᱜ ᱦᱚᱠ ᱦᱤᱛ ᱨᱮᱱᱟᱜ ᱢᱤᱫᱴᱮᱱ ᱜᱟᱞᱢᱟᱨᱟᱣ, ᱵᱚᱰᱤ ᱨᱤᱯᱷᱚᱨᱢ, ᱤᱱᱟᱹ ᱥᱟᱶ ᱥᱟᱶᱛᱮ ᱛᱟᱦᱮᱸ ᱠᱟᱱᱟ ᱡᱮ ᱳᱭᱮᱥᱤᱥ ᱥᱠᱚᱞᱟᱨᱥᱤᱯ ᱡᱟᱦᱟᱸ ᱮᱥᱴᱤ ᱥᱴᱩᱰᱮᱱᱴ ᱠᱚ ᱵᱟᱠᱚ ᱧᱟᱢ ᱠᱟᱫᱟ, ᱟᱨ ᱚᱱᱟ ᱨᱮᱱᱟᱜ ᱜᱟᱞᱢᱟᱨᱟᱣ ᱦᱚᱸ ᱱᱚᱰᱮ ᱛᱮᱦᱮᱧ ᱨᱟᱠᱟᱵ ᱟᱠᱟᱱᱟ᱾ ᱡᱮ ᱱᱚᱣᱟ ᱜᱟᱞᱢᱟᱨᱟᱣ ᱨᱮᱫᱚ ᱥᱮᱞᱮᱫ ᱠᱚ ᱛᱟᱦᱮᱸ ᱠᱟᱱᱟ ᱱᱚᱰᱮ ᱡᱮᱠᱮ ᱠᱚᱞᱮᱡᱽ ᱨᱮᱱ ᱥᱴᱩᱰᱮᱱᱴ, ᱞᱟᱞᱯᱩᱨ ᱠᱚᱞᱮᱡᱽ ᱨᱮᱱ ᱥᱴᱩᱰᱮᱱᱴ, ᱵᱤᱮᱰ ᱠᱚᱞᱮᱡᱽ ᱨᱮᱱ ᱥᱴᱩᱰᱮᱱᱴ, ᱱᱤᱥᱛᱟᱨᱱᱤ ᱠᱚᱞᱮᱡᱽ ᱨᱮᱱ ᱥᱴᱩᱰᱮᱱᱴ, ᱟᱨ ᱤᱱᱟᱹ ᱥᱟᱶ ᱥᱟᱶᱛᱮ ᱟᱹᱫᱤᱵᱟᱹᱥᱤ ᱤᱭᱩᱱᱤᱵᱷᱟᱨᱥᱤᱴᱤ ᱨᱮᱱ ᱥᱴᱩᱰᱮᱱᱴ ᱠᱚ ᱛᱟᱦᱮᱸ ᱠᱟᱱᱟ, ᱟᱨ ᱥᱟᱶ ᱥᱟᱶᱛᱮ ᱱᱚᱰᱮ ᱟᱹᱫᱤᱵᱟᱹᱥᱤ ᱠᱚᱞᱞᱟᱱ ᱥᱚᱢᱤᱛᱤ ᱨᱮᱱ ᱢᱮᱢᱵᱟᱨ ᱠᱚ ᱛᱟᱦᱮᱸ ᱠᱟᱱᱟ, ᱟᱨ ᱨᱟᱹᱥᱤᱭᱟᱹ ᱠᱚ, ᱟᱨ ᱥᱟᱶ ᱥᱟᱶᱛᱮ ᱯᱟᱹᱴᱷᱩᱣᱟᱹ ᱜᱟᱶᱛᱟ ᱨᱮᱱ ᱥᱮᱱᱴᱨᱟᱞ ᱠᱚᱢᱤᱴᱤ ᱨᱮᱱ ᱯᱨᱮᱥᱤᱰᱮᱱᱴ, ᱡᱩᱣᱟᱹᱱ ᱢᱟᱰᱣᱟ ᱨᱮᱱ ᱯᱨᱮᱥᱤᱰᱮᱱᱴ, ᱥᱟᱶ ᱥᱟᱶᱛᱮ ᱥᱴᱮᱴ ᱠᱚᱢᱤᱴᱤ ᱨᱮᱱ ᱥᱮᱠᱨᱮᱴᱟᱨᱤ, ᱤᱱᱠᱟᱹ ᱠᱟᱛᱮ ᱯᱟᱹᱴᱷᱩᱣᱟᱹ ᱜᱟᱶᱛᱟ ᱨᱮᱱ ᱩᱨᱫᱷᱚᱛᱚᱱ ᱠᱚᱨᱛᱨᱤᱯᱚᱠᱠᱷᱚ ᱥᱟᱶᱛᱮ ᱱᱚᱰᱮ ᱴᱟᱣᱩᱱ ᱠᱚᱢᱤᱴᱤ ᱨᱮᱱ ᱜᱟᱹᱞᱤᱢ ᱠᱚ ᱠᱚ ᱛᱟᱦᱮᱸ ᱠᱟᱱᱟ ᱥᱮᱞᱮᱫ᱾ ᱦᱮᱸ, ᱚᱱᱟ ᱫᱟᱨᱟᱭ ᱛᱮᱫᱚ ᱱᱚᱰᱮ ᱥᱠᱚᱞᱟᱨᱥᱤᱯ ᱞᱟᱹᱜᱤᱫ ᱡᱟᱦᱟᱸ ᱜᱟᱞᱢᱟᱨᱟᱣ ᱦᱩᱭᱱᱟ, ᱚᱱᱟ ᱫᱚ ᱦᱩᱭᱩᱜ ᱠᱟᱱᱟ ᱠᱤ ᱞᱚᱜᱚᱱ ᱜᱮ, ᱡᱮᱦᱮᱛᱩ ᱵᱟᱨ ᱵᱟᱨ ᱯᱟᱹᱴᱷᱩᱣᱟᱹ ᱜᱟᱶᱛᱟ ᱯᱟᱦᱴᱟ ᱠᱷᱚᱱ ᱦᱚᱸ ᱱᱚᱰᱮ ᱯᱚᱱᱚᱛ ᱨᱮᱱ ᱥᱤᱮᱢ ᱥᱟᱶᱛᱮ ᱵᱤᱥᱤᱰᱟᱵᱽᱞᱤᱭᱩ ᱱᱩᱠᱩ ᱠᱚ ᱮᱢ ᱦᱩᱭ ᱠᱟᱱᱟ᱾ ᱛᱚ ᱚᱱᱟ ᱞᱮᱠᱟᱛᱮ ᱱᱚᱰᱮ ᱦᱚᱸ ᱟᱭᱢᱟ ᱛᱮᱠᱷᱟᱨ ᱜᱟᱞᱢᱟᱨᱟᱣ ᱠᱟᱱᱟ ᱠᱚ, ᱠᱳᱱᱳ ᱚᱱᱠᱟᱱᱟᱜ ᱥᱚᱫᱩᱛᱛᱚᱨ ᱵᱟᱝ ᱧᱟᱢ ᱠᱟᱱᱟ᱾ ᱛᱚ ᱚᱱᱟ ᱞᱮᱠᱟᱛᱮ ᱞᱚᱜᱚᱱ ᱢᱟᱪᱷᱟ ᱢᱤᱫᱴᱮᱱ ᱠᱚᱰᱨᱟ ᱠᱟᱹᱢᱤ ᱦᱚᱨᱟ ᱦᱟᱸᱜ ᱧᱮᱞ ᱧᱟᱢᱚᱜᱼᱟ, ᱚᱱᱟ ᱫᱚ ᱦᱟᱸᱜ ᱯᱮ ᱵᱟᱰᱟᱭ ᱛᱤᱭᱳᱜ ᱛᱟᱵᱚᱱᱟ᱾ ᱯᱟᱹᱴᱷᱩᱣᱟᱹ ᱜᱟᱶᱛᱟ ᱫᱚ ᱪᱮᱫ ᱠᱟᱱᱟ, ᱪᱮᱫ ᱞᱟᱹᱜᱤᱫ ᱠᱟᱱᱟ? ᱯᱟᱹᱴᱷᱩᱣᱟᱹ ᱜᱟᱶᱛᱟ ᱫᱚ ᱯᱟᱹᱴᱷᱩᱣᱟᱹ ᱠᱚ ᱞᱟᱹᱜᱤᱫ ᱠᱟᱱᱟ᱾ ᱱᱚᱣᱟ ᱫᱚ ᱚᱠᱟ ᱨᱟᱡᱽᱟᱹᱨᱤ ᱥᱟᱞᱟᱜ ᱦᱚᱸ ᱡᱚᱯᱲᱟᱣ ᱵᱟᱭ ᱛᱟᱦᱮᱱᱟ᱾ ᱱᱚᱣᱟ ᱫᱚ ᱢᱤᱫ ᱫᱟᱲᱮ ᱧᱟᱢᱚᱜᱼᱟ, ᱡᱟᱦᱟᱸ ᱫᱚ ᱡᱩᱢᱤᱫ ᱛᱮ ᱠᱟᱹᱢᱤ ᱨᱮᱱᱟᱜ ᱢᱤᱫ ᱩᱫᱽᱜᱟᱹᱣ, ᱡᱟᱦᱟᱸ ᱫᱚ ᱮᱴᱟᱜ ᱥᱚᱝᱜᱚᱴᱷᱚᱱ ᱠᱚᱨᱮ ᱫᱚ ᱵᱟᱝ ᱧᱮᱞᱚᱜᱼᱟ᱾ ᱡᱟᱦᱟᱸ ᱫᱚ ᱱᱚᱣᱟ ᱨᱮᱜᱮ ᱧᱮᱞ ᱧᱟᱢᱚᱜᱼᱟ᱾ ᱮᱱᱛᱮ ᱠᱷᱟᱱ ᱟᱸᱡᱚᱢ ᱠᱮᱫᱟ ᱵᱚᱱ ᱯᱟᱹᱴᱷᱩᱣᱟᱹ ᱜᱟᱶᱛᱟ ᱨᱮᱱ ᱨᱟᱹᱥᱤᱭᱟᱹ ᱠᱚᱣᱟᱜ ᱚᱠᱟ ᱢᱮᱱ ᱠᱟᱱᱟ, ᱚᱠᱟ ᱨᱚᱲ ᱠᱟᱱᱟ᱾ ᱯᱟᱹᱴᱷᱩᱣᱟᱹ ᱜᱟᱶᱛᱟ ᱯᱟᱹᱴᱷᱩᱣᱟᱹ ᱠᱚ ᱞᱟᱹᱜᱤᱫ ᱠᱟᱱᱟ, ᱯᱟᱹᱴᱷᱩᱣᱟᱹ ᱠᱚᱣᱟᱜ ᱞᱟᱹᱲᱦᱟᱹᱭ ᱨᱮ, ᱦᱩᱞᱥᱟᱹᱭ ᱨᱮ ᱥᱟᱶ ᱨᱮ ᱢᱮᱱᱟᱭ ᱟᱠᱟᱫᱮᱭᱟ᱾ ᱜᱟᱞᱢᱟᱨᱟᱣ ᱟᱵᱚᱱ ᱱᱚᱣᱟ ᱠᱚ ᱵᱟᱵᱚᱫ ᱛᱮᱜᱮ ᱟᱨᱦᱚᱸ, ᱟᱨᱦᱚᱸ ᱢᱟᱨᱟᱝ ᱥᱟᱺᱦᱤᱡ ᱵᱚᱱ ᱜᱟᱞᱢᱟᱨᱟᱣᱟ, ᱡᱟᱹᱥᱛᱤ ᱥᱟᱺᱦᱤᱡ ᱵᱚᱱ ᱵᱟᱰᱟᱭᱟ᱾ ᱟᱨ ᱟᱵᱚ ᱥᱟᱞᱟᱜ ᱱᱤᱛ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ, ᱢᱮᱱᱟᱭ ᱟᱠᱟᱫᱮᱭᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱴᱮᱴ ᱯᱨᱮᱥᱤᱰᱮᱱᱴ ᱱᱤᱯᱮᱱ ᱪᱚᱱᱫᱨᱚ ᱢᱟᱱᱰᱤ, ᱟᱨ ᱢᱮᱱᱟᱭ ᱟᱠᱟᱫᱮᱭᱟ ᱯᱩᱨᱩᱞᱤᱭᱟᱹ ᱴᱟᱣᱩᱱ ᱠᱚᱢᱤᱴᱤ, ᱡᱟᱦᱟᱸ ᱨᱤᱯᱷᱚᱨᱢ ᱦᱩᱭᱮᱱ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱣᱟᱜ, ᱚᱱᱟ ᱯᱟᱹᱴᱷᱩᱣᱟᱹ ᱜᱟᱶᱛᱟ ᱨᱮᱱ ᱥᱮ ᱯᱩᱨᱩᱞᱤᱭᱟᱹ ᱴᱟᱣᱩᱱ ᱠᱚᱢᱤᱴᱤ ᱨᱮᱱ ᱥᱮᱠᱨᱮᱴᱟᱨᱤ ᱯᱨᱚᱫᱤᱯ ᱢᱟᱱᱰᱤ᱾ ᱵᱟᱱᱟ ᱦᱚᱲ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱯᱳᱭᱞᱳ ᱨᱮᱜᱮᱧ ᱪᱟᱞᱟᱜᱼᱟ, ᱡᱚᱦᱟᱨ᱾ ᱱᱤᱯᱮᱱ ᱫᱟ ᱴᱷᱮᱱᱤᱧ ᱪᱟᱞᱟᱜᱼᱟ ᱯᱳᱭᱞᱳ ᱨᱮᱜᱮ᱾ ᱡᱚᱦᱟᱨ᱾ ᱱᱤᱯᱮᱱ ᱫᱟ, ᱱᱚᱜᱼᱚᱭ ᱡᱮ ᱡᱟᱦᱟᱸ ᱦᱩᱞᱥᱟᱹᱭ ᱮᱛᱚᱦᱚᱵ ᱟᱠᱟᱱ ᱳᱭᱮᱥᱤᱥ ᱥᱠᱚᱞᱟᱨᱥᱤᱯ ᱵᱟᱵᱚᱫ ᱛᱮ, ᱯᱳᱭᱞᱳ ᱨᱮᱜᱮ ᱢᱤᱫᱴᱟᱝ ᱠᱩᱠᱞᱤᱧ ᱫᱚᱦᱚᱭᱟ, ᱱᱚᱣᱟ ᱳᱭᱮᱥᱤᱥ ᱥᱠᱚᱞᱟᱨᱥᱤᱯ ᱫᱚ ᱪᱮᱫ ᱠᱟᱱᱟ ᱟᱨ ᱚᱠᱚᱭ ᱜᱮ ᱵᱟᱝ ᱱᱚᱣᱟ ᱥᱠᱚᱞᱟᱨᱥᱤᱯ ᱠᱚᱫᱚ ᱠᱚ ᱧᱟᱢᱟ? ᱯᱳᱭᱞᱳ ᱨᱮᱜᱮ ᱥᱟᱨᱦᱟᱣ ᱤᱧ ᱪᱟᱞᱟᱢᱟ ᱞᱚᱫᱚᱢ ᱵᱚᱠᱚᱧ ᱥᱟᱶᱛᱮ ᱴᱨᱟᱭᱤᱵᱽ ᱴᱤᱵᱷᱤ, ᱢᱤᱫᱴᱮᱱ ᱥᱟᱱᱛᱟᱲ ᱯᱟᱹᱴᱷᱩᱣᱟᱹ ᱥᱮ ᱮᱥᱴᱤ ᱥᱴᱩᱰᱮᱱᱴ ᱠᱚᱣᱟᱜ ᱢᱤᱫᱴᱮᱱ ᱡᱚᱞᱚᱱᱛᱚ ᱥᱚᱢᱚᱥᱥᱟ ᱥᱟᱵ ᱨᱟᱠᱟᱵ ᱞᱟᱹᱜᱤᱫ ᱛᱮ ᱢᱤᱫᱴᱮᱱ ᱟᱠᱷᱲᱟᱢ ᱥᱟᱯᱲᱟᱣ ᱟᱠᱟᱫᱟ᱾ ᱚᱱᱟ ᱞᱟᱹᱜᱤᱫ ᱛᱮ ᱟᱭᱢᱟ ᱥᱟᱨᱦᱟᱣ ᱴᱨᱟᱭᱤᱵᱽ ᱴᱤᱵᱷᱤ, ᱟᱢ ᱦᱚᱸ᱾ ᱚᱱᱟ ᱥᱟᱶᱛᱮ ᱡᱟᱦᱟᱸᱭ ᱠᱚ ᱧᱮᱧᱮᱞᱤᱭᱟᱹ ᱠᱚ, ᱥᱟᱱᱟᱢ ᱠᱚᱜᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱠᱷᱚᱱ ᱦᱩᱞᱥᱟᱹᱭ ᱡᱚᱦᱟᱨ ᱞᱮ ᱪᱟᱞ ᱟᱯᱮ ᱠᱟᱱᱟ᱾ ᱥᱟᱶᱛᱮ ᱱᱚᱣᱟ ᱥᱴᱩᱰᱤᱭᱳ ᱨᱮ ᱢᱮᱱᱟᱭᱟ, ᱱᱚᱣᱟ ᱥᱴᱩᱰᱤᱭᱳ ᱫᱚ ᱵᱟᱝ, ᱱᱚᱣᱟ ᱵᱷᱟᱨᱪᱩᱭᱟᱞ ᱛᱟᱞᱟᱛᱮ ᱡᱚᱯᱲᱟᱣ ᱢᱮᱱᱟᱭᱟ ᱯᱨᱚᱫᱤᱯ ᱵᱚᱠᱚᱧ᱾ ᱵᱚᱠᱚᱧ ᱦᱚᱸ ᱟᱭᱢᱟ ᱫᱩᱞᱟᱹᱲ ᱛᱷᱩᱢ᱾ ᱡᱟᱦᱟᱸ ᱳᱭᱮᱥᱤᱥ ᱥᱠᱚᱞᱟᱨᱥᱤᱯ ᱠᱚ ᱞᱟᱹᱭᱫᱟ, ᱱᱚᱣᱟ ᱫᱚ ᱯᱚᱪᱷᱤᱢ ᱵᱟᱝᱞᱟ ᱯᱟᱦᱴᱟ ᱠᱷᱚᱱ ᱢᱤᱫᱴᱮᱱ ᱥᱠᱚᱞᱟᱨᱥᱤᱯ ᱮᱢᱚᱜᱼᱟ᱾ ᱱᱚᱣᱟ ᱫᱚ ᱮᱥᱴᱤ, ᱮᱥᱥᱤ, ᱳᱵᱤᱥᱤ, ᱱᱚᱣᱟ ᱠᱮᱴᱟᱜᱚᱨᱤ ᱨᱮᱱ ᱡᱟᱦᱟᱸᱭ ᱯᱟᱹᱴᱷᱩᱣᱟᱹ ᱠᱚ ᱠᱟᱱᱟ ᱠᱚ, ᱱᱚᱣᱟ ᱠᱮᱴᱟᱜᱚᱨᱤ ᱨᱮᱱ ᱩᱱᱠᱩ ᱯᱟᱹᱴᱷᱩᱣᱟᱹ ᱠᱚ, ᱡᱟᱦᱟᱸ ᱯᱟᱹᱴᱷᱩᱣᱟᱹ ᱠᱚᱫᱚ ᱠᱚ ᱚᱱᱚᱜᱨᱚᱥᱚᱨ ᱜᱮᱭᱟ, ᱢᱟᱱᱮ ᱟᱨᱛᱷᱤᱠ ᱚᱵᱚᱥᱛᱷᱟ ᱫᱩᱨᱵᱚᱞ ᱜᱮᱛᱟ ᱠᱚᱣᱟ, ᱦᱮᱸ, 2 ᱞᱟᱠᱷ ᱵᱷᱤᱛᱤᱨ ᱨᱮ ᱵᱟৎᱥᱚᱨᱤᱠ ᱤᱱᱠᱟᱢ ᱛᱟᱠᱚ, ᱥᱮᱨᱢᱟ ᱨᱮᱱᱟᱜ ᱤᱱᱠᱟᱢ ᱛᱟᱠᱚ, ᱚᱱᱠᱟᱱ ᱨᱮᱸᱜᱮᱡ ᱯᱟᱹᱴᱷᱩᱣᱟᱹ ᱠᱚᱜᱮ, ᱮᱥᱥᱤ, ᱮᱥᱴᱤ, ᱳᱵᱤᱥᱤ, ᱦᱮᱸ, ᱱᱩᱠᱩ ᱠᱚᱜᱮ ᱱᱚᱣᱟ ᱥᱠᱚᱞᱟᱨᱥᱤᱯ ᱫᱚ ᱜᱚᱵᱷᱚᱨᱱᱢᱮᱱᱴ ᱮ ᱮᱢᱟ ᱠᱚᱣᱟ, ᱡᱟᱛᱮ ᱟᱠᱚᱣᱟᱜ ᱚᱞᱚᱜ ᱯᱟᱲᱦᱟᱣ ᱨᱮ ᱱᱚᱣᱟ ᱫᱟᱨᱤᱫᱨᱚᱛᱟ ᱥᱮ ᱨᱮᱸᱜᱮᱡ ᱮᱴᱠᱮᱴᱚᱬᱮ ᱡᱟᱸᱜᱮ ᱫᱟᱨᱟᱢ ᱟᱞᱚ ᱛᱮᱭᱟᱨᱚᱜ ᱢᱟ᱾ ᱱᱚᱣᱟ ᱜᱮ ᱳᱭᱮᱥᱤᱥ ᱥᱠᱚᱞᱟᱨᱥᱤᱯ ᱫᱚ ᱠᱟᱱᱟ ᱵᱚᱠᱚᱧ, ᱦᱮᱸ᱾ ᱮᱠᱟᱞ, ᱮᱠᱟᱞ᱾ ᱳᱭᱮᱥᱤᱥ ᱥᱠᱚᱞᱟᱨᱥᱤᱯ ᱵᱟᱵᱚᱫ ᱛᱮ ᱢᱟ ᱵᱟᱰᱟᱭ ᱨᱮᱱᱟᱜ ᱟᱭᱢᱟ ᱠᱤᱪᱷᱩ ᱢᱮᱱᱟᱜ ᱟᱠᱟᱫᱟ᱾ ᱡᱟᱦᱟᱸᱭ ᱨᱮᱸᱜᱮᱡ ᱱᱟᱪᱟᱨ ᱯᱟᱹᱴᱷᱩᱣᱟᱹ ᱠᱚ ᱜᱚᱲᱚ ᱠᱚ ᱧᱟᱢᱟ, ᱱᱚᱣᱟᱛᱮ ᱩᱱᱠᱩ ᱠᱚ ᱚᱞ ᱯᱟᱲᱦᱟᱜᱼᱟ, ᱱᱚᱣᱟ ᱨᱮᱱᱟᱜ ᱜᱚᱲᱚ ᱦᱟᱛᱟᱣ ᱠᱟᱛᱮ᱾ ᱢᱮᱱᱠᱷᱟᱱ ᱱᱤᱯᱮᱱ ᱫᱟ, ᱱᱚᱰᱮ ᱢᱤᱫᱴᱟᱝ ᱠᱟᱛᱷᱟ ᱟᱢᱤᱧ ᱫᱤᱥᱟᱹᱣᱟᱢᱟ᱾ ᱠᱤᱪᱷᱩ ᱥᱮᱨᱢᱟ ᱞᱟᱦᱟ ᱨᱮᱱᱟᱜ ᱠᱟᱛᱷᱟ ᱠᱟᱱ ᱜᱮᱭᱟ, ᱡᱟᱦᱟᱸᱭ ᱦᱚᱲ ᱚᱱᱟ ᱠᱟᱛᱷᱟᱭ ᱢᱮᱱ ᱟᱠᱟᱫ ᱛᱟᱦᱮᱸᱫ ᱡᱮ ᱵᱟᱝᱢᱟ ᱮᱥᱴᱤ ᱮᱥᱥᱤ ᱠᱚᱫᱚ ᱥᱠᱩᱞ ᱠᱚᱞᱮᱡᱽ ᱠᱚ ᱦᱤᱡᱩᱜᱼᱟ ᱠᱷᱟᱹᱞᱤ ᱥᱠᱚᱞᱟᱨᱥᱤᱯ ᱥᱮ ᱥᱴᱟᱭᱯᱮᱱᱰ ᱧᱟᱢ ᱞᱟᱹᱜᱤᱫ ᱛᱮ᱾ ᱢᱮᱱᱠᱷᱟᱱ ᱱᱟᱦᱟᱜ ᱠᱤᱪᱷᱩ ᱫᱤᱱ ᱫᱚ ᱩᱱᱤ ᱦᱚᱲ ᱫᱚ ᱦᱚᱭᱛᱳ ᱥᱤᱵᱤᱟᱭ ᱟᱜ ᱫᱩᱣᱟᱹᱨ ᱨᱮ ᱟᱹᱰᱤ ᱡᱟᱹᱥᱛᱤ ᱦᱮᱡ ᱥᱮᱱᱚᱜ ᱦᱩᱭᱩᱜ ᱠᱟᱱ ᱛᱟᱭᱟ᱾ ᱱᱚᱣᱟ ᱵᱟᱵᱚᱫ ᱛᱮ ᱜᱟᱶᱛᱟ ᱯᱟᱦᱴᱟ ᱥᱮᱫ ᱠᱷᱚᱱ ᱪᱮᱫ ᱳᱯᱤᱱᱤᱭᱚᱱ ᱛᱟᱦᱮᱸ ᱠᱟᱱᱟ? ᱦᱮᱸ, ᱱᱚᱣᱟ ᱩᱱ ᱥᱚᱢᱚᱭ ᱟᱭᱟᱜ ᱡᱟᱦᱟᱸ ᱵᱚᱠᱛᱚᱵᱵᱚ ᱛᱟᱦᱮᱸ ᱠᱟᱱᱟ, ᱱᱚᱣᱟ ᱵᱚᱠᱛᱚᱵᱵᱚ ᱨᱮᱱᱟᱜ ᱫᱚ ᱢᱤᱫᱴᱮᱱ ᱯᱨᱚᱛᱤᱵᱟᱫ ᱫᱚ ᱦᱩᱭ ᱠᱟᱱᱟ ᱥᱳᱥᱟᱞ ᱢᱤᱰᱤᱭᱟ ᱛᱟᱞᱟᱛᱮ᱾ ᱟᱥᱚᱞᱮ ᱱᱚᱣᱟ ᱡᱟᱦᱟᱸ ᱠᱟᱱᱟ, ᱱᱚᱣᱟ ᱡᱟᱦᱟᱸ ᱵᱚᱠᱛᱚᱵᱵᱚᱭ ᱮᱢ ᱞᱮᱫ ᱛᱟᱦᱮᱸᱫ ᱩᱱᱤ ᱜᱚᱢᱠᱮ, ᱡᱮ ᱮᱥᱥᱤ ᱮᱥᱴᱤ ᱠᱚ ᱯᱟᱹᱴᱷᱩᱣᱟᱹ ᱠᱚᱫᱚ ᱚᱱᱟ ᱥᱴᱟᱭᱯᱮᱱᱰ ᱧᱟᱢ ᱠᱷᱟᱹᱛᱤᱨ ᱜᱮ ᱠᱚᱞᱮᱡᱽ ᱥᱠᱩᱞ ᱠᱚ ᱵᱷᱚᱨᱛᱤᱜᱼᱟ, ᱢᱟᱱᱮ ᱱᱚᱣᱟ ᱫᱚ ᱛᱤᱱ ᱢᱟᱨᱟᱝ ᱵᱟᱹᱲᱤᱡ ᱠᱟᱛᱷᱟᱭ ᱞᱟᱹᱭ ᱠᱟᱫᱟ, ᱢᱟᱱᱮ ᱚᱥᱟᱝᱵᱤᱫᱷᱟᱱᱤᱠ ᱠᱟᱛᱷᱟ᱾ ᱦᱮᱸ, ᱱᱚᱣᱟ ᱫᱚ ᱠᱳᱱᱳ ᱢᱚᱛᱮ ᱥᱚᱴᱷᱤᱠ ᱠᱟᱛᱷᱟ ᱫᱚ ᱵᱟᱝ ᱠᱟᱱᱟ᱾ ᱢᱟᱱᱮ ᱱᱚᱣᱟ ᱫᱚ ᱢᱤᱫᱴᱮᱱ ᱡᱩᱫᱤ ᱵᱚᱱ ᱧᱮᱞᱟ, ᱢᱟᱱᱮ ᱚᱠᱟᱨᱮ ᱟᱵᱚ ᱥᱟᱱᱛᱟᱲ, ᱥᱩᱫᱷᱩ ᱥᱟᱱᱛᱟᱲ ᱫᱚ ᱵᱟᱝ, ᱟᱵᱚ ᱟᱹᱫᱤᱢ ᱠᱚ ᱡᱟᱦᱟᱸᱭ ᱠᱟᱱᱟ ᱵᱚᱱ, ᱟᱹᱫᱤᱢ ᱜᱳᱥᱴᱤ ᱠᱚ, ᱟᱵᱚ ᱟᱨᱦᱚᱸ ᱞᱟᱛᱟᱨ ᱥᱮᱱ, ᱢᱟᱱᱮ ᱥᱤᱠᱷᱱᱟᱹᱛ, ᱚᱞᱚᱜ ᱯᱟᱲᱦᱟᱣ ᱥᱮᱱ ᱛᱮ ᱟᱨᱦᱚᱸ ᱞᱟᱛᱟᱨ ᱥᱮᱱ ᱟᱬᱜᱚ ᱜᱤᱰᱤ ᱠᱟᱜ ᱨᱮᱱᱟᱜ ᱢᱤᱫᱴᱮᱱ ᱦᱚᱭᱛᱳ ᱟᱠᱚᱣᱟᱜ ᱠᱩᱠᱢᱩ ᱠᱟᱱ ᱛᱟᱠᱚᱣᱟ᱾ ᱚᱱᱟ ᱠᱩᱠᱢᱩ ᱜᱮ ᱦᱚᱭᱛᱳ ᱟᱭᱟᱜ ᱢᱚᱪᱟ ᱠᱷᱚᱱ ᱯᱷᱚᱴᱮᱞ ᱞᱮᱱᱟ ᱡᱮ ᱥᱟᱱᱛᱟᱲ ᱥᱮ ᱮᱥᱴᱤ ᱥᱴᱩᱰᱮᱱᱴ ᱠᱚ, ᱮᱥᱥᱤ ᱥᱴᱩᱰᱮᱱᱴ ᱠᱚ ᱡᱟᱹᱥᱛᱤ ᱟᱞᱚ ᱠᱚ ᱚᱞᱚᱜ ᱯᱟᱲᱦᱟᱜ ᱢᱟ᱾ ᱢᱮᱱᱠᱷᱟᱱ ᱱᱚᱰᱮ ᱧᱮᱞ ᱮᱱᱟ ᱡᱟᱦᱟᱸ ᱱᱚᱣᱟ ᱳᱭᱮᱥᱤᱥ ᱥᱠᱚᱞᱟᱨᱥᱤᱯ ᱨᱮ ᱡᱟᱦᱟᱸ ᱧᱮᱞᱚᱜ ᱠᱟᱱᱟ, ᱱᱚᱰᱮ ᱫᱚ ᱮᱠᱢᱟᱛᱨᱚ ᱵᱚᱞᱤᱨ ᱯᱟᱴᱷᱟ ᱚᱠᱚᱭ ᱠᱚ ᱦᱩᱭᱱᱟ? ᱮᱥᱴᱤ ᱥᱴᱩᱰᱮᱱᱴ ᱠᱚ᱾ ᱢᱟᱱᱮ ᱟᱭᱟᱜ ᱮᱱᱦᱤᱞᱳᱜᱟᱜ ᱡᱟᱦᱟᱸ ᱵᱚᱠᱛᱚᱵᱵᱚ ᱟᱨ ᱛᱮᱦᱮᱧᱟᱜ ᱡᱟᱦᱟᱸ ᱰᱤᱥᱤᱰᱟᱵᱞᱤᱭᱩ ᱥᱮ ᱜᱚᱵᱷᱚᱨᱱᱢᱮᱱᱴ ᱯᱟᱦᱴᱟ ᱠᱷᱚᱱᱟᱜ ᱡᱟᱦᱟᱸ ᱠᱟᱹᱢᱤ ᱦᱚᱨᱟ, ᱳᱭᱮᱥᱤᱥ ᱥᱠᱚᱞᱟᱨᱥᱤᱯ ᱫᱟᱨᱟᱭ ᱛᱮ ᱥᱴᱩᱰᱮᱱᱴ ᱠᱚ, ᱥᱟᱱᱛᱟᱲ ᱥᱴᱩᱰᱮᱱᱴᱥ ᱠᱚ ᱥᱮ ᱮᱥᱴᱤ ᱥᱴᱩᱰᱮᱱᱴᱥ ᱠᱚ, ᱟᱹᱫᱤᱵᱟᱹᱥᱤ ᱯᱟᱹᱴᱷᱩᱣᱟᱹ ᱠᱚ ᱡᱟᱦᱟᱸ ᱞᱮᱠᱟ ᱠᱚ ᱵᱚᱧᱪᱤᱛᱚᱭᱮᱱᱟ, ᱱᱚᱣᱟ ᱫᱚ ᱢᱟᱱᱮ ᱟᱹᱰᱤ ᱵᱟᱹᱲᱤᱡ ᱦᱩᱭᱩᱜ ᱠᱟᱱᱟ ᱟᱨᱠᱤ᱾ ᱮᱠᱟᱞ᱾ ᱟᱹᱰᱤ ᱵᱟᱹᱲᱤᱡ ᱵᱚᱞᱛᱮ ᱠᱷᱩᱵ ᱜᱮ ᱵᱟᱹᱲᱤᱡ ᱦᱩᱭᱩᱜ ᱠᱟᱱᱟ᱾ ᱡᱮ ᱥᱟᱹᱨᱤᱜᱮ ᱢᱟᱱᱮ ᱢᱤᱫᱴᱤᱱ ᱨᱮᱸᱜᱮᱡ ᱯᱟᱹᱴᱷᱩᱣᱟᱹ, ᱱᱚᱝᱠᱟ ᱠᱷᱚᱵᱚᱨ ᱢᱮᱱᱟᱜᱼᱟ ᱡᱮ 2019-20 ᱮᱠᱟᱰᱮᱢᱤᱠ ᱥᱮᱥᱚᱱ 20-21 ᱮᱠᱟᱰᱮᱢᱤᱠ ᱥᱮᱥᱚᱱ, 21-22 ᱮᱠᱟᱰᱮᱢᱤᱠ ᱥᱮᱥᱚᱱ, ᱢᱟᱱᱮ ᱯᱮ ᱥᱮᱨᱢᱟ ᱫᱷᱟᱹᱵᱤᱡ ᱱᱚᱣᱟ ᱥᱠᱚᱞᱟᱨᱥᱤᱯ ᱨᱮᱱᱟᱜ ᱴᱟᱠᱟ ᱵᱟᱠᱚ ᱧᱟᱢ ᱠᱟᱫᱟ᱾ ᱱᱚᱣᱟ ᱥᱠᱚᱞᱟᱨᱥᱤᱯ ᱨᱮᱱᱟᱜ ᱴᱟᱠᱟ ᱢᱤᱫᱴᱮᱱ ᱢᱟᱱᱮ ᱨᱮᱸᱜᱮᱡ ᱯᱟᱹᱴᱷᱩᱣᱟᱹ ᱴᱷᱮᱱ, ᱪᱟᱦᱮ ᱥᱮ ᱮᱥᱴᱤ ᱦᱩᱭ ᱫᱟᱲᱮᱭᱟᱜᱼᱟ, ᱮᱥᱥᱤ ᱦᱩᱭ ᱫᱟᱲᱮᱭᱟᱜᱼᱟ, ᱳᱵᱤᱥᱤ ᱦᱩᱭ ᱫᱟᱲᱮᱭᱟᱜᱼᱟ, ᱩᱱᱠᱩ ᱴᱷᱮᱱ ᱫᱚ ᱟᱹᱰᱤ ᱜᱟᱱᱮ ᱠᱟᱹᱢᱤᱭᱟ, ᱟᱹᱰᱤ ᱜᱟᱱ ᱜᱚᱲᱚᱭ ᱮᱢᱟ ᱠᱚᱣᱟ᱾ ᱦᱮᱸ, ᱟᱫᱚ ᱴᱷᱤᱠ ᱦᱚᱸᱜᱼᱚ ᱱᱚᱝᱠᱟᱱ ᱡᱟᱭᱜᱟ ᱨᱮ ᱚᱠᱟ ᱴᱷᱮᱱ ᱪᱚ ᱡᱟᱹᱱᱤᱡ ᱱᱩᱭ ᱜᱚᱵᱷᱢᱮᱱᱴ ᱦᱚᱸ ᱟᱵᱚᱣᱟᱜ ᱩᱛᱱᱟᱹᱣ ᱨᱮ ᱱᱚᱣᱟ ᱳᱭᱮᱥᱤᱥ ᱥᱠᱚᱞᱟᱨᱥᱤᱯ ᱵᱟᱝ ᱮᱢ ᱠᱟᱛᱮ ᱡᱟᱸᱜᱮ ᱫᱟᱨᱟᱢ ᱞᱮᱠᱟᱭ ᱠᱟᱹᱢᱤ ᱠᱟᱱᱟ, ᱱᱚᱣᱟ ᱜᱮ ᱢᱚᱱᱮ ᱦᱩᱭᱩᱜ ᱠᱟᱱᱟ᱾ ᱮᱠᱟᱞ, ᱢᱮᱱᱠᱷᱟᱱ ᱱᱚᱣᱟ ᱳᱭᱮᱥᱤᱥ ᱵᱟᱵᱚᱫ ᱛᱮ ᱥᱚᱨᱠᱟᱨ ᱡᱮ ᱵᱟᱭ ᱮᱢᱚᱜ ᱠᱟᱱᱟ, ᱚᱱᱟ ᱵᱟᱵᱚᱫ ᱛᱮ ᱦᱟᱸᱜ ᱤᱧ ᱪᱟᱞᱟᱜᱼᱟ, ᱟᱨᱚ ᱜᱟᱹᱦᱤᱨ ᱥᱮᱫ ᱛᱮ ᱦᱟᱸᱜ ᱤᱧ ᱪᱟᱞᱟᱜᱼᱟ ᱱᱤᱯᱮᱱ ᱫᱟ ᱟᱢ ᱴᱷᱮᱱ᱾ ᱢᱮᱱᱠᱷᱟᱱ ᱚᱱᱟ ᱞᱟᱦᱟᱨᱮ ᱱᱟᱥᱮᱱᱟᱜ ᱤᱧ ᱪᱟᱞᱟᱜᱼᱟ ᱯᱨᱚᱫᱤᱯ ᱵᱟᱹᱵᱩ ᱴᱷᱮᱱ ᱤᱧ ᱪᱟᱞᱟᱜᱼᱟ᱾ ᱵᱚᱠᱚᱧ, ᱱᱚᱜᱼᱚᱭ ᱡᱮ ᱟᱯᱮ ᱥᱠᱚᱞᱟᱨᱥᱤᱯ ᱵᱟᱯᱮ ᱧᱟᱢ ᱠᱟᱫᱟ, ᱱᱚᱣᱟ ᱫᱚ ᱛᱤᱥ ᱠᱷᱚᱱ, ᱛᱤᱱᱟᱹᱜ ᱫᱤᱱ ᱠᱷᱚᱱ ᱟᱯᱮ ᱱᱚᱝᱠᱟᱱᱟᱜ ᱟᱱᱟᱴ ᱮᱴᱠᱮᱴᱚᱬᱮ ᱥᱟᱢᱟᱝ ᱨᱮ ᱢᱮᱱᱟᱜ ᱟᱠᱟᱫ ᱯᱮᱭᱟ? ᱦᱮᱸ, ᱦᱮᱞᱳ᱾ ᱟᱸᱡᱚᱢᱚᱜ ᱠᱟᱱᱟ ᱵᱚᱠᱚᱧ, ᱞᱟᱹᱭ ᱢᱮ᱾ ᱟᱣᱟᱡᱽ ᱪᱟᱞᱟᱜ ᱠᱟᱱᱟ? ᱟᱸᱡᱚᱢᱚᱜ ᱠᱟᱱᱟ, ᱞᱟᱹᱭ ᱢᱮ᱾ ᱦᱮᱸ᱾ ᱦᱮᱸ, ᱛᱚ ᱯᱩᱭᱞᱩ ᱨᱮ ᱴᱨᱟᱭᱤᱵᱽ ᱴᱤᱵᱷᱤ ᱨᱮᱱ ᱥᱟᱱᱟᱢ ᱢᱮᱢᱵᱟᱨ ᱠᱚ ᱟᱨ ᱡᱚᱯᱲᱟᱣ ᱟᱠᱟᱱ ᱱᱤᱯᱮᱱ ᱫᱟ ᱟᱨ ᱥᱟᱱᱟᱢ ᱧᱮᱧᱮᱞᱤᱭᱟᱹ ᱵᱚᱭᱦᱟ ᱠᱚ, ᱤᱧ ᱛᱚᱨᱚᱯ ᱥᱮᱫ ᱠᱷᱚᱱ ᱥᱟᱹᱜᱩᱱ ᱡᱚᱦᱟᱨ᱾ ᱤᱧ ᱜᱮ ᱯᱨᱚᱫᱤᱯ ᱢᱟᱱᱰᱤ᱾ ᱤᱧ ᱫᱚ ᱱᱤᱛᱚᱝ ᱡᱮᱠᱮ ᱠᱚᱞᱮᱡᱽ ᱯᱩᱨᱩᱞᱤᱭᱟᱹ ᱛᱷᱟᱨᱰ ᱤᱭᱟᱨ ᱨᱮᱱ ᱯᱚᱞᱤᱴᱤᱠᱟᱞ ᱥᱟᱭᱮᱱᱥ ᱚᱱᱟᱨᱥ ᱨᱮᱱ ᱥᱴᱩᱰᱮᱱᱴ ᱠᱟᱹᱱᱟᱹᱧ᱾ ᱟᱨ ᱱᱤᱛᱚᱝ ᱢᱮᱱᱫᱟᱹᱧ ᱴᱷᱚᱠᱠᱚᱲ ᱵᱟᱯᱯᱟ ᱟᱹᱫᱤᱵᱟᱹᱥᱤ ᱵᱚᱭᱮᱡᱽ ᱦᱳᱥᱴᱮᱞ, ᱡᱮᱠᱮ ᱠᱚᱞᱮᱡᱽ ᱠᱷᱚᱱ᱾ ᱦᱮᱸ, ᱛᱚ ᱡᱟᱦᱟᱸ ᱥᱠᱚᱞᱟᱨᱥᱤᱯ ᱴᱟᱠᱟ ᱢᱮᱱ ᱡᱩᱫᱤᱧ ᱢᱮᱱᱟ ᱠᱷᱟᱱ, ᱟᱞᱮ ᱥᱮᱥᱚᱱ 2020 ᱠᱷᱚᱱ ᱥᱮ 21 ᱟᱨ 21 ᱠᱷᱚᱱ ᱥᱮ 2022, ᱱᱚᱣᱟ ᱴᱟᱠᱟ ᱟᱞᱮᱭᱟᱜ ᱯᱩᱨᱟᱹ ᱯᱮᱱᱰᱤᱝ ᱜᱮ ᱢᱮᱱᱟᱜ ᱛᱟᱞᱮᱭᱟ᱾ ᱟᱨ ᱥᱩᱨᱩ ᱠᱷᱚᱱ ᱡᱩᱫᱤᱧ ᱞᱟᱹᱭᱟ, ᱟᱞᱮ ᱡᱚᱠᱷᱚᱱ ᱯᱷᱟᱨᱥᱴ ᱤᱭᱟᱨ ᱞᱮ ᱛᱟᱦᱮᱸ ᱠᱟᱱᱟ, ᱩᱱᱨᱮ ᱟᱞᱮ ᱯᱷᱟᱨᱥᱴ ᱤᱭᱟᱨ ᱵᱚᱞᱚ ᱠᱟᱛᱮᱱ 45 ᱫᱤᱱ, 45-46 ᱫᱤᱱ ᱢᱚᱫᱽᱫᱷᱮ ᱨᱮᱜᱮ ᱟᱞᱮ ᱴᱟᱠᱟ ᱞᱮ ᱧᱟᱢ ᱞᱮᱫᱟ᱾ ᱠᱤᱱᱛᱩ ᱛᱟᱨᱯᱚᱨ ᱴᱷᱤᱠ ᱜᱮ ᱪᱟᱞᱟᱣᱮᱱ ᱛᱟᱞᱮᱭᱟ᱾ ᱛᱟᱨᱯᱚᱨ ᱩᱥᱠᱮ ᱵᱟᱫ ᱠᱳᱨᱳᱱᱟ ᱦᱮᱡ ᱮᱱᱟ, ᱢᱟᱱᱟᱣ ᱠᱮᱫᱟᱞᱮ᱾ ᱛᱟᱨᱯᱚᱨ ᱟᱹᱰᱤ ᱮᱴᱠᱮᱴᱚᱬᱮ ᱦᱩᱭᱱᱟ, ᱴᱷᱤᱠ ᱜᱮ ᱢᱟᱱᱟᱣ ᱠᱮᱫᱟᱞᱮ᱾ ᱠᱤᱱᱛᱩ 2021 ᱴᱟᱜ ᱥᱮᱥᱚᱱ ᱴᱟᱜ, ᱚᱱᱟ ᱨᱮᱱᱟᱜ 2020-21 ᱟᱨ 21-22, ᱚᱱᱟ ᱴᱟᱜ ᱨᱮᱱᱟᱜ ᱯᱩᱨᱟᱹ ᱯᱮᱱᱰᱤᱝ ᱜᱮ ᱢᱮᱱᱟᱜ ᱛᱟᱞᱮᱭᱟ᱾ ᱱᱚᱣᱟ ᱫᱚ ᱠᱷᱟᱹᱞᱤ ᱟᱯᱮᱭᱟᱜ ᱜᱮ ᱯᱮᱱᱰᱤᱝ ᱢᱮᱱᱟᱜᱼᱟ ᱥᱮ ᱵᱟᱹᱠᱤ ᱠᱚᱣᱟᱜ ᱦᱚᱸ ᱢᱮᱱᱟᱜᱼᱟ ᱯᱮᱱᱰᱤᱝ? ᱦᱮᱸ, ᱤᱧ ᱞᱟᱹᱭᱟ ᱠᱤ ᱱᱚᱰᱮ ᱠᱤ ᱟᱞᱮ ᱥᱩᱫᱷᱩ ST ᱠᱚᱣᱟᱜ ᱜᱮ, ᱢᱟᱱᱮ ᱟᱞᱮ ᱠᱚᱨᱮᱱ ᱡᱟᱦᱟᱸ ᱜᱟᱛᱮ ᱢᱮᱱᱟᱜ ᱠᱚᱣᱟ, SC, general, OBC, ᱩᱱᱠᱩ ᱠᱚᱫᱚ ᱡᱚᱛᱚ ᱠᱚ ᱧᱟᱢ ᱟᱠᱟᱫᱟ, ᱢᱟᱱᱮ 2021 ᱨᱮᱱᱟᱜ ᱡᱩᱞᱟᱭ ᱢᱟᱥ ᱥᱮᱱ ᱜᱮ ᱴᱟᱠᱟ ᱵᱚᱞᱚ ᱟᱠᱟᱱ ᱛᱟᱠᱚᱣᱟ᱾ ᱡᱩᱞᱟᱭ ᱢᱟᱥ ᱥᱮᱱ ᱜᱮ᱾ ᱟᱨ ᱟᱞᱮ ᱫᱚ ᱯᱷᱮᱵᱽᱨᱩᱣᱟᱨᱤ ᱥᱮᱫ ᱯᱷᱤᱞᱟᱯ ᱞᱮᱫᱟᱞᱮ, ᱛᱚ ᱟᱞᱮ ᱪᱟᱞᱟᱣ ᱠᱚᱜ ᱠᱮᱭᱟᱞᱮ ᱴᱨᱟᱭᱵᱟᱞ ᱚᱯᱷᱤᱥ, ᱮᱢᱱᱤ ᱵᱟᱨ ᱯᱮ ᱦᱚᱲ ᱞᱮ ᱪᱟᱞᱟᱣ ᱠᱚᱜ ᱠᱮᱭᱟ, ᱥᱴᱮᱴᱟᱥ ᱪᱮᱠ ᱞᱟᱹᱜᱤᱫ, ᱫᱮᱞᱟ ᱵᱚᱱ ᱥᱮ ᱪᱟᱞᱟᱜ ᱟᱵᱚ BCW office ᱠᱤ ᱪᱮᱫ ᱠᱚ ᱢᱮᱱᱟ᱾ ᱛᱚ ᱚᱸᱰᱮ ᱪᱟᱞᱟᱣ ᱠᱚᱜ ᱠᱮᱭᱟᱞᱮ ᱪᱮᱠ, ᱚᱸᱰᱮ ᱪᱟᱞᱟᱣ ᱠᱚᱜ ᱠᱮᱭᱟ ᱛᱚ ᱢᱮᱛᱟ ᱞᱮ ᱠᱮᱭᱟ ᱠᱚ, ᱴᱷᱤᱠ ᱜᱮᱭᱟ, ᱱᱤᱛᱚᱜ ᱯᱷᱟᱱᱰ ᱪᱟᱵᱟᱣ ᱠᱟᱱᱟ, ᱯᱚᱨᱮ ᱛᱮ ᱦᱟᱸᱜ ᱧᱟᱢᱟᱯᱮ, ᱢᱟᱱᱮ ᱯᱚᱨᱮᱨ ᱵᱟᱨ ᱦᱤᱡᱩᱜᱼᱟ ᱩᱱᱯᱮ ᱧᱟᱢᱟ, ᱱᱤᱛᱚᱜ ᱫᱚ ᱵᱟᱝ ᱦᱟᱸᱜ ᱧᱟᱢᱟᱯᱮ᱾ ᱠᱤᱱᱛᱩ ᱩᱱᱠᱩ ᱫᱚ ᱚᱱᱟ ᱞᱟᱦᱟ ᱩᱱᱠᱩ ᱯᱷᱩᱞ ᱯᱮᱰ ᱠᱚ ᱧᱟᱢ ᱠᱟᱫᱟ, ᱡᱟᱦᱟᱸᱭ ᱟᱞᱮ ᱡᱮᱱᱟᱨᱮᱞ ᱢᱮᱱᱟᱜ ᱠᱚᱣᱟ, SC ᱢᱮᱱᱟᱜ ᱠᱚᱣᱟ, ᱩᱱᱠᱩ, ᱠᱤᱱᱛᱩ ᱟᱞᱮ ᱜᱮ ᱵᱟᱝᱞᱮ ᱧᱟᱢ ᱠᱟᱫᱟ᱾ ᱟᱞᱮ ᱟᱹᱰᱤ ᱵᱟᱨ ᱞᱮ ᱪᱟᱞᱟᱣ ᱠᱟᱱᱟ ᱚᱱᱠᱟᱜᱮ, ᱵᱟᱨ ᱯᱮ ᱦᱚᱲ, ᱵᱟᱨ ᱯᱮ ᱦᱚᱲ ᱚᱱᱠᱟ ᱠᱟᱛᱮ ᱞᱮ ᱪᱟᱞᱟᱣ ᱞᱮᱱᱟ, ᱠᱤᱱᱛᱩ ᱚᱱᱠᱟ ᱚᱱᱮ ᱚᱱᱠᱟ ᱠᱚ ᱢᱮᱛᱟ ᱞᱮ ᱠᱮᱭᱟ, ᱚᱱᱠᱟ ᱟᱨ 2 ᱢᱟᱥ ᱦᱟᱸᱜ ᱛᱟᱺᱜᱤ ᱯᱮ ᱦᱟᱸᱜ ᱟᱨ ᱮᱢᱟ ᱯᱮᱭᱟ ᱠᱚ ᱦᱟᱸᱜ, ᱟᱨ ᱵᱮᱥᱤ ᱯᱨᱚᱵᱞᱮᱢ ᱵᱟᱹᱱᱩᱜᱼᱟ, ᱧᱟᱢᱟᱯᱮ᱾ ᱛᱚ ᱴᱷᱤᱠ ᱱᱟ, ᱱᱚᱣᱟ ᱠᱚ ᱱᱚᱝᱠᱟ ᱯᱟᱨᱚᱢ ᱱᱟ᱾ ᱛᱟᱨᱯᱚᱨ ᱠᱳᱱᱳ ᱴᱟᱠᱟ ᱠᱚᱜᱮ ᱵᱟᱝ ᱵᱚᱞᱚ ᱞᱮᱱ ᱛᱟᱞᱮᱭᱟ᱾ ᱛᱚ ᱟᱞᱮ ᱢᱤᱫ ᱫᱤᱱ ᱟᱞᱮ ᱦᱳᱥᱴᱮᱞ ᱠᱷᱚᱱ ᱜᱮ ᱡᱩᱢᱤᱫ ᱮᱱᱟᱞᱮ ᱟᱨ ᱢᱮᱱ ᱠᱮᱫᱟᱞᱮ ᱠᱤ ᱟᱵᱚ ᱫᱮᱞᱟ ᱵᱚ ᱪᱚᱞᱚ DM ᱴᱷᱮᱱ ᱵᱚ ᱪᱟᱞᱟᱜᱼᱟ ᱢᱤᱫ ᱥᱟᱶᱛᱮ᱾ ᱛᱚ ᱛᱟᱹᱨᱤᱠᱷ ᱫᱚ ᱛᱟᱦᱮᱸ ᱠᱟᱱᱟ 8/12/2021, ᱟᱞᱮ ᱪᱟᱞᱟᱣ ᱮᱱᱟᱞᱮ DM ᱴᱷᱮᱱ᱾ ᱛᱚ DM ᱴᱷᱮᱱ ᱚᱸᱰᱮ ᱵᱷᱤᱡᱤᱴ ᱞᱟᱹᱜᱤᱫ ᱞᱮ ᱪᱟᱞᱟᱣ ᱮᱱᱟ, 11ᱴᱟ ᱥᱮᱱ ᱞᱮ ᱪᱟᱞᱟᱣ ᱮᱱᱟ᱾ ᱛᱚ ᱪᱟᱞᱟᱣ ᱠᱟᱛᱮ ᱚᱸᱰᱮ ᱟᱹᱰᱤ ᱜᱟᱱ ᱢᱟᱱᱮ ᱚᱯᱮᱠᱠᱷᱟ ᱦᱩᱭᱮᱱ ᱛᱟᱞᱮᱭᱟ᱾ ᱟᱞᱮ 4ᱴᱟ ᱥᱮᱱ ᱠᱚᱢ ᱥᱮ ᱠᱚᱢ DM ᱴᱷᱮᱱ ᱞᱮ ᱧᱟᱯᱟᱢ ᱮᱱᱟ᱾ ᱧᱟᱯᱟᱢ ᱫᱚ ᱵᱟᱞᱮ ᱧᱟᱯᱟᱢ ᱞᱮᱱᱟ, ᱟᱞᱮ ᱥᱩᱫᱷᱩ ᱡᱟᱦᱟᱸ ᱵᱷᱤᱡᱤᱴᱤᱝ ᱠᱟᱨᱰ ᱛᱟᱦᱮᱸ ᱠᱟᱱᱟ ᱚᱱᱟᱜᱮ ᱟᱫᱮᱨ ᱠᱮᱫ ᱛᱟᱞᱮᱭᱟ ᱠᱚ ᱵᱷᱤᱛᱤᱨ ᱥᱮᱱ, ᱟᱨ ᱢᱟᱱᱮ ᱯᱷᱚᱨᱣᱟᱨᱰ ᱵᱟᱭ DM ᱟᱨ BCW office. ᱛᱚ ᱴᱷᱤᱠ ᱜᱮᱭᱟ, ᱢᱟᱱᱮ ᱚᱸᱰᱮ ᱠᱷᱚᱱ ᱯᱷᱚᱨᱣᱟᱨᱰ ᱠᱮᱫ ᱞᱮᱭᱟ, ᱟᱞᱮ BCW office ᱠᱚ ᱠᱩᱞ ᱠᱮᱫ ᱞᱮᱭᱟ᱾ ᱴᱷᱤᱠ ᱟᱪᱷᱮ, ᱡᱚᱛᱚ ᱠᱚ ᱪᱟᱞᱟᱣ ᱮᱱᱟ ᱟᱹᱰᱤ ᱠᱷᱚᱱ ᱚᱯᱮᱠᱠᱷᱟ ᱯᱚᱨᱮ᱾ ᱛᱚ ᱚᱸᱰᱮ ᱪᱟᱞᱟᱣ ᱠᱟᱛᱮ ᱢᱮᱱᱫᱟᱞᱮ ᱴᱷᱤᱠ ᱟᱪᱷᱮ, ᱚᱱᱟ ᱡᱟᱦᱟᱸ ᱯᱩᱭᱞᱩ ᱵᱟᱨ ᱟᱞᱮ ᱡᱩᱢᱤᱫ ᱠᱟᱛᱮ ᱞᱮ ᱪᱟᱞᱟᱣ ᱞᱮᱱᱟ ᱚᱱᱟᱨᱮ᱾ ᱛᱚ ᱚᱸᱰᱮ ᱢᱮᱛᱟᱜ ᱞᱮᱭᱟᱭ ᱩᱱᱤ ᱡᱟᱦᱟᱸ PO ᱛᱟᱦᱮᱸ ᱠᱟᱱᱟ, PO ᱜᱚᱝᱠᱮ, ᱩᱱᱠᱤᱱ ᱢᱮᱱ ᱠᱮᱫᱟ ᱠᱤᱱ, "ᱴᱷᱤᱠ ᱟᱪᱷᱮ, ᱛᱳᱫᱮᱨ ᱯᱨᱚᱵᱞᱮᱢ ᱟᱢᱤ ᱫᱮᱠᱷᱵᱚ᱾" ᱯᱩᱭᱞᱩ ᱵᱟᱨ ᱱᱚᱣᱟ ᱫᱚ ᱚᱱᱠᱟ ᱠᱤᱱ ᱢᱮᱱᱮᱫ ᱛᱟᱦᱮᱱᱟ, "ᱛᱳᱫᱮᱨ ᱯᱨᱚᱵᱞᱮᱢ ᱫᱮᱠᱷᱵᱚ", ᱢᱟᱱᱮ ᱵᱮᱯᱟᱨ ᱦᱩᱭᱩᱜ ᱠᱟᱱᱟ, ᱢᱮᱱ ᱠᱮᱫ, "ᱧᱟᱢᱟᱯᱮ, ᱠᱤᱱᱛᱩ ᱫᱮᱠᱷᱟ ᱡᱟᱠ ᱯᱚᱨᱮ ᱯᱮ ᱧᱟᱢᱟ ᱦᱟᱸᱜ᱾" ᱛᱚ ᱟᱞᱮ ᱢᱮᱱᱫᱟ, "ᱴᱷᱤᱠ ᱟᱪᱷᱮ, ᱯᱩᱭᱞᱩ ᱵᱟᱨ ᱦᱮᱡ ᱠᱟᱱᱟᱞᱮ ᱛᱚ ᱧᱟᱢᱟᱞᱮ ᱦᱟᱸᱜ᱾" ᱛᱟᱨᱯᱚᱨ ᱚᱱᱠᱟ ᱜᱮ ᱯᱩᱭᱞᱩ ᱵᱟᱨ ᱮᱢ ᱠᱮᱫᱟᱞᱮ ᱛᱚ, ᱟᱨ ᱟᱹᱰᱤ ᱫᱤᱱ, 2 ᱢᱟᱥ 3 ᱢᱟᱥ ᱦᱩᱭᱱᱟ ᱡᱟᱦᱟᱸ 21 ᱥᱮᱥᱚᱱ ᱴᱟᱜ, ᱠᱤᱱᱛᱩ ᱠᱳᱱᱳ ᱨᱮᱥᱯᱚᱱᱥ ᱵᱟᱝᱞᱮ ᱧᱟᱢ ᱞᱮᱫᱟ᱾ ᱠᱳᱱᱳ ᱨᱮᱥᱯᱚᱱᱥ ᱵᱟᱝ, ᱢᱟᱱᱮ ᱪᱟᱞᱟᱜ, ᱢᱟᱱᱮ ᱛᱟᱨᱯᱚᱨᱮ ᱥᱴᱮᱴᱟᱥ ᱪᱮᱠ ᱠᱮᱭᱟᱞᱮ, ᱛᱚ ᱟᱞᱮ ᱴᱷᱮᱱ ᱢᱟᱱᱮ ᱚᱱᱟᱜᱮ ᱦᱮᱡ ᱠᱚᱜ ᱠᱮᱭᱟ, ᱢᱟᱱᱮ ᱯᱮᱱᱰᱤᱝ ᱜᱮᱭᱟ, ᱢᱟᱱᱮ ᱠᱳᱱᱳ ᱞᱚᱴ ᱱᱟᱢᱵᱟᱨ ᱵᱟᱝ ᱵᱟᱹᱭᱥᱟᱣ ᱠᱟᱱᱟ, ᱚᱱᱟ ᱠᱚ ᱦᱮᱡ ᱠᱚᱜ ᱠᱮᱭᱟ᱾ ᱛᱚ ᱴᱷᱤᱠ ᱜᱮᱭᱟ, ᱛᱟᱦᱚᱞᱮ ᱪᱤᱠᱟᱹᱭᱮᱱᱟ? ᱢᱟᱱᱮ ᱚᱵᱚᱥᱛᱷᱟ ᱦᱚᱸ ᱠᱷᱟᱨᱟᱯ ᱜᱮᱭᱟ ᱟᱹᱰᱤ ᱜᱮ, ᱢᱟᱱᱮ ᱟᱹᱰᱤ ᱮᱴᱠᱮᱴᱚᱬᱮ ᱡᱚᱛᱚ ᱠᱚ ᱚᱱᱠᱟ, ᱢᱟᱱᱮ ᱮᱢᱱᱤ ᱛᱮᱫᱚ ᱚᱱᱠᱟ ᱮᱴᱠᱮᱴᱚᱬᱮ ᱠᱷᱟᱹᱛᱤᱨ ᱛᱮ ᱱᱤᱛᱚᱝ ᱟᱞᱮ ᱦᱳᱥᱴᱮᱞ ᱨᱮᱱ ᱢᱟᱱᱮ ᱡᱚᱛᱚ ᱠᱚᱦᱚᱸ ᱵᱟᱹᱱᱩᱜ ᱠᱚᱣᱟ, ᱢᱟᱱᱮ ᱛᱟᱦᱮᱸ ᱜᱮ ᱵᱟᱝ ᱠᱚ ᱫᱟᱲᱮᱭᱟᱜ ᱠᱟᱱᱟ᱾ ᱢᱟᱱᱮ ᱡᱟᱦᱟᱸ ᱢᱤᱞ ᱪᱟᱨᱡᱽ ᱞᱟᱜᱟᱜᱼᱟ, ᱴᱤᱭᱩᱥᱚᱱ ᱯᱷᱤ ᱠᱚ, ᱥᱮᱢᱮᱥᱴᱟᱨ ᱯᱷᱤ ᱠᱚ, ᱢᱟᱱᱮ ᱚᱱᱟ ᱠᱚᱛᱮ ᱟᱹᱰᱤ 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 ᱟᱱᱟᱴ ᱨᱮ ᱢᱮᱱᱟᱜ ᱞᱮᱭᱟ ᱟᱨᱠᱤ᱾ ᱛᱚ ᱮᱠᱟᱞ ᱟᱱᱟᱴ, ᱚᱱᱠᱟ ᱚᱱᱟ ᱟᱱᱟᱴ ᱨᱮᱱᱟᱜ ᱠᱟᱛᱷᱟ ᱠᱟᱱ ᱜᱮᱭᱟ ᱵᱚᱠᱚᱧ᱾ ᱥᱟᱹᱨᱤᱜᱮ ᱵᱟᱝ ᱫᱚ ᱵᱟᱝ, ᱥᱚᱨᱠᱟᱨ ᱯᱟᱦᱴᱟ ᱥᱮᱫ ᱠᱷᱚᱱ ᱜᱚᱲᱚ ᱢᱟ ᱧᱟᱢᱚᱜ ᱜᱮᱭᱟ, ᱟᱨ ᱚᱱᱟ ᱜᱚᱲᱚ ᱠᱷᱟᱹᱛᱤᱨ ᱛᱮᱜᱮ ᱚᱞᱚᱜ ᱯᱟᱲᱦᱟᱣ ᱠᱚ ᱞᱟᱦᱟ ᱥᱮᱫ ᱞᱟᱦᱟ ᱤᱫᱤ ᱦᱩᱭᱩᱜᱚᱜᱼᱟ᱾ ᱟᱨ ᱚᱱᱮ ᱚᱱᱟ ᱥᱠᱚᱞᱟᱨᱥᱤᱯ ᱧᱟᱢ ᱠᱟᱛᱮ ᱜᱮ ᱛᱤᱦᱤᱧ ᱟᱵᱚᱨᱮᱱ ᱦᱚᱭᱛᱳ ᱟᱭᱢᱟ ᱜᱟᱱ, ᱟᱭᱢᱟ ᱜᱟᱱ ᱱᱚᱝᱠᱟᱱ ᱦᱚᱲ ᱢᱮᱱᱟᱜ ᱠᱚ ᱛᱟᱵᱚᱱᱟ, ᱡᱟᱦᱟᱸᱭ ᱦᱚᱭᱛᱳ ᱢᱟᱨᱟᱝ ᱢᱟᱨᱟᱝ ᱴᱷᱟᱶ ᱨᱮᱠᱚ ᱥᱮᱴᱮᱨ ᱟᱠᱟᱱ ᱛᱟᱵᱚᱱᱟ᱾ ᱥᱟᱹᱨᱤᱜᱮ, ᱱᱚᱣᱟ ᱛᱤᱦᱤᱧ ᱚᱠᱟ ᱞᱮᱠᱟᱱᱟᱜ ᱵᱤᱪᱟᱹᱨ ᱦᱩᱭᱩᱜ ᱠᱟᱱᱟ, ᱱᱚᱣᱟ ᱵᱟᱵᱚᱫ ᱛᱤᱧ ᱪᱟᱞᱟᱜᱼᱟ᱾ ᱱᱤᱯᱮᱱ ᱫᱟ ᱴᱷᱮᱱᱤᱧ ᱪᱟᱞᱟᱜᱼᱟ᱾ ᱱᱤᱯᱮᱱ ᱫᱟ, ᱱᱤᱛᱚᱜ ᱠᱚ ᱢᱮᱢᱮᱱ ᱠᱟᱱᱟ ᱥᱮ ᱱᱩᱠᱩ ᱵᱚᱠᱚᱧ ᱛᱟᱠᱚ ᱡᱟᱦᱟᱸ ᱠᱚ ᱢᱮᱱ ᱟᱠᱟᱫ ᱠᱚᱣᱟ ᱡᱮ ᱯᱷᱟᱱᱰ ᱪᱟᱵᱟᱣ ᱟᱠᱟᱱᱟ᱾ ᱟᱨ ᱥᱟᱹᱨᱤ ᱱᱚᱣᱟ ᱠᱟᱛᱷᱟ ᱢᱤᱫ ᱞᱮᱠᱟᱛᱮ ᱚᱥᱥᱤᱠᱟᱹᱨ ᱨᱮᱱᱟᱜ ᱦᱚᱸ ᱵᱟᱹᱱᱩᱜ ᱟᱠᱟᱫᱟ, ᱪᱮᱫᱟᱜ ᱥᱮ ᱠᱳᱨᱳᱱᱟ ᱦᱮᱡ ᱞᱮᱱᱟ, ᱠᱳᱨᱳᱱᱟ ᱨᱮ ᱡᱟᱦᱟᱸ ᱡᱤᱰᱤᱯᱤ ᱛᱟᱦᱮᱸ ᱠᱟᱱᱟ ᱚᱱᱟ ᱯᱨᱚᱪᱩᱨ ᱞᱟᱛᱟᱨ ᱟᱠᱟᱱ ᱛᱟᱦᱮᱸᱫ, ᱠᱟᱹᱣᱰᱤ ᱟᱹᱨᱤ ᱨᱮᱱᱟᱜ ᱵᱤᱥᱟᱞ ᱟᱱᱟᱴ ᱯᱟᱲᱟᱣ ᱟᱠᱟᱱ ᱛᱟᱦᱮᱸᱫ᱾ ᱱᱚᱣᱟ ᱦᱚᱸᱛᱚ ᱢᱤᱫᱴᱟᱝ ᱠᱟᱱ ᱜᱮᱭᱟ, ᱱᱤᱯᱮᱱ ᱫᱟ? ᱵᱤᱥᱚᱭ ᱠᱟᱱᱟ᱾ ᱛᱚᱵᱮ ᱱᱚᱰᱮ ᱡᱟᱦᱟᱸ ᱢᱤᱫᱴᱮᱱ ᱠᱟᱛᱷᱟᱧ ᱞᱟᱹᱭᱫᱟ, ᱛᱟᱨᱯᱚᱨ ᱚᱱᱛᱮᱧ ᱪᱟᱞᱟᱜ ᱠᱟᱱᱟ᱾ ᱯᱨᱚᱫᱤᱯ ᱵᱚᱠᱚᱧ ᱡᱟᱦᱟᱸᱭ ᱞᱟᱹᱭ ᱠᱮᱫᱟ ᱦᱳᱥᱴᱮᱞ ᱨᱮᱱᱟᱜ ᱡᱟᱦᱟᱸ ᱠᱚᱨᱩᱱ ᱪᱤᱛᱨᱚ, ᱟᱹᱰᱤᱜᱟᱱ ᱯᱟᱹᱴᱷᱩᱣᱟᱹ ᱜᱮ, ᱵᱤᱥᱮᱥ ᱠᱟᱨᱛᱮ ᱟᱵᱚ ᱥᱟᱱᱛᱟᱲ, ᱩᱱᱠᱩ ᱦᱳᱥᱴᱮᱞ ᱨᱮ ᱵᱟᱠᱚ ᱛᱟᱦᱮᱸ ᱫᱟᱲᱮᱭᱟᱜ ᱠᱟᱱᱟ, ᱵᱟᱹᱱᱩᱜ ᱠᱚᱣᱟ, ᱦᱳᱥᱴᱮᱞ ᱨᱮ ᱪᱷᱟᱛᱨᱚ ᱥᱚᱝᱠᱷᱟ ᱠᱚᱢ ᱟᱠᱟᱱᱟ᱾ ᱱᱚᱣᱟ ᱫᱚ ᱢᱟᱱᱮ ᱟᱹᱰᱤ, ᱱᱚᱣᱟ ᱪᱤᱛᱟᱹᱨ ᱫᱚ ᱵᱟᱝ ᱵᱷᱟᱹᱜᱤᱜᱼᱟ ᱟᱨᱠᱤ, ᱵᱷᱟᱹᱜᱤ ᱵᱟᱝ ᱧᱮᱞᱚᱜ ᱠᱟᱱᱟ᱾ ᱦᱮᱸ, ᱱᱚᱰᱮ ᱜᱚᱵᱷᱢᱮᱱᱴ ᱮ ᱞᱟᱹᱭᱫᱟ ᱥᱠᱩᱞ ᱪᱷᱩᱴ ᱠᱚᱢ ᱠᱚ ᱦᱩᱭᱩᱜᱼᱟ, ᱰᱨᱚᱯ ᱟᱣᱩᱴ ᱠᱚᱢ ᱦᱩᱭᱩᱜᱼᱟ, ᱢᱮᱱᱠᱷᱟᱱ ᱱᱚᱰᱮ ᱧᱮᱞ ᱢᱮ ᱵᱚᱠᱚᱧ, ᱱᱚᱰᱮ ᱠᱤᱱᱛᱩ ᱠᱚᱞᱮᱡᱽ ᱨᱮ ᱱᱚᱣᱟ ᱥᱠᱚᱞᱟᱨᱥᱤᱯ ᱠᱷᱟᱹᱛᱤᱨ ᱛᱮ ᱢᱤᱫᱴᱮᱱ ᱰᱨᱚᱯ ᱟᱣᱩᱴ ᱨᱮᱱᱟᱜ ᱪᱟᱱᱥᱮᱥ ᱧᱮᱞᱚᱜ ᱠᱟᱱᱟ᱾ ᱦᱮᱸ, ᱜᱚᱵᱷᱢᱮᱱᱴ ᱡᱟᱦᱟᱸᱭ ᱞᱟᱹᱭᱫᱟ ᱡᱮ ᱠᱳᱨᱳᱱᱟ ᱦᱩᱭ ᱠᱟᱱᱟ, ᱦᱟᱱᱟ ᱦᱩᱭ ᱠᱟᱱᱟ, ᱴᱟᱱᱟ ᱦᱩᱭ ᱠᱟᱱᱟ, ᱟᱪᱪᱷᱟ, ᱱᱚᱰᱮ ᱫᱚ ᱜᱚᱵᱷᱢᱮᱱᱴ ᱱᱚᱰᱮ ᱡᱟᱦᱟᱸ ᱵᱚᱠᱚᱧᱮ ᱞᱟᱹᱭ ᱠᱮᱫᱟ ᱡᱮ ᱮᱴᱟᱜ category, OBC category, SC category, ᱱᱩᱠᱩ ᱫᱚ ᱠᱚ ᱧᱟᱢᱟ ᱮᱵᱚᱝ ᱯᱩᱨᱟᱹ ᱴᱟᱠᱟ ᱜᱮᱠᱚ ᱧᱟᱢ ᱟᱠᱟᱫᱟ᱾ ᱛᱟᱦᱚᱞᱮ ᱜᱚᱵᱷᱢᱮᱱᱴ ᱡᱚᱠᱷᱚᱱ ᱵᱟᱡᱮᱴ ᱮ ᱠᱚᱨᱟᱣ ᱞᱮᱫᱟ, ᱚᱱᱟ ᱵᱟᱡᱮᱴ ᱨᱮᱠᱤ ᱮᱥᱥᱤ ᱟᱨ ᱳᱵᱤᱥᱤ ᱟᱜ ᱴᱟᱠᱟ ᱛᱮᱜᱮ ᱵᱟᱡᱮᱴ ᱞᱮᱫᱟᱭ? ᱮᱥᱴᱤ ᱟᱜ ᱴᱟᱠᱟ ᱫᱚ ᱵᱟᱡᱮᱴ ᱨᱮ ᱵᱟᱭ ᱢᱮᱥᱟ ᱟᱠᱟᱫᱟ? ᱱᱚᱣᱟ ᱠᱚ ᱠᱳᱱᱳ ᱦᱩᱭ ᱫᱟᱲᱮᱭᱟᱜᱼᱟ? ᱱᱚᱣᱟ ᱫᱚ ᱢᱟᱱᱮ ᱟᱹᱰᱤ ᱦᱟᱦᱟᱲᱟ ᱜᱮ ᱵᱟᱝ ᱵᱩᱡᱷᱟᱹᱜ ᱠᱟᱱᱟ? ᱡᱩᱫᱤ ᱚᱠᱚᱭ ᱦᱚᱸ ᱵᱟᱠᱚ ᱧᱟᱢ ᱠᱮᱭᱟ, ᱮᱥᱥᱤ ᱵᱟᱭ ᱧᱟᱢ ᱠᱮᱭᱟ, ᱳᱵᱤᱥᱤ ᱵᱟᱭ ᱧᱟᱢ ᱠᱮᱭᱟ, ᱛᱟᱦᱚᱞᱮ ᱚᱱᱟ ᱫᱚ ᱢᱤᱫᱴᱮᱱ ᱟᱞᱟᱫᱟ ᱵᱤᱥᱚᱭ ᱠᱟᱱᱟ᱾ ᱢᱮᱱᱠᱷᱟᱱ ᱜᱚᱵᱷᱢᱮᱱᱴ ᱛᱚ ᱟᱨ ᱢᱟᱱᱮ ᱪᱷᱮᱞᱮ ᱠᱷᱮᱞᱟ ᱠᱟᱛᱷᱟ ᱫᱚ ᱵᱟᱝ ᱠᱟᱱᱟ᱾ ᱩᱱᱤ ᱟᱭᱟᱜ ᱢᱤᱫ ᱥᱮᱨᱢᱟ ᱨᱮᱱᱟᱜ ᱪᱮᱫ ᱪᱮᱫ ᱠᱷᱚᱨᱚᱪ ᱛᱟᱭ ᱵᱟᱝ ᱠᱷᱚᱨᱚᱪ ᱛᱟᱭ ᱡᱷᱚᱛᱚ ᱠᱤᱪᱷᱩ ᱵᱟᱡᱮᱴ ᱛᱟᱞᱟᱛᱮ ᱠᱚᱢᱯᱞᱤᱴᱟᱭ᱾ ᱛᱟᱦᱚᱞᱮ ᱵᱟᱡᱮᱴ ᱨᱮᱠᱤ ᱱᱚᱝᱠᱟᱭ ᱵᱟᱡᱮᱴ ᱟᱠᱟᱫᱟ ᱡᱮ ᱮᱥᱥᱤ ᱟᱨ ᱳᱵᱤᱥᱤ ᱟᱜ ᱴᱟᱠᱟ ᱫᱚ ᱵᱟᱡᱮᱴ ᱨᱮ ᱢᱮᱱᱟᱜᱼᱟ ᱟᱨ ᱮᱥᱴᱤ ᱠᱚᱣᱟᱜ ᱴᱟᱠᱟ ᱫᱚ ᱵᱟᱡᱮᱴ ᱨᱮ ᱵᱟᱹᱱᱩᱜᱼᱟ? ᱱᱚᱝᱠᱟ ᱫᱚ ᱵᱟᱝ ᱦᱩᱭ ᱫᱟᱲᱮᱭᱟᱜᱼᱟ᱾ ᱛᱟᱦᱚᱞᱮ ᱮᱞᱚᱴᱢᱮᱱᱴ ᱴᱟᱠᱟ ᱚᱠᱟᱨᱮ ᱠᱷᱚᱨᱚᱪ ᱟᱠᱟᱱᱟ, ᱱᱚᱣᱟ ᱜᱚᱵᱷᱢᱮᱱᱴ ᱜᱮ ᱵᱟᱰᱟᱭᱟ᱾ ᱮᱠᱟᱞ᱾ ᱟᱨ ᱱᱚᱣᱟ ᱡᱟᱦᱟᱸ ᱵᱤᱥᱚᱭᱴᱟ ᱦᱩᱭᱩᱜ ᱠᱟᱱᱟ ᱥᱮ, ᱱᱚᱣᱟ ᱫᱚ ᱤᱧᱟᱹᱜ ᱚᱠᱟ ᱴᱷᱮᱱ ᱪᱚ ᱡᱟᱦᱟᱸ ᱫᱤᱱᱟᱹᱢ ᱫᱤᱱ ᱡᱟᱦᱟᱸ ᱠᱷᱚᱵᱚᱨ ᱠᱚ ᱧᱮᱞᱚᱜ ᱠᱟᱱᱟ, ᱦᱮᱸ, ᱱᱚᱣᱟ ᱵᱤᱥᱤᱰᱟᱵᱽᱞᱤᱭᱩ ᱥᱮ ᱚᱱᱚᱜᱨᱚᱥᱚᱨ ᱠᱚᱞᱭᱟᱱ ᱫᱚᱯᱛᱚᱨ ᱨᱮᱱᱟᱜ ᱡᱟᱦᱟᱸ ᱮᱞᱚᱴᱢᱮᱱᱴ ᱠᱟᱹᱣᱰᱤ ᱛᱮ ᱪᱮᱫ ᱠᱚᱪᱚ ᱱᱟᱜ ᱦᱩᱭᱩᱜ ᱠᱟᱱᱟ᱾ ᱱᱚᱰᱮ ᱮᱥᱥᱤ, ᱳᱵᱤᱥᱤ ᱱᱩᱠᱩ ᱯᱟᱹᱴᱷᱩᱣᱟᱹ ᱨᱮᱱ ᱯᱟᱹᱴᱷᱩᱣᱟᱹ ᱠᱚᱫᱚ ᱠᱚ ᱧᱟᱢ ᱠᱮᱫᱟ ᱴᱟᱠᱟ, ᱟᱹᱰᱤ ᱦᱟᱦᱟᱲᱟ ᱜᱮ᱾ ᱪᱮᱫᱟᱜ? ᱚᱸᱰᱮ ᱩᱱᱠᱩ ᱨᱮᱱ ᱡᱚᱱᱚᱯᱨᱚᱛᱤᱱᱤᱫᱷᱤ ᱡᱟᱦᱟᱸᱭ ᱠᱟᱱᱟ ᱠᱚ, ᱮᱢᱮᱞᱮ, ᱮᱢᱯᱤ, ᱩᱱᱠᱩ ᱫᱚ ᱱᱚᱣᱟ ᱫᱚ ᱵᱟᱠᱚ ᱵᱟᱛᱟᱣ ᱠᱮᱭᱟ᱾ ᱵᱟ ᱚᱱᱟ ᱚᱯᱷᱤᱥ ᱟᱫᱟᱞᱚᱛ ᱨᱮ ᱚᱠᱚᱭ ᱢᱮᱱᱟᱜ ᱠᱚᱣᱟ, ᱟᱠᱚᱨᱮᱱ ᱦᱚᱲ ᱜᱮ ᱢᱮᱱᱟᱜ ᱠᱚᱣᱟ᱾ ᱢᱮᱱᱠᱷᱟᱱ ᱟᱵᱚᱨᱮᱱ ᱡᱟᱦᱟᱸᱭ ᱡᱚᱱᱚᱯᱨᱚᱛᱤᱱᱤᱫᱷᱤ ᱮᱥᱴᱤ ᱠᱮᱴᱟᱜᱚᱨᱤ ᱥᱮ ᱮᱥᱴᱤ ᱥᱤᱴ ᱠᱷᱚᱱ ᱡᱟᱦᱟᱸᱭ ᱠᱚ ᱡᱤᱛᱠᱟᱹᱨ ᱟᱠᱟᱱᱟ, ᱱᱩᱠᱩ ᱫᱚ ᱱᱚᱣᱟ ᱤᱫᱤ ᱠᱟᱛᱮ ᱪᱮᱫ ᱦᱚᱸ ᱵᱟᱠᱚ ᱞᱟᱹᱭᱫᱟ, ᱛᱷᱤᱨ ᱟᱠᱟᱱᱟ ᱠᱚ᱾ ᱱᱩᱠᱩ ᱴᱷᱮᱱ ᱵᱟᱨᱚᱝᱵᱟᱨ ᱟᱞᱮ ᱜᱟᱶᱛᱟ ᱯᱟᱦᱴᱟ ᱠᱷᱚᱱ, ᱯᱟᱹᱴᱷᱩᱣᱟᱹ ᱜᱟᱶᱛᱟ ᱯᱟᱦᱴᱟ ᱠᱷᱚᱱ ᱱᱩᱠᱩ ᱤᱢᱮᱞ ᱛᱟᱞᱟᱛᱮ, ᱧᱟᱯᱟᱢ ᱠᱟᱛᱮ, ᱪᱤᱴᱷᱤ ᱮᱢ ᱛᱟᱞᱟᱛᱮ ᱱᱩᱠᱩ ᱥᱟᱞᱟᱜ ᱨᱚᱯᱚᱲ ᱦᱩᱭ ᱠᱟᱱᱟ ᱱᱚᱣᱟ ᱤᱫᱤ ᱠᱟᱛᱮ᱾ ᱩᱠᱩᱨ ᱱᱤᱛ ᱦᱟᱹᱵᱤᱡ ᱛᱮ ᱱᱚᱣᱟ ᱨᱮᱱᱟᱜ ᱠᱳᱱᱳ ᱯᱨᱚᱛᱤᱯᱷᱚᱞᱚᱱ ᱵᱟᱝ ᱧᱮᱞ ᱞᱮᱱᱟ᱾ ᱟᱫᱚ ᱠᱩᱠᱞᱤ ᱫᱚ ᱱᱚᱣᱟ ᱜᱮ ᱠᱟᱱᱟ ᱡᱮ ᱱᱚᱣᱟ ᱫᱚ ᱠᱚᱠᱷᱚᱱᱳ ᱵᱟᱝ ᱦᱩᱭ ᱫᱟᱲᱮᱭᱟᱜᱼᱟ ᱡᱮ ᱮᱥᱴᱤ ᱟᱨ ᱮᱥᱥᱤ ᱞᱟᱹᱜᱤᱫ ᱛᱮ ᱴᱟᱠᱟ ᱮᱞᱚᱴᱚᱜᱼᱟ᱾ ᱟᱨ ᱱᱚᱰᱮ ᱟᱨ ᱢᱤᱫᱴᱮᱱ ᱠᱟᱛᱷᱟ ᱵᱚᱠᱚᱧ ᱱᱚᱰᱮ ᱞᱟᱹᱭ ᱫᱚᱦᱚ ᱫᱚᱨᱠᱟᱨ, ᱱᱚᱰᱮ ᱱᱚᱣᱟ ᱡᱟᱦᱟᱸ ᱱᱚᱣᱟ ᱥᱠᱚᱞᱟᱨᱥᱤᱯ ᱫᱚ ᱵᱟᱨᱭᱟ ᱦᱟᱹᱴᱤᱧ ᱛᱮ ᱦᱟᱹᱴᱤᱧ ᱟᱠᱟᱫᱟ ᱠᱚ ᱳᱭᱮᱥᱤᱥ ᱫᱚ, ᱢᱤᱫᱴᱮᱱ ᱯᱨᱤ ᱢᱮᱴᱨᱤᱠ ᱟᱨ ᱢᱤᱫᱴᱮᱱ ᱯᱳᱥᱴ ᱢᱮᱴᱨᱤᱠ᱾ ᱱᱚᱣᱟ ᱱᱚᱰᱮ ᱜᱚᱵᱷᱢᱮᱱᱴ ᱚᱯᱷ ᱤᱱᱰᱤᱭᱟ ᱱᱚᱰᱮ ᱠᱤᱪᱷᱩ ᱴᱟᱠᱟ ᱦᱚᱸᱭ ᱮᱢᱟ ᱟᱨᱠᱤ᱾ ᱦᱮᱸ, ᱡᱟᱦᱟᱸ ᱦᱳᱥᱴᱮᱞᱟᱨᱥ ᱠᱟᱱᱟ ᱠᱚ, ᱢᱟᱱᱮ ᱦᱳᱥᱴᱮᱞ ᱨᱮ ᱡᱟᱦᱟᱸᱭ ᱠᱚ ᱛᱟᱦᱮᱱᱟ, ᱡᱮ 750 ᱴᱟᱠᱟ ᱡᱟᱦᱟᱸ ᱢᱟᱱᱛᱷᱞᱤ ᱞᱟᱹᱭ ᱦᱚᱪᱚᱭᱮᱫᱟᱭ ᱯᱨᱤ ᱢᱮᱴᱨᱤᱠ ᱠᱷᱮᱛᱨᱮ, ᱚᱸᱰᱮ ᱠᱤᱱᱛᱩ 350 ᱴᱟᱠᱟ ᱜᱚᱵᱷᱢᱮᱱᱴ ᱚᱯᱷ ᱤᱱᱰᱤᱭᱟ ᱮᱢᱟ᱾ ᱦᱮᱸ, ᱟᱨ ᱵᱟᱠᱤ ᱡᱟᱦᱟᱸ 400 ᱴᱟᱠᱟ, ᱚᱱᱟ ᱫᱚ ᱥᱴᱮᱴ ᱜᱚᱵᱷᱢᱮᱱᱴ ᱮ ᱮᱢᱟ᱾ ᱛᱟᱦᱞᱮ ᱥᱮᱱᱴᱨᱟᱞ ᱜᱚᱵᱷᱚᱨᱱᱢᱮᱱᱴ ᱫᱚ ᱱᱤᱥᱪᱚᱭ ᱮᱥᱥᱤ ᱠᱚᱣᱟᱜ ᱴᱟᱠᱟ 350 ᱴᱟᱠᱟ ᱥᱮ ᱚᱱᱟ ᱥᱩᱫᱷᱩ ᱫᱚ ᱵᱟᱭ ᱵᱷᱮᱡᱟ ᱟᱠᱟᱫᱟ, ᱡᱮᱦᱮᱛᱩ ᱮᱥᱥᱤ ᱜᱤᱫᱽᱨᱟᱹ ᱴᱳᱴᱟᱞ ᱠᱚ ᱧᱟᱢ ᱟᱠᱟᱫᱟ ᱴᱟᱠᱟᱴᱟ᱾ ᱛᱟᱦᱞᱮ ᱥᱮᱱᱴᱨᱟᱞ ᱜᱚᱵᱷᱚᱨᱱᱢᱮᱱᱴ ᱱᱤᱥᱪᱚᱭ ᱚᱱᱟ ᱴᱟᱠᱟᱭ ᱵᱷᱮᱡᱟ ᱟᱠᱟᱫᱟ, ᱚᱱᱟ ᱛᱮᱜᱮ ᱴᱳᱴᱟᱞ ᱴᱟᱠᱟ ᱠᱚ ᱧᱟᱢ ᱟᱠᱟᱫᱟ ᱮᱥᱥᱤ ᱜᱤᱫᱽᱨᱟᱹ, ᱳᱵᱤᱥᱤ ᱜᱤᱫᱽᱨᱟᱹ᱾ ᱛᱟᱦᱞᱮ ᱮᱥᱴᱤ ᱜᱤᱫᱽᱨᱟᱹ ᱠᱚ ᱞᱟᱹᱜᱤᱫ ᱛᱮ ᱡᱟᱦᱟᱸ ᱜᱚᱵᱷᱚᱨᱱᱢᱮᱱᱴ ᱚᱯᱷ ᱤᱱᱰᱤᱭᱟ ᱥᱮ ᱥᱮᱱᱴᱨᱟᱞ ᱜᱚᱵᱷᱚᱨᱱᱢᱮᱱᱴ ᱡᱟᱦᱟᱸ ᱴᱟᱠᱟᱭ ᱵᱷᱮᱡᱟᱭᱟ, ᱚᱱᱟ ᱱᱤᱥᱪᱚᱭ ᱵᱷᱮᱡᱟ ᱟᱠᱟᱫᱟᱭ᱾ ᱚᱱᱟ ᱛᱮᱜᱮ ᱮᱥᱥᱤ ᱜᱤᱫᱽᱨᱟᱹ ᱠᱚ ᱮᱢ ᱫᱟᱲᱮ ᱟᱠᱟᱫ ᱠᱚᱣᱟ᱾ ᱜᱚᱵᱷᱚᱨᱱᱢᱮᱱᱴ ᱢᱟ ᱵᱟᱨᱮ ᱵᱟᱨᱮ ᱞᱟᱹᱭᱟ ᱥᱮᱱᱴᱨᱟᱞ ᱴᱟᱠᱟ ᱵᱟᱭ ᱮᱢᱚᱜ ᱠᱟᱱᱟ, ᱴᱟᱠᱟ ᱵᱟᱭ ᱮᱢᱚᱜ ᱠᱟᱱᱟ᱾ ᱱᱤᱥᱪᱚᱭ ᱴᱟᱠᱟᱭ ᱮᱢ ᱟᱠᱟᱫᱟ, ᱚᱱᱟ ᱛᱮᱜᱮ ᱛᱚ ᱮᱥᱥᱤ ᱜᱤᱫᱽᱨᱟᱹ ᱴᱟᱠᱟ ᱠᱚ ᱧᱟᱢ ᱟᱠᱟᱫᱟ᱾ ᱛᱟᱦᱞᱮ ᱮᱥᱴᱤ ᱟᱜ ᱴᱟᱠᱟ ᱟᱞᱟᱫᱟ ᱠᱟᱨᱛᱮ ᱠᱤ ᱵᱟᱭ ᱵᱷᱮᱡᱟᱭᱟ ᱥᱮᱱᱴᱨᱟᱞ ᱜᱚᱵᱷᱚᱨᱱᱢᱮᱱᱴ? ᱱᱚᱣᱟ ᱠᱤ ᱦᱩᱭ ᱫᱟᱲᱮᱭᱟᱜᱼᱟ? ᱱᱚᱣᱟ ᱫᱚ ᱠᱚᱠᱷᱚᱱᱳᱭ ᱵᱟᱝ᱾ ᱛᱟᱦᱞᱮ ᱱᱚᱰᱮ ᱜᱟᱯᱷᱤᱞᱚᱛᱤ ᱫᱚ ᱚᱠᱚᱭᱟᱜ ᱠᱟᱱᱟ? ᱜᱚᱵᱷᱚᱨᱱᱢᱮᱱᱴ ᱟᱜ ᱠᱟᱱᱟ, ᱵᱤᱥᱤᱰᱟᱵᱞᱤᱭᱩ ᱫᱚᱯᱛᱚᱨᱟᱜ ᱠᱟᱱᱟ? ᱱᱚᱣᱟ ᱜᱮ ᱵᱚᱠᱚᱧ᱾ ᱮᱠᱟᱞ᱾ ᱟᱹᱰᱤ ᱦᱟᱦᱟᱲᱟᱜ ᱢᱤᱫᱴᱟᱝ ᱠᱟᱛᱷᱟ ᱱᱚᱰᱮ ᱡᱟᱦᱟᱸ ᱥᱟᱢᱟᱝ ᱨᱮ ᱦᱤᱡᱩᱜᱚᱜ ᱠᱟᱱᱟ᱾ ᱥᱟᱹᱨᱤᱜᱮ, ᱡᱩᱫᱤ ᱠᱳᱨᱳᱱᱟ ᱚᱠᱛᱚ ᱨᱮ, ᱠᱳᱨᱳᱱᱟ ᱦᱟᱞᱚᱛ ᱨᱮ ᱠᱟᱹᱣᱰᱤ ᱟᱹᱨᱤ ᱨᱮᱱᱟᱜ ᱟᱱᱟᱴ ᱯᱟᱲᱟᱣ ᱞᱮᱱ ᱜᱮᱭᱟ, ᱢᱩᱨᱟᱹᱭ ᱡᱩᱫᱤ ᱩᱱ ᱚᱠᱛᱚ ᱞᱮᱸᱜᱲᱚᱡ ᱟᱠᱟᱱ ᱛᱟᱦᱮᱸᱫ ᱜᱮ, ᱮᱱᱛᱮ ᱠᱷᱟᱱ ᱵᱟᱹᱠᱤ ᱠᱚᱠᱚ ᱧᱟᱢᱟ, ᱮᱥᱴᱤ ᱵᱟᱠᱚ ᱧᱟᱢᱟ᱾ ᱥᱟᱹᱨᱤᱜᱮ ᱱᱚᱣᱟ ᱫᱚ ᱚᱠᱟ ᱞᱮᱠᱟ ᱪᱚᱝ ᱡᱟᱹᱱᱤᱡ ᱢᱤᱫ ᱞᱮᱠᱟᱛᱮ, ᱢᱤᱫ ᱥᱚᱢᱟᱱ ᱛᱮ ᱵᱤᱪᱟᱹᱨ ᱫᱚ ᱵᱟᱝ ᱦᱩᱭᱩᱜᱚᱜ ᱠᱟᱱᱟ᱾ ᱱᱚᱣᱟ ᱵᱟᱵᱚᱛ ᱪᱟᱨᱪᱟᱭᱟᱵᱚᱱ ᱟᱨᱦᱚᱸ ᱟᱭᱢᱟ ᱠᱟᱛᱷᱟ ᱠᱚ᱾ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱡᱟᱦᱟᱸ ᱛᱤᱱᱟᱹᱜ ᱮᱥᱴᱤ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱵᱟᱝ ᱠᱚ ᱧᱟᱢ ᱟᱠᱟᱫᱟ ᱳᱭᱮᱥᱤᱥ ᱨᱮᱱᱟᱜ ᱥᱠᱚᱞᱟᱨᱥᱤᱯ, ᱟᱨ ᱚᱱᱟ ᱵᱟᱵᱚᱛ ᱛᱮᱜᱮ ᱯᱟᱹᱴᱷᱩᱣᱟᱹ ᱠᱚᱣᱟᱜ ᱟᱸᱫᱳᱲ ᱦᱩᱞᱥᱟᱹᱭ ᱞᱮᱛᱟᱲ ᱢᱮᱱᱟᱜ ᱟᱠᱟᱫᱟ᱾ ᱟᱨ ᱱᱚᱣᱟᱛᱮ ᱪᱤᱠᱟᱹᱜ ᱠᱟᱱᱟ, ᱡᱟᱦᱟᱸ ᱛᱤᱱᱟᱹᱜ ᱜᱮ ᱮᱥᱴᱤ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱩᱱᱠᱩᱣᱟᱜ ᱚᱞ ᱯᱟᱲᱦᱟᱣ ᱨᱮ ᱡᱟᱦᱟᱸ ᱛᱤᱱᱟᱹᱜ ᱜᱚᱲᱚ ᱥᱚᱨᱠᱟᱨ ᱯᱟᱦᱴᱟ ᱠᱷᱚᱱ ᱠᱚ ᱧᱟᱢᱮᱫ ᱛᱟᱦᱮᱸᱫ, ᱛᱤᱦᱤᱧ ᱚᱱᱟ ᱞᱟᱹᱭ ᱜᱟᱱᱚᱜᱚᱜᱼᱟ ᱵᱟᱝ ᱠᱚ ᱧᱟᱢ ᱮᱫᱟ᱾ ᱱᱚᱝᱠᱟᱱ ᱢᱤᱫᱴᱟᱝ ᱦᱟᱞᱚᱛ ᱨᱮ ᱫᱤᱪᱟᱨᱤᱛᱟ ᱨᱮᱱᱟᱜ ᱢᱤᱫᱴᱟᱝ ᱪᱤᱛᱟᱹᱨ ᱱᱚᱰᱮ ᱥᱟᱢᱟᱝ ᱨᱮ ᱦᱮᱡ ᱟᱠᱟᱱᱟ᱾ ᱟᱨ ᱚᱱᱟ ᱵᱟᱵᱚᱛ ᱛᱮᱵᱚᱱ ᱜᱟᱞᱢᱟᱨᱟᱣ ᱮᱫᱟ᱾ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱜ ᱟᱠᱟᱫ ᱠᱤᱱᱟ, ᱢᱮᱱᱟᱭ ᱠᱟᱫᱮᱭᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱴᱮᱴ ᱯᱨᱮᱥᱤᱰᱮᱱᱴ ᱱᱤᱯᱮᱱ ᱪᱚᱸᱫᱽᱨᱚ ᱢᱟᱱᱰᱤ, ᱟᱨ ᱢᱮᱱᱟᱭ ᱠᱟᱫᱮᱭᱟ ᱯᱨᱚᱫᱤᱯ ᱢᱟᱱᱰᱤ ᱵᱚᱠᱚᱧ, ᱡᱟᱦᱟᱸᱭ ᱫᱚ ᱯᱩᱨᱩᱞᱤᱭᱟᱹ ᱴᱟᱣᱩᱱ ᱠᱚᱢᱤᱴᱤ ᱨᱮᱱ ᱥᱮᱠᱨᱮᱴᱟᱨᱤ ᱠᱟᱱᱟᱭ᱾ ᱱᱚᱰᱮ ᱱᱤᱯᱮᱱ ᱫᱟ, ᱟᱭᱢᱟ ᱠᱤᱪᱷᱩ ᱠᱟᱛᱷᱟ ᱠᱚᱢ ᱢᱮᱱ ᱠᱮᱫᱟ ᱳᱭᱮᱥᱤᱥ ᱥᱠᱚᱞᱟᱨᱥᱤᱯ ᱵᱟᱵᱚᱛ ᱛᱮ, ᱢᱮᱱᱠᱷᱟᱱ ᱤᱧ ᱱᱟᱥᱮᱱᱟᱜ ᱤᱧ ᱪᱟᱞᱟᱜᱼᱟ ᱯᱨᱚᱫᱤᱯ ᱵᱚᱠᱚᱧ ᱴᱷᱮᱱ᱾ ᱯᱨᱚᱫᱤᱯ ᱵᱚᱠᱚᱧ, ᱱᱚᱜᱼᱚᱭ ᱡᱮ ᱥᱠᱚᱞᱟᱨᱥᱤᱯ ᱧᱟᱢ ᱵᱟᱵᱚᱛ ᱛᱮ ᱩᱱᱟᱹᱜ ᱫᱤᱱ ᱠᱷᱚᱱ ᱵᱟᱯᱮ ᱧᱟᱢ ᱟᱠᱟᱫᱟ, ᱵᱟᱹᱠᱤ ᱠᱚᱫᱚ ᱠᱚ ᱧᱟᱢ ᱟᱠᱟᱫᱟ, ᱱᱚᱣᱟ ᱠᱚ ᱵᱟᱵᱚᱛ ᱛᱮ ᱟᱯᱮ ᱚᱠᱟ ᱚᱠᱟ ᱫᱚᱯᱛᱚᱨ, ᱯᱨᱚᱯᱟᱨ ᱚᱠᱟ ᱚᱠᱟ ᱫᱚᱯᱛᱚᱨ ᱯᱮ ᱥᱮᱱ ᱟᱠᱟᱱᱟ, ᱪᱤᱴᱷᱤ ᱥᱟᱠᱟᱢ ᱯᱮ ᱪᱟᱞ ᱟᱠᱟᱫ ᱠᱚᱣᱟ, ᱨᱚᱯᱚᱲ ᱟᱠᱟᱱᱟ ᱯᱮ, ᱟᱨ ᱚᱱᱮ ᱚᱱᱟ ᱨᱚᱯᱚᱲ ᱨᱮ ᱪᱮᱫ ᱞᱮᱠᱟᱱ ᱠᱟᱛᱷᱟ ᱚᱠᱟ ᱫᱚᱯᱛᱚᱨ ᱠᱷᱚᱱᱟᱜ ᱠᱚ ᱞᱟᱹᱭ ᱥᱚᱫᱚᱨ ᱟᱠᱟᱫ ᱯᱮᱭᱟ, ᱚᱠᱟ ᱞᱮᱠᱟᱱ ᱠᱟᱛᱷᱟ ᱠᱚᱠᱚ ᱞᱟᱹᱭ ᱵᱮᱠ ᱟᱠᱟᱫ ᱯᱮᱭᱟ, ᱚᱱᱟ ᱦᱚᱸ ᱵᱟᱰᱟᱭ ᱥᱟᱱᱟ ᱠᱟᱱᱟ᱾ ᱴᱷᱤᱠ ᱜᱮᱭᱟ, ᱢᱟᱲᱟᱝ ᱢᱟ ᱞᱟᱹᱭ ᱠᱤᱫᱤᱧ ᱛᱟᱹᱨᱤᱠᱷ ᱛᱟᱦᱮᱸ ᱠᱟᱱᱟ 8/12/2021᱾ ᱴᱷᱤᱠ ᱜᱮᱭᱟ, ᱛᱟᱨᱯᱚᱨ ᱫᱚᱦᱲᱟ ᱞᱮ ᱟᱨᱚ ᱞᱮ ᱥᱮᱱ ᱞᱮᱱᱟ ᱟᱞᱮ, ᱚᱱᱟ ᱫᱚ ᱦᱩᱭᱩᱜ ᱠᱟᱱᱟ 2022, 24 ᱯᱷᱮᱵᱽᱨᱩᱣᱟᱨᱤ᱾ ᱫᱚᱦᱲᱟ ᱟᱨᱚ ᱰᱤᱮᱢ ᱴᱷᱮᱱ ᱜᱮᱞᱮ ᱥᱮᱱ ᱞᱮᱱᱟ ᱟᱞᱮ᱾ ᱰᱤᱮᱢ ᱴᱷᱮᱱ ᱜᱮᱞᱮ ᱥᱮᱱ ᱞᱮᱱᱟ᱾ ᱛᱚ ᱚᱸᱰᱮ ᱥᱮᱱ ᱱᱟᱞᱮ, ᱛᱚ ᱚᱸᱰᱮ ᱠᱷᱚᱱ ᱥᱮᱢ ᱡᱟᱭᱜᱟ ᱨᱮ ᱠᱩᱞ ᱠᱮᱫ ᱞᱮᱭᱟ, ᱚᱸᱰᱮ ᱯᱤᱳ ᱴᱷᱮᱱ ᱜᱮ᱾ ᱯᱤᱳ ᱴᱷᱮᱱ ᱜᱮ᱾ ᱛᱚ ᱞᱟᱦᱟ ᱵᱮᱨ ᱡᱟᱦᱟᱸ ᱢᱮᱛᱟᱜ ᱞᱮ ᱛᱟᱦᱮᱱᱟ ᱨᱮᱥᱯᱚᱱᱥ, ᱛᱚ ᱨᱮᱥᱯᱚᱱᱥ ᱢᱟ ᱚᱱᱠᱟ ᱜᱮ ᱮᱢᱟᱜ ᱞᱮᱭᱟ, ᱢᱮᱛᱟᱜ ᱞᱮ ᱠᱟᱱᱟᱭ ᱱᱤᱛᱚᱝ ᱫᱚ ᱨᱮᱥᱯᱚᱱᱥ ᱢᱟᱱᱮ ᱴᱟᱠᱟ ᱵᱟᱹᱱᱩᱜᱼᱟ, ᱱᱤᱛᱚᱜ ᱴᱟᱠᱟ ᱜᱮ ᱵᱟᱹᱱᱩᱜᱼᱟ ᱟᱨᱠᱤ, ᱟᱯᱮ ᱞᱟᱹᱜᱤᱫ ᱫᱚ ᱴᱟᱠᱟ ᱜᱮ ᱵᱟᱹᱱᱩᱜᱼᱟ ᱟᱨᱠᱤ᱾ ᱛᱚ ᱟᱹᱰᱤ ᱠᱤᱪᱷᱩ ᱩᱫᱩᱜ ᱟᱫ ᱞᱮᱭᱟᱭ, ᱢᱟᱱᱮ ᱠᱷᱟᱛᱟ ᱠᱚᱞᱚᱢ, ᱱᱚᱜᱼᱚᱭ ᱯᱷᱚᱨᱣᱟᱨᱰ ᱥᱤᱴ ᱵᱟᱞᱮ ᱩᱫᱩᱜ ᱟᱫ ᱞᱮᱭᱟ ᱠᱤ ᱟᱯᱮ ᱢᱮᱱ ᱫᱟᱯᱮ ᱛᱤᱱᱟᱹᱜ ᱦᱤᱡᱩᱜ ᱠᱟᱱᱟ, ᱟᱞᱮ ᱟᱯᱮ ᱠᱷᱟᱹᱛᱤᱨ ᱢᱟᱱᱮ ᱠᱟᱹᱢᱤ ᱠᱟᱜ ᱜᱮᱭᱟᱞᱮ, ᱟᱯᱮ ᱡᱟᱦᱟᱸ ᱢᱮᱱ ᱠᱟᱫᱟ ᱯᱮ ᱟᱯᱮ ᱟᱸᱡᱚᱢ ᱠᱟᱜ ᱛᱟᱯᱮ ᱜᱮᱭᱟᱞᱮ, ᱟᱞᱮ ᱫᱚ ᱪᱩᱯᱪᱟᱯ ᱫᱚ ᱵᱟᱹᱱᱩᱜ ᱞᱮᱭᱟ, ᱢᱟᱱᱮ ᱟᱯᱮᱭᱟᱜ ᱡᱟᱦᱟᱸ ᱢᱮᱱ ᱠᱟᱫᱟ ᱯᱮ ᱚᱱᱟ ᱫᱚ ᱤᱭᱟᱹ ᱠᱟᱜ ᱜᱮᱭᱟᱞᱮ, ᱢᱟᱱᱮ ᱠᱟᱹᱢᱤ ᱠᱟᱜ ᱜᱮᱭᱟᱞᱮ᱾ ᱛᱚ ᱢᱮᱱ ᱫᱟᱠᱚ ᱱᱤᱛᱚᱝ ᱴᱟᱠᱟ ᱵᱟᱹᱱᱩᱜᱼᱟ᱾ ᱛᱚ ᱟᱞᱮ ᱢᱮᱱ ᱫᱟᱞᱮ ᱪᱤᱠᱟᱹᱭᱟᱞᱮ ᱛᱟᱦᱚᱞᱮ, ᱟᱞᱮᱭᱟᱜ ᱴᱟᱠᱟ ᱫᱚ ᱚᱠᱟᱭᱮᱱᱟ? ᱩᱱᱠᱩ ᱢᱟ ᱧᱟᱢ ᱠᱮᱫᱟ ᱠᱚ, ᱟᱞᱮ ᱢᱟ ᱱᱤᱛᱚᱜ ᱫᱚ ᱢᱟᱱᱮ ᱠᱚᱭᱮᱠ ᱫᱤᱱ ᱯᱚᱨ ᱩᱰᱩᱠᱚᱜᱼᱟ ᱟᱞᱮ ᱦᱟᱸᱜ, ᱱᱤᱛᱚᱜ ᱦᱚᱸ ᱴᱟᱠᱟ ᱵᱟᱝ, ᱛᱟᱦᱚᱞᱮ ᱪᱤᱠᱟᱹᱭᱟᱞᱮ ᱟᱞᱮ? ᱛᱚ ᱢᱮᱱᱫᱟ ᱟᱞᱮ ᱫᱚ ᱵᱟᱝᱞᱮ ᱵᱟᱲᱟᱭᱟ, ᱦᱟᱸᱰᱮ ᱠᱷᱚᱱ ᱴᱟᱠᱟ ᱜᱮ ᱵᱟᱝ ᱦᱤᱡᱩᱜ ᱠᱟᱱᱟ᱾ ᱛᱟᱦᱚᱞᱮ ᱟᱯᱮ ᱫᱚ ᱮᱢᱟ ᱯᱮᱭᱟᱞᱮ ᱚᱠᱟ ᱠᱷᱚᱱ? ᱟᱞᱮᱭᱟᱜ ᱫᱚ ᱠᱟᱹᱢᱤ ᱜᱮ ᱠᱟᱱᱟ ᱠᱤ ᱴᱟᱠᱟ ᱟᱯᱮ ᱠᱷᱚᱱ ᱚᱸᱰᱮ ᱠᱷᱚᱱ ᱦᱤᱡᱩᱜᱼᱟ ᱴᱟᱠᱟ, ᱢᱟᱱᱮ ᱦᱟᱸᱰᱮ ᱱᱚᱵᱟᱱᱱᱚ ᱚᱯᱷᱤᱥ ᱠᱷᱚᱱ, ᱛᱚ ᱟᱨ ᱟᱯᱮ ᱞᱮ ᱰᱤᱥᱴᱨᱤᱵᱤᱭᱩᱴ ᱟᱯᱮ ᱴᱟᱠᱟ, ᱛᱚ ᱴᱟᱠᱟ ᱜᱮ ᱵᱟᱝ ᱦᱮᱡ ᱟᱠᱟᱱᱟ, ᱛᱚ ᱟᱯᱮ ᱮᱢᱟ ᱯᱮᱭᱟᱞᱮ ᱚᱠᱟ ᱠᱷᱚᱱ? ᱛᱚ ᱟᱞᱮ ᱰᱤᱮᱢ ᱚᱯᱷᱤᱥ ᱟᱨ ᱱᱚᱣᱟ ᱴᱨᱟᱭᱵᱮᱞ, ᱚᱱᱟ ᱵᱟᱨᱭᱟ ᱡᱟᱭᱜᱟ ᱜᱮᱞᱮ ᱟᱞᱮ ᱫᱚᱞᱮ ᱢᱟᱱᱮ ᱪᱚᱠᱠᱚᱨ ᱫᱚᱞᱮ ᱞᱟᱜᱟᱣ ᱟᱠᱟᱫᱟ᱾ ᱛᱚ ᱨᱮᱥᱯᱚᱱᱥ ᱫᱚ ᱢᱟᱱᱮ ᱯᱚᱡᱤᱴᱤᱵᱷ ᱨᱮᱥᱯᱚᱱᱥ ᱫᱚ ᱟᱞᱮ ᱫᱚ ᱠᱳᱱᱳ ᱫᱚᱞᱮ ᱵᱟᱝ ᱧᱟᱢ ᱟᱠᱟᱫᱟ᱾ ᱟᱨ ᱱᱤᱭᱟᱹ ᱵᱮᱨ ᱡᱟᱦᱟᱸ ᱪᱟᱞᱟᱣ ᱞᱮᱱᱟᱞᱮ, ᱛᱚ ᱢᱮᱛᱟᱞᱮ ᱠᱟᱱᱟ ᱠᱚ ᱟᱯᱮ ᱫᱚ ᱣᱮᱴ ᱯᱮ᱾ ᱟᱫᱚ ᱛᱤᱱᱟᱹᱜ ᱫᱤᱱ ᱞᱮ ᱣᱮᱴᱟ? ᱟᱨ ᱠᱚᱭᱮᱠ ᱫᱤᱱ ᱯᱚᱨ ᱢᱟ ᱟᱞᱮ ᱞᱮ ᱩᱰᱩᱠᱚᱜᱼᱟ, ᱠᱤᱱᱛᱩ ᱱᱤᱛᱚᱝ ᱧᱟᱢ ᱨᱮᱦᱚᱸ ᱴᱟᱠᱟ ᱫᱚ ᱟᱨ ᱠᱤ ᱪᱮᱫ, ᱢᱟᱱᱮ ᱥᱮᱨᱚᱠᱚᱢ ᱠᱳᱱᱳ ᱠᱟᱡᱽ ᱨᱮ ᱵᱟᱝ ᱞᱟᱜᱟᱜ ᱛᱟᱞᱮᱭᱟ᱾ ᱱᱤᱛᱚᱜ ᱢᱟᱱᱮ ᱡᱟᱦᱟᱸ ᱯᱨᱚᱵᱞᱮᱢ ᱱᱤᱛᱚᱜ ᱠᱤᱱᱛᱩ ᱟᱹᱰᱤ ᱢᱟᱱᱮ ᱞᱮᱵᱮᱞ ᱨᱮ ᱢᱮᱱᱟᱜᱼᱟ ᱟᱨᱠᱤ᱾ ᱮᱠᱟᱞ, ᱟᱹᱰᱤ ᱥᱟᱹᱨᱤᱜᱮ ᱟᱹᱰᱤ ᱫᱩᱠᱷᱟᱹᱞ ᱢᱤᱫᱴᱟᱝ ᱚᱠᱛᱚ ᱠᱟᱱᱟ᱾ ᱪᱮᱫᱟᱜ ᱥᱮ ᱚᱞ ᱯᱟᱲᱦᱟᱣ ᱚᱠᱛᱚ ᱚᱠᱛᱚ ᱛᱮᱜᱮ ᱦᱚᱸᱜᱼᱚᱭ ᱱᱚᱣᱟ ᱜᱚᱲᱚ ᱥᱚᱯᱚᱦᱚᱫ ᱧᱟᱢᱚᱜ ᱠᱟᱱ ᱠᱷᱟᱹᱛᱤᱨ ᱛᱮ ᱩᱱ ᱥᱚᱢᱚᱭ ᱦᱳᱥᱴᱮᱞ ᱨᱮ ᱛᱟᱦᱮᱸ ᱠᱟᱛᱮ ᱡᱚᱢ ᱧᱩ, ᱚᱞ ᱯᱟᱲᱦᱟᱣ ᱡᱚᱛᱚ ᱠᱤᱪᱷᱩ ᱚᱱᱮ ᱚᱱᱟ ᱴᱟᱠᱟ ᱛᱮᱜᱮ ᱢᱮᱱᱮᱡᱚᱜ ᱠᱟᱱ ᱛᱟᱦᱮᱸᱫ᱾ ᱢᱮᱱᱠᱷᱟᱱ ᱱᱚᱣᱟ ᱚᱠᱛᱚ ᱨᱮᱜᱮ ᱡᱩᱫᱤ ᱚᱱᱟ ᱥᱠᱚᱞᱟᱨᱥᱤᱯ ᱵᱟᱝ ᱧᱟᱢᱚᱜᱚᱜᱼᱟ, ᱛᱟᱦᱚᱞᱮ ᱱᱚᱣᱟ ᱫᱚ ᱚᱠᱟ ᱞᱮᱠᱟᱱᱟᱜ ᱩᱭᱦᱟᱹᱨ ᱵᱷᱟᱵᱽᱱᱟ ᱠᱟᱱᱟ? ᱵᱟᱹᱠᱤ ᱠᱚᱠᱚ ᱧᱟᱢᱟ, ᱮᱥᱴᱤ ᱯᱟᱹᱴᱷᱩᱣᱟᱹ ᱵᱟᱠᱚ ᱧᱟᱢᱟ? ᱱᱚᱣᱟ ᱫᱤᱪᱟᱨᱤᱛᱟ ᱠᱟᱱᱟ ᱥᱮ ᱪᱮᱫ ᱠᱟᱱᱟ? ᱫᱤᱪᱟᱨᱤᱛᱟ ᱞᱮᱠᱟ ᱜᱮᱛᱚ ᱟᱹᱭᱠᱟᱹᱜ ᱠᱟᱱᱟ᱾ ᱪᱮᱫᱟᱜ ᱱᱚᱝᱠᱟᱱ ᱢᱤᱫᱴᱟᱝ ᱵᱤᱪᱟᱹᱨ ᱥᱟᱢᱟᱝ ᱨᱮ ᱦᱤᱡᱩᱜ ᱠᱟᱱᱟ? ᱪᱟᱞᱟᱜ ᱤᱧ, ᱱᱤᱯᱮᱱ ᱫᱟ ᱴᱷᱮᱱᱤᱧ ᱪᱟᱞᱟᱜᱼᱟ᱾ ᱱᱤᱯᱮᱱ ᱫᱟ, ᱟᱯᱮ ᱜᱟᱶᱛᱟ ᱯᱟᱦᱴᱟ ᱥᱮᱫ ᱠᱷᱚᱱ ᱱᱚᱣᱟ ᱵᱟᱵᱚᱛ ᱚᱠᱚᱭ ᱠᱚᱯᱮ ᱵᱟᱰᱟᱭ ᱦᱚᱪᱚ ᱟᱠᱟᱫ ᱠᱚᱣᱟ ᱥᱮ ᱚᱠᱟ ᱞᱮᱠᱟᱱ ᱠᱟᱹᱢᱤ ᱦᱚᱨᱟ ᱠᱚᱯᱮ ᱥᱟᱵ ᱟᱠᱟᱫᱟ? ᱦᱮᱸ, ᱦᱮᱸ ᱵᱚᱠᱚᱧ, ᱚᱱᱟ ᱜᱟᱶᱛᱟ ᱯᱟᱦᱴᱟ ᱠᱷᱚᱱ ᱠᱤᱪᱷᱩ ᱠᱟᱹᱢᱤ ᱫᱚ ᱥᱟᱵ ᱟᱠᱟᱱ ᱜᱮᱭᱟ᱾ ᱟᱪᱪᱷᱟ, ᱚᱱᱟ ᱢᱟᱲᱟᱝ ᱨᱮ ᱮᱱᱟᱝᱟᱜ ᱢᱤᱫᱴᱮᱱ ᱠᱟᱛᱷᱟ ᱤᱧ ᱵᱟᱹᱧ ᱞᱟᱹᱭ ᱛᱚᱨᱟ ᱞᱮᱫᱟ᱾ ᱡᱟᱦᱟᱸ ᱡᱮ ᱠᱳᱨᱳᱱᱟ ᱠᱷᱟᱹᱛᱤᱨ ᱛᱮ ᱜᱚᱵᱷᱢᱮᱱᱴ ᱟᱜ ᱯᱷᱟᱱᱰ ᱠᱚᱢ ᱟᱠᱟᱱᱟ, ᱦᱮᱸ, ᱱᱚᱝᱠᱟ ᱠᱤᱪᱷᱩ ᱛᱚᱛᱛᱷᱚ᱾ ᱟᱥᱚᱞᱮ ᱱᱚᱣᱟ ᱠᱚᱫᱚ ᱡᱟᱦᱟᱸᱭ ᱠᱚᱠᱚ ᱞᱟᱹᱭ ᱮᱫᱟ, ᱠᱤᱪᱷᱩ ᱠᱤᱪᱷᱩ ᱥᱳᱥᱟᱞ ᱢᱤᱰᱤᱭᱟ ᱨᱮ ᱜᱚᱵᱷᱢᱮᱱᱴ ᱯᱟᱦᱴᱟ ᱠᱷᱚᱱ, ᱜᱚᱵᱷᱢᱮᱱᱴ ᱨᱤᱱ, ᱪᱮᱫ ᱤᱧ ᱞᱟᱹᱭ ᱟᱠᱚᱣᱟ, ᱜᱚᱵᱷᱢᱮᱱᱴ ᱯᱟᱦᱴᱟ ᱠᱷᱚᱱ ᱡᱟᱦᱟᱸᱭ ᱠᱚᱠᱚ ᱱᱤᱭᱳᱜ ᱠᱟᱱᱟ ᱟᱨᱠᱤ ᱵᱤᱵᱷᱤᱱᱱᱚ ᱡᱟᱭᱜᱟ ᱨᱮ, ᱚᱯᱷᱤᱥᱤᱭᱟᱞᱤ ᱵᱟ ᱟᱱᱚᱯᱷᱤᱥᱤᱭᱟᱞᱤ, ᱩᱱᱠᱩ ᱢᱤᱫᱴᱮᱱ ᱯᱷᱮᱠ ᱱᱤᱭᱩᱡᱽ ᱠᱚ ᱪᱟᱹᱞᱩᱭᱮᱫᱟ ᱡᱮ ᱜᱚᱵᱷᱢᱮᱱᱴ ᱟᱜ ᱯᱷᱟᱱᱰ ᱵᱟᱹᱱᱩᱜᱼᱟ, ᱜᱚᱵᱷᱢᱮᱱᱴ ᱵᱟᱭ ᱮᱢ ᱫᱟᱲᱮᱭᱟᱜ ᱠᱟᱱᱟ᱾ ᱛᱚ ᱜᱚᱵᱷᱢᱮᱱᱴ ᱱᱚᱣᱟ ᱡᱟᱦᱟᱸ ᱯᱷᱟᱱᱰ ᱠᱟᱱᱟ, ᱱᱚᱣᱟ BCW ᱟᱜ ᱡᱟᱦᱟᱸ ᱯᱷᱟᱱᱰ ᱠᱟᱱᱟ, ᱱᱚᱣᱟ ᱯᱷᱟᱱᱰ ᱫᱚ ᱛᱮᱦᱮᱧᱟᱜ ᱛᱮᱦᱮᱧ ᱜᱮ ᱥᱤᱨᱡᱟᱹᱣ ᱠᱟᱱᱟ, ᱚᱱᱟ ᱫᱚ ᱵᱟᱝ ᱠᱟᱱᱟ᱾ ᱱᱚᱣᱟ ᱫᱚ ᱠᱚᱱᱴᱤᱱᱤᱭᱩ ᱟᱹᱰᱤ ᱥᱮᱫᱟᱭ ᱠᱷᱚᱱᱟᱜ ᱦᱤᱡᱩᱜ ᱠᱟᱱᱟ᱾ ᱟᱨ ᱫᱤᱛᱤᱭᱚ ᱠᱟᱛᱷᱟ ᱦᱩᱭᱩᱜ ᱠᱟᱱᱟ, ᱡᱩᱫᱤ ᱴᱟᱠᱟ ᱵᱟᱹᱱᱩᱜ ᱛᱟᱢᱟ ᱜᱚᱵᱷᱢᱮᱱᱴ ᱟᱜ, ᱠᱟᱛᱷᱟ ᱨᱮᱱᱟᱜ ᱤᱧ ᱞᱟᱹᱭᱫᱟ, ᱛᱟᱦᱞᱮ ᱮᱴᱟᱜ ᱜᱚᱵᱷᱢᱮᱱᱴ ᱟᱜ ᱮᱴᱟᱜ ᱯᱨᱚᱠᱚᱞᱯᱚ ᱢᱟ ᱫᱮᱫᱟᱨ ᱪᱟᱞᱟᱜ ᱠᱟᱱᱟ᱾ ᱦᱮᱸ, ᱫᱮᱫᱟᱨ ᱱᱚᱰᱮ ᱩᱞᱞᱮᱠᱷ ᱵᱟᱹᱧ ᱩᱞᱞᱮᱠᱷ ᱮᱫᱟ, ᱢᱮᱱᱠᱷᱟᱱ ᱟᱵᱚ ᱵᱚᱱ ᱵᱟᱰᱟᱭᱟ ᱡᱮ ᱜᱚᱵᱷᱢᱮᱱᱴ ᱱᱟᱣᱟ ᱱᱟᱣᱟ ᱠᱤᱪᱷᱩ ᱯᱨᱚᱠᱚᱞᱯᱚ, ᱯᱨᱚᱡᱮᱠᱴ ᱮ ᱟᱹᱜᱩ ᱟᱠᱟᱫᱟ, ᱡᱟᱦᱟᱸ ᱯᱨᱚᱡᱮᱠᱴ ᱠᱚᱫᱚ ᱵᱟᱝ ᱵᱚᱱᱫᱚ ᱟᱠᱟᱱᱟ ᱛᱚ ᱴᱟᱠᱟ ᱠᱷᱟᱹᱛᱤᱨ ᱛᱮ᱾ ᱥᱮ ᱱᱚᱰᱮ ᱠᱤ ᱛᱟᱦᱞᱮ ᱯᱟᱹᱴᱷᱩᱣᱟᱹ ᱠᱚ ᱤᱫᱤ ᱠᱟᱛᱮ ᱨᱟᱡᱽᱱᱤᱛᱤ ᱵᱟᱝ ᱠᱚᱨᱟᱣ ᱜᱟᱱᱚᱜ ᱛᱮ ᱠᱤ ᱱᱚᱝᱠᱟᱜ ᱠᱟᱱᱟ? ᱥᱮ ᱡᱟᱭᱦᱳᱠ, ᱛᱚ ᱜᱟᱶᱛᱟ ᱯᱟᱦᱴᱟ ᱠᱷᱚᱱ ᱯᱳᱭᱞᱳ ᱨᱮ ᱡᱟᱦᱟᱸ ᱯᱳᱭᱞᱳ ᱫᱚ ᱪᱤᱴᱷᱤ ᱵᱷᱮᱡᱟ ᱦᱩᱭ ᱞᱮᱱᱟ ᱤᱢᱮᱞ ᱛᱟᱞᱟᱛᱮ, ᱢᱮᱞ ᱵᱷᱮᱡᱟ ᱦᱩᱭ ᱞᱮᱱᱟ᱾ ᱱᱚᱰᱮ ᱫᱚ CM ᱴᱷᱮᱱ ᱵᱷᱮᱡᱟ ᱦᱩᱭ ᱠᱟᱱᱟ, ᱪᱤᱯ ᱢᱤᱱᱤᱥᱴᱟᱨ ᱴᱷᱮᱱ᱾ ᱱᱚᱣᱟ BCW ᱡᱟᱦᱟᱸᱭ ᱢᱤᱱᱤᱥᱴᱟᱨ ᱠᱟᱱᱟᱭ, ᱵᱩᱞᱩᱪᱤᱠ ᱵᱟᱨᱟᱭᱤᱠ, ᱩᱱᱤ, ᱛᱟᱨᱯᱚᱨᱮ ᱩᱱᱤ ᱡᱟᱦᱟᱸᱭ ᱥᱮᱠᱨᱮᱴᱟᱨᱤ ᱠᱟᱱᱟᱭ, ᱩᱱᱤ ᱴᱷᱮᱱ, ᱟᱵᱚ ᱥᱟᱱᱛᱟᱲ ᱡᱟᱦᱟᱸᱭ ᱠᱷᱟᱫᱽᱫᱚ ᱯᱨᱚᱛᱤᱢᱚᱱᱛᱨᱤ ᱠᱟᱱᱟᱭ ᱡᱳᱥᱱᱟ ᱢᱟᱱᱰᱤ, ᱯᱚᱥᱪᱤᱢᱟᱧᱪᱚᱞ ᱩᱱᱱᱚᱭᱚᱱ ᱯᱚᱨᱥᱚᱫ ᱨᱤᱱᱤᱡ ᱢᱚᱱᱛᱨᱤ ᱥᱚᱱᱫᱷᱟ ᱨᱟᱱᱤ ᱴᱩᱰᱩ, ᱱᱚᱰᱮ ᱵᱤᱨ ᱯᱨᱚᱛᱤᱢᱚᱱᱛᱨᱤ ᱵᱤᱨ ᱵᱟᱦᱟ ᱦᱟᱸᱥᱫᱟ, ᱩᱱᱤ ᱴᱷᱮᱱ ᱫᱚ ᱥᱚᱫᱚᱨ ᱥᱟᱢᱟᱝ, ᱢᱟᱱᱮ ᱟᱡ ᱴᱷᱮᱱ ᱪᱟᱞᱟᱣ ᱠᱟᱛᱮ ᱜᱮ ᱪᱤᱴᱷᱤ ᱪᱟᱞ ᱦᱩᱭ ᱠᱟᱱᱟ᱾ ᱮᱵᱚᱝ ᱩᱱᱤ ᱞᱟᱹᱭ ᱞᱮᱫᱟᱭ ᱡᱮ 19 ᱛᱟᱹᱨᱤᱠᱷ CM ᱮ ᱦᱤᱡᱩᱜ ᱠᱟᱱᱟ ᱡᱷᱟᱲᱜᱨᱟᱢ, ᱤᱧ ᱚᱱᱟ ᱵᱤᱥᱚᱭ ᱛᱮ ᱤᱧ ᱞᱟᱹᱭ ᱟᱭᱟ᱾ ᱢᱮᱱᱠᱷᱟᱱ ᱯᱨᱚᱥᱟᱥᱚᱱᱤᱠ ᱵᱳᱭᱴᱷᱚᱠ ᱨᱮ ᱡᱮᱴᱩᱠᱩ ᱧᱮᱞ ᱮᱱᱟ ᱴᱮᱞᱤᱵᱷᱤᱥᱚᱱ ᱛᱟᱞᱟᱛᱮ, ᱛᱟᱛᱮ ᱠᱚᱨᱮ ᱫᱚ ᱠᱤᱱᱛᱩ ᱢᱟᱱᱚᱛᱟᱱᱤ ᱢᱚᱱᱛᱨᱤ ᱫᱚ ᱚᱱᱟ ᱠᱟᱛᱷᱟ ᱠᱤᱱᱛᱩ ᱵᱟᱭ ᱥᱚᱫᱚᱨ ᱞᱮᱫᱟ᱾ ᱟᱫᱚ ᱱᱚᱜᱼᱚᱭ ᱱᱩᱱᱟᱹᱜ ᱡᱟᱭᱜᱟ ᱮᱵᱚᱝ ᱚᱱᱟ ᱥᱟᱶᱛᱮ ᱡᱟᱦᱟᱸᱭ ᱠᱚ ᱠᱟᱱᱟ ᱠᱚ, ᱱᱩᱠᱩ ᱵᱚᱠᱚᱧ ᱛᱟᱠᱚ ᱯᱩᱨᱩᱞᱤᱭᱟᱹ ᱨᱮ ᱮᱥᱰᱤᱳ ᱠᱚ ᱮᱢ ᱠᱟᱣᱫᱮᱭᱟ ᱪᱤᱴᱷᱤ, ᱰᱤᱮᱢ ᱠᱚ ᱮᱢ ᱠᱟᱣᱫᱮᱭᱟ, ᱟᱠᱚ ᱞᱮᱠᱟ ᱠᱟᱛᱮ᱾ ᱟᱨ ᱜᱟᱶᱛᱟ ᱯᱟᱦᱴᱟ ᱠᱷᱚᱱ ᱫᱚ ᱟᱵᱚᱨᱮᱱ ᱥᱟᱱᱛᱟᱲ ᱡᱟᱦᱟᱸᱭ ᱡᱚᱱᱚᱯᱨᱚᱛᱤᱱᱤᱫᱷᱤ ᱠᱟᱱᱟ ᱠᱚ ᱟᱨ ᱠᱚᱱᱥᱟᱨᱱ ᱡᱟᱦᱟᱸ ᱰᱤᱯᱟᱨᱴᱢᱮᱱᱴ ᱠᱟᱱᱟ, ᱡᱟᱦᱟᱸ ᱠᱚᱧ ᱞᱟᱹᱭ ᱠᱮᱫᱟ, ᱵᱤᱥᱤᱰᱟᱵᱞᱤᱭᱩ, ᱟᱨ ᱱᱚᱣᱟ ᱮᱢ ᱦᱩᱭ ᱠᱟᱱᱟ ᱰᱤᱮᱢ ᱠᱚ, ᱯᱩᱨᱩᱞᱤᱭᱟᱹ ᱰᱤᱮᱢ, ᱵᱟᱸᱠᱩᱲᱟ ᱰᱤᱮᱢ, ᱡᱷᱟᱲᱜᱨᱟᱢ ᱰᱤᱮᱢ, ᱱᱩᱠᱩ ᱤᱢᱮᱞ ᱛᱟᱞᱟᱛᱮ ᱯᱷᱚᱨᱣᱟᱨᱰ ᱦᱩᱭ ᱠᱟᱱᱟ ᱱᱚᱣᱟ ᱵᱤᱥᱚᱭᱴᱟ᱾ ᱢᱮᱱᱠᱷᱟᱱ ᱱᱤᱛ ᱦᱟᱹᱵᱤᱡ ᱛᱮ ᱱᱚᱣᱟ ᱨᱮᱱᱟᱜ ᱠᱳᱱᱳ ᱥᱚᱫᱩᱛᱛᱚᱨ ᱥᱮ ᱯᱚᱡᱤᱴᱤᱵᱷ ᱠᱳᱱᱳ ᱨᱮᱥᱯᱚᱱᱥ ᱵᱟᱝ ᱦᱮᱡ ᱟᱠᱟᱱᱟ᱾ ᱤᱢᱮᱞ ᱛᱟᱞᱟᱛᱮ ᱦᱳᱠ ᱵᱟ ᱟᱵᱚᱨᱮᱱ ᱡᱟᱦᱟᱸᱭ ᱡᱚᱱᱚᱯᱨᱚᱛᱤᱱᱤᱫᱷᱤ ᱥᱮ ᱮᱥᱴᱤ ᱡᱟᱦᱟᱸᱭ ᱡᱚᱱᱚᱯᱨᱚᱛᱤᱱᱤᱫᱷᱤ ᱠᱟᱱᱟ ᱠᱚ, ᱩᱱᱠᱩ ᱢᱟᱫᱽᱫᱷᱚᱢ ᱛᱮᱦᱚᱸ ᱠᱳᱱᱳ ᱨᱮᱥᱯᱚᱱᱥ ᱠᱤᱱᱛᱩ ᱱᱤᱛ ᱦᱟᱹᱵᱤᱡ ᱛᱮ ᱵᱟᱝ ᱦᱮᱡ᱾ ᱮᱠᱟᱞ, ᱟᱹᱰᱤ ᱦᱟᱦᱟᱲᱟᱜ ᱠᱟᱛᱷᱟ ᱡᱮ ᱱᱚᱰᱮ ᱢᱤᱫᱴᱟᱝ ᱠᱟᱛᱷᱟᱢ ᱞᱟᱹᱭ ᱥᱚᱫᱚᱨ ᱠᱮᱫᱟ ᱡᱮ ᱡᱟᱦᱟᱸ ᱛᱤᱱᱟᱹᱜ ᱜᱮ ᱦᱚᱭᱛᱳ ᱢᱚᱱᱛᱨᱤ ᱠᱚ ᱢᱮᱱᱟᱜ ᱟᱠᱟᱫ ᱠᱚᱣᱟ, ᱯᱨᱚᱛᱤᱱᱤᱫᱷᱤ ᱢᱮᱱᱟᱜ ᱟᱠᱟᱫ ᱠᱚᱣᱟ, ᱡᱚᱱᱚᱯᱨᱚᱛᱤᱱᱤᱫᱷᱤ ᱢᱮᱱᱟᱜ ᱟᱠᱟᱫ ᱠᱚᱣᱟ, ᱡᱟᱦᱟᱸᱭ ᱠᱚᱫᱚ ᱟᱨᱠᱤ ᱮᱥᱴᱤ ᱠᱷᱚᱱᱟᱜ ᱠᱚ ᱵᱤᱞᱚᱝᱟ, ᱩᱱᱠᱩ ᱱᱚᱣᱟ ᱠᱚ ᱵᱟᱵᱚᱫ ᱛᱮ ᱵᱟᱝ ᱠᱚ ᱨᱚᱲ ᱥᱚᱫᱚᱨ ᱟᱠᱟᱫᱟ ᱥᱮ ᱱᱚᱣᱟ ᱡᱟᱦᱟᱸ ᱮᱴᱠᱮᱴᱚᱬᱮ ᱥᱤᱨᱡᱟᱹᱣ ᱟᱠᱟᱱᱟ ᱵᱟᱝ ᱠᱚ ᱥᱚᱞᱦᱮ ᱫᱟᱲᱮ ᱠᱟᱣᱫᱟ᱾ ᱥᱟᱹᱨᱤᱜᱮ ᱢᱟᱱᱮ ᱱᱚᱣᱟ ᱵᱚᱠᱚᱧ ᱱᱚᱰᱮ ᱟᱨᱦᱚᱸ ᱤᱭᱟᱹ ᱠᱟᱛᱷᱟ ᱠᱟᱱᱟ ᱡᱮ ᱩᱱᱠᱩ ᱫᱚ ᱡᱮ ᱢᱤᱫᱴᱮᱱ ᱡᱚᱱᱚᱯᱨᱚᱛᱤᱱᱤᱫᱷᱤ ᱠᱟᱱᱟᱭ ᱢᱟᱱᱮ ᱪᱮᱫ, ᱩᱱᱤ ᱫᱚ ᱥᱩᱫᱷᱩ ᱥᱟᱱᱛᱟᱲᱤᱡ ᱫᱚ ᱵᱟᱝ ᱠᱟᱱᱟᱭ, ᱠᱟᱛᱷᱟ ᱡᱩᱫᱤ ᱠᱚ ᱞᱟᱹᱭᱟ ᱡᱮ ᱟᱨᱦᱚᱸ ᱟᱹᱰᱤ ᱜᱟᱱ ᱵᱤᱵᱷᱤᱱᱱᱚ ᱠᱟᱥᱴ ᱠᱟᱱᱟ ᱠᱚ᱾ ᱢᱮᱱᱠᱷᱟᱱ ᱩᱱᱠᱩ ᱡᱚᱱᱚᱯᱨᱚᱛᱤᱱᱤᱫᱷᱤ ᱫᱚ ᱮᱥᱴᱤ ᱥᱤᱴ ᱠᱷᱚᱱ ᱠᱚ ᱫᱟᱲᱮ ᱠᱟᱱᱟ᱾ ᱛᱟᱦᱞᱮ ᱮᱥᱴᱤ ᱥᱤᱴ ᱠᱷᱚᱱᱮᱢ ᱫᱟᱲᱮ ᱠᱟᱱᱟ ᱢᱟᱱᱮ ᱟᱢ ᱫᱚ ᱮᱥᱴᱤ ᱥᱴᱩᱰᱮᱱᱴ ᱠᱚᱣᱟᱜ ᱥᱮ ᱮᱥᱴᱤ ᱠᱮᱴᱟᱜᱚᱨᱤ ᱢᱟᱹᱱᱢᱤᱭᱟᱜ ᱫᱩᱠ ᱨᱮᱱᱟᱜ ᱠᱟᱛᱷᱟ, ᱦᱟᱨᱠᱮᱛ ᱨᱮᱱᱟᱜ ᱠᱟᱛᱷᱟ ᱵᱟᱢ ᱞᱟᱹᱭᱟ? ᱱᱚᱣᱟ ᱫᱚ ᱟᱢᱟᱜ ᱱᱚᱭᱛᱤᱠ ᱫᱟᱭᱤᱛᱛᱚ ᱵᱟᱝ ᱠᱟᱱᱟ? ᱮᱠᱟᱞ, ᱱᱚᱭᱛᱤᱠ ᱫᱟᱭᱤᱛᱛᱚ ᱠᱟᱱᱟ ᱥᱮ ᱵᱟᱝ ᱠᱟᱱᱟ, ᱱᱚᱣᱟ ᱩᱭᱦᱟᱹᱨ ᱨᱮᱱᱟᱜ ᱢᱤᱫᱴᱟᱝ ᱞᱟᱹᱠᱛᱤ ᱢᱮᱱᱟᱜ ᱟᱠᱟᱫᱟ᱾ ᱢᱮᱱᱠᱷᱟᱱ ᱦᱚᱸᱜᱼᱚᱭ ᱡᱮ ᱵᱟᱝ ᱠᱚ ᱢᱮᱱᱫᱟ, ᱱᱤᱯᱮᱱ ᱫᱚ ᱪᱮᱫᱟᱜ ᱵᱟᱠᱚ ᱢᱮᱱ ᱮᱫᱟ? ᱥᱮ ᱢᱮᱱ ᱫᱟᱠᱚ ᱵᱟᱝ ᱥᱚᱫᱚᱨᱚᱜ ᱠᱟᱱᱟ? ᱧᱮᱞ ᱢᱮ ᱵᱚᱠᱚᱧ, ᱡᱩᱫᱤ ᱠᱚ ᱢᱮᱱ ᱠᱮᱭᱟ, ᱛᱟᱦᱞᱮ ᱠᱷᱟᱱ ᱫᱚ ᱥᱚᱫᱚᱨ ᱠᱚᱜ ᱜᱮᱭᱟ᱾ ᱤᱧ ᱠᱟᱹᱴᱤᱡ ᱪᱩᱞᱩᱝ ᱵᱟᱦᱨᱮ ᱥᱮᱱ ᱠᱟᱛᱷᱟᱧ ᱞᱟᱹᱭᱫᱟ᱾ ᱱᱚᱜᱼᱚᱭ 19ᱥᱮ ᱢᱮ ᱡᱷᱟᱲᱜᱨᱟᱢ ᱨᱮ ᱥᱤᱮᱢ ᱮ ᱦᱮᱡ ᱞᱮᱱ ᱛᱟᱦᱮᱸᱫ᱾ ᱚᱱᱟ ᱯᱨᱚᱥᱟᱥᱚᱱᱤᱠ ᱵᱳᱭᱴᱷᱚᱠ ᱴᱮᱞᱤᱵᱷᱤᱥᱚᱱ ᱯᱚᱨᱫᱟ ᱨᱮᱵᱚᱱ ᱧᱮᱞ ᱟᱠᱟᱫ ᱜᱮᱭᱟ᱾ ᱚᱸᱰᱮ ᱟᱵᱚ ᱥᱟᱱᱛᱟᱲ ᱡᱟᱦᱟᱸᱭ ᱡᱚᱱᱚᱯᱨᱚᱛᱤᱱᱤᱫᱷᱤ ᱠᱚ ᱛᱟᱦᱮᱸ ᱠᱟᱱᱟ ᱠᱤᱝᱵᱟ ᱵᱤᱵᱷᱤᱱᱱᱚ ᱮᱥᱴᱤ ᱥᱮᱞ ᱠᱚᱨᱮᱱ ᱱᱮᱛᱟ ᱠᱚᱠᱚ ᱢᱮᱱᱟᱜ ᱠᱚᱣᱟ, ᱚᱸᱰᱮ ᱯᱚᱥᱪᱤᱢ ᱵᱚᱝᱜᱚ ᱛᱨᱤᱱᱚᱢᱩᱞ ᱠᱚᱝᱜᱨᱮᱥ ᱨᱤᱱᱤᱡ ᱮᱥᱤᱥᱴᱮᱱᱴ ᱥᱮᱠᱨᱮᱴᱟᱨᱤ ᱥᱮ ᱥᱮᱠᱨᱮᱴᱟᱨᱤ ᱠᱟᱫᱮᱭᱟ ᱠᱚ, ᱩᱱᱤ ᱢᱤᱫᱴᱮᱱ ᱴᱩᱰᱩ ᱜᱚᱢᱠᱮ, ᱩᱱᱤ ᱦᱚᱸᱭ ᱛᱟᱦᱮᱸ ᱠᱟᱱᱟ᱾ ᱩᱱᱠᱩᱣᱟᱜ ᱵᱚᱠᱛᱚᱵᱵᱚ ᱚᱸᱰᱮ ᱡᱟᱦᱟᱸ ᱧᱮᱞ ᱠᱟᱱᱟ ᱞᱟᱭᱤᱵᱷ ᱨᱮ, ᱩᱱᱠᱩ ᱠᱚ ᱞᱟᱹᱭ ᱠᱟᱫᱟ, "ᱟᱞᱮ ᱫᱚ ᱪᱮᱫ ᱦᱚᱸ ᱵᱟᱝ ᱫᱚᱨᱠᱟᱨ ᱛᱟᱞᱮ, ᱟᱞᱮ ᱫᱚ ᱡᱷᱚᱛᱚᱢ ᱮᱢ ᱯᱩᱨᱟᱹᱣ ᱠᱟᱜ ᱞᱮᱭᱟ, ᱟᱞᱮᱭᱟᱜ ᱫᱚ ᱠᱳᱱᱳ ᱥᱚᱢᱚᱥᱥᱟ ᱜᱮ ᱵᱟᱹᱱᱩᱜᱼᱟ᱾" ᱦᱚᱸ, ᱚᱱᱟ ᱵᱚᱠᱛᱚᱵᱵᱚ᱾ ᱛᱟᱦᱞᱮ ᱡᱟᱦᱟᱸ ᱢᱤᱫᱴᱮᱱ ᱥᱚᱢᱚᱥᱥᱟ ᱠᱷᱟᱹᱛᱤᱨ ᱛᱮ ᱟᱵᱚ ᱮᱥᱴᱤ ᱜᱤᱫᱽᱨᱟᱹ ᱠᱚ ᱟᱹᱰᱤ ᱪᱚᱨᱚᱢ ᱫᱩᱨᱫᱚᱥᱟ ᱨᱮᱠᱚ ᱥᱮᱴᱮᱨ ᱟᱠᱟᱱᱟ, ᱵᱚᱠᱚᱧᱮ ᱞᱟᱹᱭ ᱠᱮᱫ ᱞᱮᱠᱟ ᱦᱳᱥᱴᱮᱞ ᱨᱮ ᱜᱤᱫᱽᱨᱟᱹ ᱠᱚ ᱠᱚᱢᱚᱜ ᱠᱟᱱᱟ᱾ ᱛᱟᱦᱞᱮ ᱦᱚᱸᱜᱼᱚ ᱱᱚᱝᱠᱟᱱ ᱡᱟᱭᱜᱟ ᱨᱮ ᱩᱱᱠᱩ ᱠᱚ ᱵᱟᱰᱟᱭᱟ ᱱᱚᱣᱟ ᱡᱮ ᱟᱠᱚ ᱴᱷᱮᱱ ᱵᱟᱝ ᱥᱮᱴᱮᱨ ᱟᱠᱟᱱᱟ ᱱᱚᱣᱟ ᱥᱚᱢᱚᱥᱥᱟ, ᱚᱱᱟ ᱫᱚ ᱵᱟᱝ᱾ ᱪᱤᱴᱷᱤ ᱥᱟᱠᱟᱢ ᱛᱟᱞᱟᱛᱮ ᱟᱠᱚ ᱴᱷᱮᱱ ᱱᱚᱣᱟ ᱥᱚᱢᱚᱥᱥᱟ ᱥᱮᱴᱮᱨ ᱦᱩᱭ ᱟᱠᱟᱱᱟ᱾ ᱤᱱᱟᱹ ᱯᱚᱨᱮ ᱦᱚᱸᱠᱚ ᱞᱟᱹᱭ ᱠᱟᱫᱟ ᱪᱮᱫ, ᱢᱟᱱᱮ ᱟᱞᱮ ᱟᱹᱫᱤᱵᱟᱹᱥᱤ ᱠᱚ ᱞᱟᱹᱜᱤᱫ ᱥᱮ ᱟᱞᱮ ᱠᱚ ᱞᱟᱹᱜᱤᱫ ᱠᱳᱱᱳ ᱥᱚᱢᱚᱥᱥᱟ ᱜᱮ ᱵᱟᱹᱱᱩᱜᱼᱟ, ᱡᱷᱚᱛᱚ ᱥᱚᱢᱚᱥᱥᱟᱢ ᱯᱩᱨᱟᱹᱣ ᱟᱠᱟᱫ ᱛᱟᱞᱮᱭᱟ᱾ ᱟᱫᱚ ᱵᱚᱠᱚᱧ ᱪᱮᱫ ᱤᱧ ᱞᱟᱹᱭᱟ, ᱡᱩᱫᱤ ᱠᱚ ᱞᱟᱹᱭᱟ ᱡᱮ ᱥᱤᱮᱢ ᱴᱷᱮᱱ ᱡᱮ ᱠᱳᱱᱳ ᱥᱚᱢᱚᱥᱥᱟ ᱜᱮ ᱵᱟᱹᱱᱩᱜᱼᱟ, ᱛᱟᱦᱞᱮ ᱥᱤᱮᱢ ᱟᱜ ᱞᱩᱛᱩᱨ ᱨᱮ ᱛᱚ ᱱᱚᱣᱟ ᱥᱚᱢᱚᱥᱥᱟ ᱥᱮᱴᱮᱨ ᱫᱚᱨᱠᱟᱨ, ᱚᱱᱟ ᱠᱷᱟᱹᱛᱤᱨ ᱜᱮ ᱛᱚ ᱱᱩᱠᱩ ᱡᱚᱱᱚᱯᱨᱚᱛᱤᱱᱤᱫᱷᱤ᱾ ᱟᱫᱚ ᱩᱱᱠᱩ ᱡᱩᱫᱤ ᱵᱟᱠᱚ ᱥᱮᱴᱮᱨᱟ, ᱛᱟᱦᱞᱮ ᱟᱵᱚᱣᱟᱜ ᱠᱚᱨᱟᱣ ᱛᱮᱱᱟᱜ ᱪᱮᱫ ᱢᱮᱱᱟᱜᱼᱟ? ᱛᱟᱦᱞᱮ ᱟᱵᱚ ᱥᱮᱭ ᱢᱤᱫᱴᱮᱱ ᱠᱚᱴᱷᱤᱱ ᱨᱟᱥᱛᱟ ᱨᱮ ᱟᱬᱜᱚ ᱦᱩᱭᱩᱜ ᱛᱟᱵᱚᱱᱟ, ᱰᱟᱦᱟᱨ ᱨᱮ ᱟᱬᱜᱚ ᱦᱩᱭᱩᱜ ᱛᱟᱵᱚᱱᱟ᱾ ᱰᱟᱦᱟᱨ ᱜᱷᱮᱨᱟᱣ ᱪᱷᱟᱲᱟ, ᱰᱤᱮᱢ ᱚᱯᱷᱤᱥ ᱜᱷᱮᱨᱟᱣ ᱪᱷᱟᱲᱟ, ᱪᱟᱵᱤ ᱪᱷᱟᱲᱟ, ᱰᱤᱮᱢ ᱚᱯᱷᱤᱥ ᱪᱟᱵᱤ, ᱵᱤᱥᱤᱰᱟᱵᱞᱤᱭᱩ ᱚᱯᱷᱤᱥ ᱪᱟᱵᱤ ᱪᱷᱟᱲᱟ ᱱᱤᱛᱚᱜ ᱫᱚ ᱟᱫᱚ ᱠᱳᱱᱳ ᱦᱚᱨ ᱜᱮ ᱵᱟᱝ ᱧᱮᱞᱚᱜ ᱠᱟᱱᱟ᱾ ᱡᱩᱫᱤ ᱩᱱᱠᱩ ᱠᱚ ᱞᱟᱹᱭ ᱠᱮᱭᱟ, ᱚᱱᱟ ᱨᱮᱱᱟᱜ ᱯᱨᱚᱛᱤᱯᱷᱚᱞᱚᱱ ᱵᱚᱱ ᱧᱟᱢ ᱠᱮᱭᱟ᱾ ᱛᱟᱦᱞᱮ ᱫᱟᱨᱟᱭ ᱠᱟᱱ ᱫᱤᱱ ᱨᱮ ᱚᱠᱟ ᱞᱮᱠᱟᱱᱟᱜ ᱯᱟᱱᱛᱷᱟ ᱟᱯᱱᱟᱨ ᱦᱩᱭᱩᱜᱚᱜ ᱠᱟᱱᱟ? ᱚᱱᱟ ᱰᱟᱦᱟᱨ ᱜᱷᱮᱨᱟᱣ ᱠᱚᱜᱮ ᱥᱮ ᱟᱨᱦᱚᱸ ᱡᱟᱦᱟᱱᱟᱜ ᱯᱞᱮᱱ ᱢᱮᱱᱟᱜ ᱟᱠᱟᱫᱟ ᱜᱟᱶᱛᱟᱣᱟᱜ, ᱡᱮ ᱱᱚᱣᱟ ᱰᱟᱦᱟᱨ ᱚᱵᱚᱞᱚᱢᱵᱚᱱ ᱠᱟᱛᱮ, ᱱᱚᱣᱟ ᱰᱟᱦᱟᱨ ᱛᱮ ᱛᱟᱲᱟᱢ ᱠᱟᱛᱮ ᱡᱟᱦᱟᱸ ᱦᱚᱠ ᱠᱟᱱᱟ, ᱟᱹᱭᱫᱟᱹᱨ ᱠᱟᱱᱟ, ᱦᱟᱛᱟᱣ ᱦᱩᱭᱩᱜᱚᱜᱼᱟ, ᱚᱠᱟ ᱞᱮᱠᱟ ᱠᱟᱛᱮ? ᱱᱚᱰᱮ ᱡᱟᱦᱟᱸ ᱥᱤᱪᱩᱭᱮᱥᱚᱱ ᱨᱮ ᱱᱤᱛᱚᱜ ᱥᱮᱴᱮᱨ ᱟᱠᱟᱱᱟ ᱱᱚᱣᱟ ᱳᱭᱮᱥᱤᱥ ᱵᱤᱥᱚᱭᱴᱟ, ᱳᱭᱮᱥᱤᱥ ᱥᱠᱚᱞᱟᱨᱥᱤᱯ ᱵᱤᱥᱚᱭᱴᱟ, ᱢᱟᱱᱮ 19-20 ᱮᱠᱟᱰᱮᱢᱤᱠ ᱥᱮᱥᱚᱱ, ᱢᱤᱫᱴᱮᱱ ᱢᱤᱫ ᱥᱮᱨᱢᱟ, 20-21 ᱮᱠᱟᱰᱮᱢᱤᱠ ᱥᱮᱥᱚᱱ ᱵᱟᱨ ᱥᱮᱨᱢᱟ, 21-22 ᱮᱠᱟᱰᱮᱢᱤᱠ ᱥᱮᱥᱚᱱ ᱯᱮ ᱥᱮᱨᱢᱟ᱾ ᱱᱚᱣᱟ ᱯᱮ ᱥᱮᱨᱢᱟ ᱫᱷᱩᱨᱤᱭᱟᱹ ᱥᱴᱩᱰᱮᱱᱴ ᱠᱚ ᱠᱤᱱᱛᱩ, ᱮᱥᱴᱤ ᱥᱴᱩᱰᱮᱱᱴ ᱠᱚ ᱴᱟᱠᱟ ᱵᱟᱠᱚ ᱧᱟᱢ ᱟᱠᱟᱫᱟ, ᱥᱠᱚᱞᱟᱨᱥᱤᱯ ᱨᱮᱱᱟᱜ ᱴᱟᱠᱟ᱾ ᱱᱚᱣᱟ ᱯᱮ ᱥᱮᱨᱢᱟ ᱨᱮ ᱟᱠᱚ ᱡᱟᱦᱟᱸ ᱢᱤᱫᱴᱮᱱ ᱯᱨᱚᱥᱮᱥ ᱠᱟᱱᱟ, ᱚᱱᱟ ᱯᱨᱚᱥᱮᱥ ᱞᱮᱠᱟᱛᱮ ᱠᱚᱱᱥᱟᱨᱱ ᱰᱤᱯᱟᱨᱴᱢᱮᱱᱴ ᱵᱤᱥᱤᱰᱟᱵᱞᱤᱭᱩ ᱴᱷᱮᱱ ᱪᱟᱞᱟᱣ ᱦᱩᱭ ᱠᱟᱱᱟ, ᱰᱤᱮᱢ ᱴᱷᱮᱱ ᱠᱚ ᱪᱟᱞᱟᱣ ᱠᱟᱱᱟ ᱯᱟᱹᱴᱷᱩᱣᱟᱹ ᱠᱚ, ᱮᱥᱴᱤ ᱯᱟᱹᱴᱷᱩᱣᱟᱹ ᱠᱚ᱾ ᱜᱟᱶᱛᱟ ᱞᱮᱠᱟ ᱠᱟᱛᱮ ᱦᱚᱸ ᱡᱟᱦᱟᱸᱭ ᱡᱚᱱᱚᱯᱨᱚᱛᱤᱱᱤᱫᱷᱤ ᱩᱱᱠᱩ ᱪᱤᱴᱷᱤ ᱦᱩᱭ ᱠᱟᱱᱟ, ᱥᱤᱮᱢ ᱴᱷᱮᱱ ᱦᱚᱸ ᱢᱮᱞ ᱠᱟᱛᱮ ᱵᱟᱰᱟᱭ ᱦᱚᱪᱚ ᱦᱩᱭ ᱠᱟᱱᱟ᱾ ᱤᱱᱟᱹ ᱯᱚᱨᱮ ᱦᱚᱸ ᱤᱧᱟᱹᱜ ᱢᱚᱱᱮ ᱦᱩᱭᱩᱜ ᱠᱟᱱᱟ ᱡᱮ ᱚᱱᱟ ᱢᱟᱱᱮ ᱠᱚᱰᱨᱟ ᱢᱤᱫᱴᱮᱱ ᱰᱟᱦᱟᱨ ᱨᱮᱜᱮ ᱟᱬᱜᱚ ᱨᱮᱱᱟᱜ ᱪᱤᱱᱛᱟᱹ ᱵᱷᱟᱵᱽᱱᱟ᱾ ᱜᱟᱶᱛᱟ ᱯᱟᱦᱴᱟ ᱠᱷᱚᱱ ᱱᱤᱛ ᱦᱟᱹᱵᱤᱡ ᱛᱮ ᱦᱟᱸᱜ ᱟᱹᱣᱨᱤ ᱞᱮ ᱜᱚᱴᱟᱭᱟ, ᱛᱚᱵᱮ ᱱᱤᱛᱚᱜ ᱫᱚ ᱟᱹᱰᱤ ᱠᱚᱰᱨᱟ ᱥᱴᱮᱯ ᱦᱟᱛᱟᱜᱼᱟ᱾ ᱦᱚᱭ ᱰᱤᱮᱢ ᱚᱯᱷᱤᱥ, ᱵᱤᱥᱤᱰᱟᱵᱞᱤᱭᱩ ᱚᱯᱷᱤᱥ ᱛᱟᱞᱟ ᱵᱚᱱᱫᱚᱜᱼᱟ, ᱪᱟᱹᱵᱤ ᱮᱢ ᱦᱩᱭᱩᱜᱼᱟ, ᱵᱟᱝᱠᱷᱟᱱ ᱰᱟᱦᱟᱨ ᱡᱟᱸᱜᱮ ᱦᱩᱭᱩᱜᱼᱟ᱾ ᱮᱠᱟᱞ᱾ ᱵᱟᱱᱟᱨ ᱨᱮᱱᱟᱜ ᱢᱤᱫᱴᱮᱱ ᱥᱴᱮᱯ ᱜᱟᱶᱛᱟ ᱯᱟᱦᱴᱟ ᱠᱷᱚᱱ ᱦᱟᱛᱟᱣ ᱞᱟᱹᱜᱤᱫ ᱞᱮ ᱨᱤᱠᱟᱹ ᱟᱠᱟᱫᱟ, ᱮᱠᱷᱚᱱᱳ ᱟᱹᱣᱨᱤ ᱞᱮ ᱠᱚᱱᱯᱷᱟᱨᱢᱟ ᱚᱠᱟᱴᱟᱜ ᱥᱴᱮᱯ ᱞᱮ ᱦᱟᱛᱟᱣᱟ᱾ ᱮᱠᱟᱞ, ᱢᱮᱱᱠᱷᱟᱱ ᱱᱤᱯᱮᱱ ᱫᱟ, ᱦᱚᱸᱜᱼᱚᱭ ᱱᱚᱰᱮ ᱟᱨᱦᱚᱸ ᱢᱤᱫᱴᱟᱝ ᱠᱩᱠᱞᱤ ᱤᱧᱤᱧ ᱛᱚᱸᱜᱮ ᱛᱚᱨᱟᱣᱟᱜᱼᱟ ᱱᱟᱥᱮᱱᱟᱜ᱾ ᱦᱚᱸᱜᱼᱚᱭ ᱡᱮ ᱦᱟᱸᱜ ᱠᱚᱞᱮᱡᱽ ᱨᱮᱱ ᱯᱟᱹᱴᱷᱩᱣᱟᱹ ᱠᱚᱣᱟᱜ ᱳᱭᱮᱥᱤᱥ ᱥᱠᱚᱞᱟᱨᱥᱤᱯ ᱵᱟᱵᱚᱫ ᱛᱮ ᱢᱤᱫᱴᱟᱝ ᱟᱱᱟᱴ ᱟᱹᱰᱤ ᱡᱳᱨ ᱜᱮ ᱱᱤᱛ ᱥᱤᱨᱡᱟᱹᱣ ᱟᱠᱟᱱᱟ, ᱟᱨ ᱱᱚᱣᱟ ᱨᱮ ᱦᱚᱭᱛᱳ ᱡᱟᱦᱟᱸ ᱛᱤᱱᱟᱹᱜ ᱜᱮ ᱟᱹᱜᱩᱣᱟᱹᱱ ᱠᱚ ᱢᱮᱱᱟᱜ ᱠᱚᱣᱟ, ᱱᱩᱠᱩᱣᱟᱜ ᱜᱚᱲᱚ ᱥᱚᱯᱚᱦᱚᱫ ᱵᱟᱹᱱᱩᱜ ᱠᱟᱫᱟ ᱥᱮ ᱵᱟᱝ ᱧᱟᱢᱚᱜᱚᱜ ᱠᱟᱱᱟ, ᱥᱮ ᱩᱱᱠᱩ ᱟᱢ ᱡᱟᱦᱟᱸ ᱞᱮᱠᱟᱢ ᱢᱮᱱ ᱠᱮᱫ, ᱩᱱᱠᱩ ᱠᱚ ᱢᱮᱢᱮᱱ ᱠᱟᱱᱟ ᱡᱮ ᱮᱥᱴᱤ ᱠᱚᱣᱟᱜ ᱡᱟᱦᱟᱸ ᱛᱤᱱᱟᱹᱜ ᱟᱱᱟᱴ ᱮᱴᱠᱮᱴᱚᱬᱮ ᱛᱟᱦᱮᱸ ᱠᱟᱱᱟ, ᱡᱚᱛᱚ ᱪᱟᱵᱟᱣ ᱟᱠᱟᱱᱟ, ᱵᱟᱝᱢᱟ ᱡᱚᱛᱚᱭ ᱯᱩᱨᱟᱹᱣ ᱟᱠᱟᱫᱟ, ᱡᱮᱢᱚᱱ ᱱᱚᱣᱟ ᱪᱮᱫ ᱦᱚᱸ ᱟᱱᱟᱴ ᱮᱴᱠᱮᱴᱚᱬᱮ ᱵᱟᱹᱱᱩᱜ ᱟᱠᱟᱫᱟ᱾ ᱵᱟᱰᱟᱭ ᱵᱟᱹᱱᱩᱜᱼᱟ ᱩᱱᱠᱩ ᱚᱠᱟᱴᱟᱜ ᱟᱱᱟᱴ ᱮᱴᱠᱮᱴᱚᱬᱮ ᱠᱚ ᱩᱱᱠᱩ ᱡᱟᱦᱟᱸ ᱛᱟᱦᱮᱸ ᱠᱟᱱᱟ ᱠᱚ ᱥᱚᱞᱦᱮ ᱟᱠᱟᱫᱟ᱾ ᱵᱟᱰᱟᱭ ᱵᱟᱹᱱᱩᱜᱼᱟ ᱡᱮ ᱡᱟᱦᱟᱸ ᱡᱟᱦᱟᱸ ᱚᱠᱛᱚ ᱵᱟᱪᱷᱱᱟᱣ ᱦᱩᱭᱩᱜᱼᱟ, ᱚᱱᱟ ᱵᱟᱪᱷᱱᱟᱣ ᱞᱟᱦᱟᱨᱮ ᱡᱟᱦᱟᱸ ᱡᱟᱦᱟᱸ ᱠᱟᱛᱷᱟ ᱠᱚᱠᱚ ᱢᱮᱱᱟ, ᱚᱱᱟ ᱥᱟᱱᱟᱢ ᱠᱟᱛᱷᱟ ᱠᱚ ᱯᱩᱨᱟᱹᱣ ᱟᱠᱟᱫᱟ ᱥᱮ ᱵᱟᱝ, ᱵᱟᱰᱟᱭ ᱵᱟᱹᱱᱩᱜ ᱟᱠᱟᱫᱟ᱾ ᱯᱟᱞᱮᱱ ᱡᱟᱦᱟᱸ ᱠᱚᱠᱚ ᱢᱮᱱ ᱞᱮᱫ ᱯᱩᱨᱟᱹᱣ ᱟᱠᱟᱫ ᱠᱚ, ᱚᱱᱟ ᱠᱷᱟᱹᱛᱤᱨ ᱛᱮᱜᱮ ᱯᱟᱞᱮᱱ ᱟᱠᱚ ᱫᱚᱠᱚ ᱢᱚᱱᱮᱭᱮᱫᱟ ᱡᱮ ᱦᱚᱭᱛᱳ ᱥᱟᱱᱟᱢᱟᱜ ᱜᱮ ᱥᱚᱞᱦᱮ ᱟᱠᱟᱱᱟ, ᱪᱟᱵᱟᱣ ᱟᱠᱟᱱᱟ, ᱯᱩᱨᱟᱹᱣ ᱟᱠᱟᱫᱟᱭ᱾ ᱦᱚᱭᱛᱳ ᱱᱚᱝᱠᱟ ᱦᱚᱸ ᱦᱩᱭ ᱫᱟᱲᱮᱭᱟᱜᱼᱟ, ᱩᱱᱠᱩ ᱦᱚᱭᱛᱳ ᱱᱩᱠᱩ ᱯᱟᱹᱴᱷᱩᱣᱟᱹ ᱠᱚ ᱥᱟᱞᱟᱜ ᱩᱱᱠᱩᱣᱟᱜ ᱡᱳᱜᱟᱡᱳᱜᱽ ᱵᱟᱹᱱᱩᱜ ᱛᱟᱠᱚᱣᱟ, ᱯᱟᱹᱴᱷᱩᱣᱟᱹ ᱠᱚᱣᱟᱜ ᱟᱱᱟᱴ ᱮᱴᱠᱮᱴᱚᱬᱮ ᱪᱮᱫ ᱦᱩᱭᱩᱜᱚᱜ ᱠᱟᱱᱟ, ᱱᱩᱠᱩ ᱥᱟᱞᱟᱜ ᱚᱱᱟ ᱠᱚᱢᱤᱭᱩᱱᱤᱠᱮᱥᱚᱱ ᱵᱟᱹᱱᱩᱜ ᱛᱮ ᱟᱠᱚᱣᱟᱜ ᱡᱟᱦᱟᱸ ᱪᱟᱦᱤᱫᱟ ᱠᱟᱱᱟ, ᱚᱱᱟ ᱞᱮᱠᱟ ᱠᱟᱛᱮ ᱟᱠᱚᱣᱟᱜ ᱪᱟᱦᱤᱫᱟ ᱯᱟᱞᱮᱱ ᱢᱮᱴᱟᱣ ᱟᱠᱟᱱ ᱛᱮᱠᱚ ᱢᱮᱱᱫᱟ ᱥᱟᱱᱟᱢᱟᱜ ᱜᱮ ᱩᱱᱠᱩᱣᱟᱜ ᱡᱟᱦᱟᱸ ᱟᱱᱟᱴ ᱮᱴᱠᱮᱴᱚᱬᱮ ᱥᱟᱱᱟᱢᱟᱜ ᱥᱚᱞᱦᱮ ᱟᱠᱟᱱᱟ᱾ ᱱᱚᱣᱟ ᱦᱚᱸ ᱠᱩᱠᱞᱤᱧ ᱫᱚᱦᱚᱭᱟ, ᱱᱤᱯᱮᱱ ᱫᱟ, ᱦᱚᱸᱜᱼᱚᱭ ᱢᱟᱱᱮ ᱚᱱᱮ ᱡᱮ ᱟᱹᱫᱤᱵᱟᱹᱥᱤ ᱠᱚᱣᱟᱜ ᱥᱟᱱᱟᱢᱟᱜ ᱯᱨᱚᱵᱞᱮᱢ ᱥᱚᱞᱦᱮ ᱟᱠᱟᱫᱟᱭ, ᱪᱟᱵᱟᱣ ᱟᱠᱟᱱᱟ, ᱱᱚᱣᱟ ᱫᱚ ᱥᱟᱹᱨᱤᱜᱮ ᱥᱟᱱᱟᱢ ᱟᱹᱫᱤᱵᱟᱹᱥᱤ ᱠᱚᱣᱟᱜ ᱥᱮ ᱟᱠᱚᱣᱟᱜ, ᱚᱠᱟ ᱞᱮᱠᱟ? ᱱᱚᱣᱟ ᱫᱚ ᱢᱤᱫᱴᱮᱱ ᱥᱟᱹᱨᱤ ᱠᱟᱛᱷᱟ, ᱢᱤᱫᱴᱮᱱ ᱠᱟᱛᱷᱟ ᱞᱟᱹᱭ ᱫᱤᱧ, ᱱᱚᱣᱟ ᱦᱚᱞᱟ ᱜᱮ ᱨᱚᱯᱚᱲ ᱦᱩᱭᱩᱜ ᱠᱟᱱ ᱛᱟᱦᱮᱸᱫ ᱫᱟᱫᱟ ᱥᱟᱞᱟᱜ, ᱢᱟᱱᱮ ᱥᱩᱥᱟᱱᱛᱚ ᱫᱟ, ᱥᱩᱥᱟᱱᱛᱚ ᱥᱚᱨᱮᱱ, ᱯᱟᱹᱴᱷᱩᱣᱟᱹ ᱜᱟᱶᱛᱟ ᱯᱷᱟᱣᱩᱱᱰᱟᱨ ᱯᱨᱮᱥᱤᱰᱮᱱᱴ ᱥᱟᱞᱟᱜ᱾ ᱟᱫᱚ ᱢᱤᱫᱴᱮᱱ ᱠᱟᱛᱷᱟᱭ ᱞᱟᱹᱭ ᱟᱹᱫᱤᱧᱟ, ᱢᱤᱫᱴᱮᱱ ᱱᱟᱜᱟᱢ᱾ ᱞᱟᱹᱭᱫᱟᱭ, ᱢᱟᱨᱮ ᱢᱤᱫᱴᱮᱱ ᱮᱢᱮᱞᱮ ᱛᱟᱦᱮᱸ ᱠᱟᱱᱟᱭ, ᱥᱟᱱᱛᱟᱲ ᱮᱢᱮᱞᱮ, ᱡᱷᱟᱲᱜᱨᱟᱢ ᱰᱤᱥᱴᱨᱤᱠᱴ ᱨᱤᱱᱤᱡ ᱜᱮ᱾ ᱟᱫᱚ ᱚᱠᱟ ᱵᱤᱫᱷᱟᱱ ᱥᱚᱵᱷᱟ, ᱚᱱᱟ ᱫᱚ ᱵᱟᱹᱧ ᱩᱞᱞᱮᱠᱷ ᱮᱫᱟ᱾ ᱱᱚᱝᱠᱟ ᱮᱥᱮᱢᱵᱞᱤ ᱨᱮ ᱩᱱᱫᱚ ᱪᱤᱯ ᱢᱤᱱᱤᱥᱴᱟᱨ ᱡᱳᱛᱤ ᱵᱚᱥᱩᱭ ᱛᱟᱦᱮᱸ ᱠᱟᱱᱟ᱾ ᱞᱟᱹᱭᱫᱟᱭ, "ᱟᱢᱟᱜ ᱪᱮᱫ ᱥᱚᱢᱚᱥᱥᱟ ᱛᱟᱢ?" ᱩᱱᱤ ᱞᱟᱹᱭᱫᱟᱭ, "ᱟᱢᱟᱜ ᱮᱞᱟᱠᱟ ᱨᱮ ᱪᱮᱫ ᱥᱚᱢᱚᱥᱥᱟ ᱠᱚ ᱢᱮᱱᱟᱜᱼᱟ?" ᱞᱟᱹᱭᱫᱟᱭ, "ᱟᱞᱮ ᱟᱹᱫᱤᱵᱟᱹᱥᱤᱭᱟᱜ ᱠᱳᱱᱳ ᱥᱚᱢᱚᱥᱥᱟ ᱜᱮ ᱵᱟᱹᱱᱩᱜᱼᱟ᱾ ᱟᱞᱮ ᱫᱚ ᱠᱟᱨᱮᱱᱴ ᱴᱟᱨᱮᱱᱴ ᱪᱮᱫ ᱦᱚᱸ ᱵᱟᱝ ᱫᱚᱨᱠᱟᱨ ᱛᱟᱞᱮ, ᱟᱞᱮ ᱫᱚ ᱥᱩᱫᱷᱩ ᱰᱤᱵᱟᱹ ᱵᱟᱹᱛᱤ ᱛᱟᱦᱮᱸ ᱞᱮᱱᱠᱷᱟᱱ ᱜᱮ ᱦᱩᱭᱩᱜ ᱛᱟᱞᱮᱭᱟ᱾" ᱱᱚᱣᱟ ᱛᱟᱦᱮᱸ ᱠᱟᱱᱟ ᱩᱱ ᱥᱚᱢᱚᱭᱟᱜ ᱢᱤᱫᱴᱮᱱ ᱮᱢᱮᱞᱮ ᱟᱜ ᱵᱚᱠᱛᱚᱵᱵᱚ᱾ ᱱᱤᱛ, ᱢᱟᱱᱮ, ᱱᱤᱛ ᱡᱟᱦᱟᱸᱭ ᱮᱢᱮᱞᱮ ᱠᱚ ᱠᱟᱱᱟ ᱠᱚ, ᱟᱵᱚ ᱮᱥᱴᱤ ᱠᱮᱴᱟᱜᱚᱨᱤ ᱨᱮᱱ, ᱮᱥᱴᱤ ᱥᱤᱴ ᱠᱷᱚᱱ ᱠᱚ ᱵᱤᱞᱚᱝ ᱫᱟᱲᱮᱜ ᱠᱟᱱᱟ ᱠᱚ, ᱡᱤᱛᱠᱟᱹᱨᱚᱜ ᱠᱟᱱᱟ ᱠᱚ, ᱩᱱᱠᱩᱣᱟᱜ ᱨᱟᱦᱟ ᱦᱚᱸ ᱥᱮᱢ ᱮᱠᱤ ᱜᱮᱭᱟ᱾ ᱩᱱᱠᱩ ᱦᱚᱸᱠᱚ ᱞᱟᱹᱭᱫᱟ ᱡᱮ ᱟᱞᱮ ᱫᱚ ᱪᱮᱫ ᱦᱚᱸ ᱵᱟᱝ ᱫᱚᱨᱠᱟᱨ ᱛᱟᱞᱮ, ᱟᱞᱮ ᱫᱚ ᱡᱷᱚᱛᱚᱢ ᱮᱢ ᱯᱩᱨᱟᱹᱣ ᱠᱟᱜ ᱞᱮᱭᱟ᱾ ᱟᱫᱚ ᱱᱚᱰᱮ ᱠᱟᱛᱷᱟ ᱦᱩᱭᱩᱜ ᱠᱟᱱᱟ, ᱦᱚᱭᱛᱳ ᱩᱱᱠᱩ ᱡᱟᱦᱟᱸᱭ ᱡᱚᱱᱚᱯᱨᱚᱛᱤᱱᱤᱫᱷᱤ ᱠᱟᱱᱟ ᱠᱚ, ᱩᱱᱠᱩᱣᱟᱜ ᱡᱚᱱ ᱥᱟᱞᱟᱜ, ᱡᱚᱱᱚ ᱢᱟᱱᱛᱮ ᱪᱮᱫ? ᱯᱤᱯᱤᱞ, ᱢᱟᱹᱱᱢᱤ, ᱱᱩᱠᱩ ᱥᱟᱞᱟᱜ ᱡᱳᱜᱟᱡᱳᱜᱽ ᱵᱟᱹᱱᱩᱜ ᱛᱟᱠᱚᱣᱟ᱾ ᱱᱩᱠᱩ ᱡᱩᱫᱤ ᱠᱟᱹᱴᱤᱡ ᱪᱩᱞᱩᱝ ᱡᱚᱱᱚ ᱥᱟᱞᱟᱜ, ᱢᱟᱱᱮ ᱢᱟᱱᱩᱥ ᱡᱚᱱ ᱥᱟᱞᱟᱜ ᱡᱳᱜᱟᱡᱳᱜᱽ ᱛᱟᱦᱮᱸ ᱠᱚᱜ ᱛᱟᱠᱚᱣᱟ, ᱱᱚᱣᱟ ᱟᱱᱟᱴ ᱠᱚᱫᱚ ᱩᱱᱠᱩ ᱴᱷᱮᱱ ᱥᱮᱴᱮᱨ ᱠᱚᱜᱼᱟ᱾ ᱠᱤᱝᱵᱟ ᱟᱢ ᱡᱟᱦᱟᱸᱢ ᱞᱟᱹᱭ ᱠᱮᱫ ᱞᱮᱠᱟ, ᱦᱚᱭᱛᱳ ᱟᱠᱚᱣᱟᱜ ᱡᱟᱦᱟᱸ, ᱟᱠᱚ ᱞᱮᱠᱟ ᱠᱟᱛᱮ ᱟᱠᱚᱣᱟᱜ ᱟᱱᱟᱴ ᱠᱚᱫᱚ ᱠᱚ ᱯᱩᱨᱟᱹᱣ ᱟᱠᱟᱫ ᱛᱮ, ᱡᱚᱱ ᱥᱮ ᱢᱟᱹᱱᱢᱤ ᱠᱚᱣᱟᱜ ᱡᱟᱦᱟᱸ ᱟᱱᱟᱴ ᱟᱠᱚ ᱴᱷᱮᱱ ᱫᱚ ᱵᱟᱝ ᱥᱮᱴᱮᱨ ᱟᱠᱟᱱᱟ᱾ ᱥᱮ ᱚᱱᱟ ᱞᱟᱹᱜᱤᱫ ᱛᱮ ᱩᱱᱠᱩᱣᱟᱜ ᱠᱳᱱᱳ ᱵᱚᱠᱛᱚᱵᱵᱚ ᱟᱫᱚ ᱵᱟᱹᱱᱩᱜᱼᱟ᱾ ᱥᱮ ᱟᱠᱚᱣᱟᱜ ᱟᱱᱟᱴ ᱯᱩᱨᱟᱹᱣ ᱞᱟᱹᱜᱤᱫ ᱫᱚ ᱦᱚᱭᱛᱳ ᱱᱚᱣᱟ ᱨᱟᱡᱽᱟᱹᱨᱤ ᱨᱮᱫᱚ ᱠᱚ ᱦᱮᱡ ᱞᱮᱱᱟ, ᱟᱠᱚᱣᱟᱜ ᱟᱱᱟᱴ ᱫᱚ ᱯᱩᱨᱟᱹᱣ ᱟᱠᱟᱱᱟ᱾ ᱟᱫᱚ ᱚᱱᱟᱜᱮ ᱢᱤᱫᱴᱮᱱ ᱡᱚᱱᱚᱯᱨᱚᱛᱤᱱᱤᱫᱷᱤᱭᱟᱜ ᱪᱮᱫ ᱛᱟᱭ ᱠᱟᱹᱢᱤ, ᱱᱚᱣᱟ ᱠᱤ ᱱᱟᱣᱟ ᱠᱟᱨᱛᱮ ᱩᱱᱠᱩ ᱞᱟᱹᱭ ᱦᱩᱭᱩᱜᱼᱟ? ᱱᱚᱣᱟ ᱫᱚ ᱵᱟᱝ᱾ ᱢᱮᱱᱠᱷᱟᱱ ᱮᱱ ᱨᱮᱦᱚᱸ ᱛᱮᱦᱮᱧ ᱟᱵᱚ ᱩᱱᱠᱩ ᱜᱮ, ᱚᱱᱟ ᱠᱷᱟᱹᱛᱤᱨ ᱜᱮᱛᱚ ᱩᱱᱠᱩ ᱡᱚᱱᱚᱯᱨᱚᱛᱤᱱᱤᱫᱷᱤ ᱟᱵᱚᱣᱟᱜ ᱠᱟᱛᱷᱟ ᱚᱸᱰᱮ ᱮᱥᱮᱢᱵᱞᱤ ᱨᱮᱠᱚ ᱞᱟᱹᱭᱟ, ᱟᱵᱚᱣᱟᱜ ᱫᱩᱠ ᱦᱟᱨᱠᱮᱛ ᱚᱸᱰᱮ ᱠᱚ ᱥᱚᱫᱚᱨᱟ, ᱢᱮᱱᱠᱷᱟᱱ ᱵᱟᱠᱚ ᱥᱚᱫᱚᱨ ᱮᱫᱟ᱾ ᱱᱚᱣᱟ ᱜᱮ ᱟᱹᱰᱤ ᱦᱟᱦᱟᱲᱟ ᱢᱤᱫᱴᱮᱱ ᱵᱤᱥᱚᱭ ᱠᱟᱱᱟ᱾ ᱟᱨ ᱱᱚᱣᱟ ᱢᱤᱫᱴᱮᱱ ᱠᱟᱛᱷᱟ ᱱᱚᱰᱮ ᱞᱟᱹᱭ ᱛᱚᱨᱟ ᱦᱩᱭᱩᱜ ᱠᱟᱱᱟ, ᱟᱵᱚ ᱥᱟᱱᱛᱟᱲ ᱡᱟᱦᱟᱸᱭ ᱮᱥᱴᱤ ᱥᱤᱴ ᱠᱷᱚᱱ ᱠᱚ ᱡᱤᱛᱠᱟᱹᱨ ᱟᱠᱟᱱᱟ, ᱯᱟᱹᱦᱤᱞ ᱦᱚᱸ, ᱯᱟᱹᱦᱤᱞ ᱵᱤᱫᱟᱹᱞ ᱦᱚᱸ ᱡᱟᱦᱟᱸ ᱨᱟᱦᱟ ᱛᱟᱦᱮᱸ ᱠᱟᱱᱟ, ᱡᱟᱦᱟᱸ ᱵᱳᱭᱥᱤᱥᱴᱚ ᱠᱮᱨᱮᱠᱴᱟᱨ ᱛᱟᱦᱮᱸ ᱠᱟᱱᱟ, ᱴᱷᱤᱠ ᱱᱤᱛ ᱦᱚᱸ ᱚᱱᱠᱟ ᱜᱮ ᱮᱠᱤ ᱨᱟᱦᱟ ᱛᱮᱠᱚ ᱥᱮᱨᱮᱧ ᱮᱫᱟ, ᱮᱠᱤ ᱨᱟᱦᱟ ᱛᱮᱠᱚ ᱨᱚᱲ ᱮᱫᱟ᱾ ᱱᱚᱣᱟ ᱨᱮᱱᱟᱜ ᱠᱳᱱᱳ ᱵᱮᱛᱤᱠᱨᱚᱢ ᱥᱮ ᱯᱚᱨᱤᱵᱚᱨᱛᱚᱱ ᱫᱚ ᱵᱟᱝ ᱦᱩᱭ ᱟᱠᱟᱱᱟ᱾ ᱱᱚᱣᱟ ᱯᱚᱨᱤᱵᱚᱨᱛᱚᱱ ᱠᱤ ᱛᱤᱥ ᱦᱚᱸ ᱵᱟᱝ ᱦᱩᱭᱩᱜᱚᱜᱼᱟ? ᱯᱟᱹᱴᱷᱩᱣᱟᱹ ᱜᱟᱶᱛᱟ ᱚᱠᱟ ᱞᱮᱠᱟᱭ ᱩᱭᱦᱟᱹᱨ ᱵᱷᱟᱵᱽᱱᱟᱭᱟ? ᱦᱮᱸ, ᱯᱚᱨᱤᱵᱚᱨᱛᱚᱱ ᱫᱚ ᱪᱮᱫᱟᱜ ᱵᱟᱝ ᱦᱩᱭᱩᱜᱼᱟ? ᱚᱵᱚᱥᱥᱳᱭ ᱯᱚᱨᱤᱵᱚᱨᱛᱚᱱ ᱦᱩᱭᱩᱜᱼᱟ᱾ ᱱᱚᱰᱮ ᱡᱩᱫᱤ ᱵᱚᱱ ᱧᱮᱞᱟ, ᱢᱤᱫᱴᱮᱱ ᱠᱚᱢᱤᱭᱩᱱᱤᱴᱤ ᱢᱮᱱᱟᱜ ᱠᱚᱣᱟ ᱳᱭᱮᱥᱴ ᱵᱮᱝᱜᱚᱞ ᱨᱮ, ᱚᱞ ᱤᱱᱰᱤᱭᱟ ᱨᱮᱜᱮ ᱢᱮᱱᱟᱜ ᱠᱚᱣᱟ, ᱩᱱᱠᱩ ᱠᱚᱢᱤᱭᱩᱱᱤᱴᱤ ᱟᱠᱚ ᱞᱮᱠᱟ ᱠᱟᱛᱮ ᱟᱠᱚᱣᱟᱜ ᱢᱤᱫᱴᱮᱱ ᱡᱩᱢᱤᱫ, ᱚᱱᱟ ᱡᱩᱢᱤᱫ ᱛᱟᱞᱟᱛᱮ ᱩᱱᱠᱩ ᱠᱚᱢᱤᱭᱩᱱᱤᱴᱤ ᱠᱤᱱᱛᱩ ᱟᱹᱰᱤ ᱠᱤᱪᱷᱩ ᱠᱚ ᱦᱟᱹᱥᱤᱞ ᱟᱠᱟᱫᱟ᱾ ᱟᱵᱚᱣᱟᱜ ᱟᱹᱰᱤ ᱫᱤᱱ ᱨᱮᱱᱟᱜ ᱰᱤᱢᱟᱱᱰ ᱠᱟᱱ ᱛᱟᱵᱚᱱᱟ ᱡᱮ ᱥᱟᱱᱛᱟᱲᱤ ᱵᱳᱨᱰ, ᱥᱟᱱᱛᱟᱲᱤ ᱵᱳᱨᱰ ᱠᱤᱱᱛᱩ ᱵᱟᱝ ᱦᱩᱭ ᱠᱟᱱᱟ, ᱠᱤᱱᱛᱩ ᱩᱱᱠᱩ ᱠᱚᱢᱤᱭᱩᱱᱤᱴᱤ ᱢᱤᱫᱴᱮᱱ ᱡᱩᱢᱤᱫ ᱢᱮᱱᱟᱜ ᱛᱟᱠᱚᱣᱟ, ᱡᱟᱦᱟᱸ ᱡᱩᱢᱤᱫ ᱛᱮ ᱠᱤᱱᱛᱩ ᱩᱱᱠᱩ ᱢᱤᱫᱴᱮᱱ ᱵᱳᱨᱰ ᱠᱚ ᱧᱟᱢ ᱟᱠᱟᱫᱟ᱾ ᱮᱵᱚᱝ ᱚᱱᱟ ᱥᱟᱶ ᱥᱟᱶᱛᱮ ᱟᱠᱚᱣᱟᱜ ᱡᱟᱦᱟᱸ ᱟᱭᱢᱟ ᱦᱚᱠ ᱟᱹᱭᱫᱟᱹᱨ ᱩᱱᱠᱩ ᱠᱚ ᱧᱟᱢ ᱟᱠᱟᱫᱟ ᱜᱚᱵᱷᱢᱮᱱᱴ ᱯᱟᱦᱴᱟ ᱠᱷᱚᱱ᱾ ᱢᱮᱱᱠᱷᱟᱱ ᱟᱵᱚᱣᱟᱜ ᱚᱠᱟ ᱴᱷᱮᱱ ᱪᱚ ᱡᱟᱹᱛ ᱞᱮᱠᱟ ᱠᱟᱛᱮ ᱢᱤᱫᱴᱮᱱ ᱪᱮᱸᱜᱷᱟᱣᱱᱟ ᱥᱮ ᱪᱮᱛᱟᱣᱱᱟ, ᱢᱤᱫᱴᱮᱱ ᱡᱟᱹᱛᱟᱜ ᱪᱮᱫ ᱪᱮᱫ ᱞᱟᱜᱟᱜ ᱛᱟᱭᱟ, ᱢᱤᱫᱴᱮᱱ ᱡᱟᱹᱛ ᱢᱟᱱᱮ ᱪᱮᱫ ᱪᱮᱫ ᱠᱚ ᱟᱹᱣᱨᱤ ᱧᱟᱢᱟᱭ, ᱪᱮᱫ ᱟᱹᱭᱫᱟᱹᱨ ᱠᱚ ᱮᱠᱷᱚᱱᱳ ᱟᱹᱣᱨᱤ ᱧᱟᱢᱟᱭ, ᱱᱚᱣᱟ ᱠᱤᱱᱛᱩ ᱟᱵᱚᱨᱮᱱ ᱡᱟᱦᱟᱸ ᱡᱚᱱᱚᱯᱨᱚᱛᱤᱱᱤᱫᱷᱤ ᱠᱚ ᱦᱚᱭᱛᱳ ᱠᱤᱪᱷᱩ ᱫᱚ ᱵᱟᱠᱚ ᱵᱟᱰᱟᱭᱟ, ᱵᱟᱝᱠᱷᱟᱱ ᱠᱤᱪᱷᱩ ᱫᱚᱠᱚ ᱵᱟᱰᱟᱭᱟ, ᱠᱳᱱᱳ ᱱᱤᱡᱚᱥᱥᱚ ᱠᱳᱱᱳ ᱥᱟᱨᱛᱷᱚ ᱠᱷᱟᱹᱛᱤᱨ ᱛᱮ ᱵᱟᱠᱚ ᱥᱚᱫᱚᱨ ᱮᱫᱟ᱾ ᱢᱮᱱᱠᱷᱟᱱ ᱩᱱᱠᱩ ᱡᱟᱦᱟᱸᱭ ᱠᱚᱢᱤᱭᱩᱱᱤᱴᱤ ᱧᱩᱛᱩᱢ ᱵᱟᱹᱧ ᱩᱞᱞᱮᱠᱷ ᱞᱮᱫᱟ, ᱩᱱᱠᱩ ᱠᱚᱢᱤᱭᱩᱱᱤᱴᱤ ᱨᱮᱱ ᱡᱟᱦᱟᱸᱭ ᱠᱚ ᱠᱟᱱᱟ ᱠᱚ, ᱩᱱᱠᱩ ᱫᱚ ᱠᱤᱱᱛᱩ ᱟᱠᱚᱣᱟᱜ ᱠᱚᱢᱤᱭᱩᱱᱤᱴᱤ ᱞᱟᱹᱜᱤᱫ, ᱟᱠᱚ ᱠᱚᱢᱤᱭᱩᱱᱤᱴᱤ ᱨᱮᱱ ᱥᱴᱩᱰᱮᱱᱴᱥ ᱠᱚ ᱞᱟᱹᱜᱤᱫ ᱵᱟ ᱢᱟᱹᱱᱢᱤ ᱠᱚ ᱞᱟᱹᱜᱤᱫ ᱥᱚᱵ ᱥᱚᱢᱚᱭ ᱠᱚ ᱨᱚᱲ ᱮᱫᱟ ᱮᱵᱚᱝ ᱜᱚᱵᱷᱢᱮᱱᱴ ᱯᱟᱦᱴᱟ ᱠᱷᱚᱱ ᱚᱱᱟ ᱦᱚᱠ ᱠᱚ ᱟᱹᱫᱟᱹᱭ ᱮᱫᱟ᱾ ᱟᱫᱚ ᱟᱵᱚ ᱥᱟᱱᱛᱟᱲ ᱠᱚ ᱩᱱ ᱨᱮᱜᱮ ᱢᱟᱱᱮ ᱜᱚᱵᱷᱢᱮᱱᱴ ᱯᱟᱦᱴᱟ ᱠᱷᱚᱱ ᱟᱵᱚᱣᱟᱜ ᱦᱚᱠ ᱵᱚᱱ ᱟᱹᱫᱟᱹᱭ ᱫᱟᱲᱮᱭᱟᱜᱼᱟ ᱥᱮ ᱟᱵᱚᱨᱮᱱ ᱡᱚᱱᱚᱯᱨᱚᱛᱤᱱᱤᱫᱷᱤ ᱠᱚ ᱠᱚ ᱨᱚᱲ ᱫᱟᱲᱮᱭᱟᱜᱼᱟ᱾ ᱚᱱᱟ ᱨᱚᱲ ᱞᱟᱹᱜᱤᱫ ᱛᱮ ᱢᱤᱫᱴᱮᱱ ᱫᱟᱲᱮ ᱫᱚᱨᱠᱟᱨ, ᱢᱤᱫᱴᱮᱱ ᱥᱤᱠᱷᱱᱟᱹᱛ ᱫᱚᱨᱠᱟᱨ᱾ ᱥᱩᱫᱷᱩ ᱢᱟᱛᱨᱚ ᱚᱞᱚᱜ ᱯᱟᱲᱦᱟᱣ ᱥᱤᱠᱷᱱᱟᱹᱛ ᱫᱚ ᱵᱟᱝ, ᱥᱚᱢᱟᱡᱽ ᱟᱹᱨᱤ ᱵᱟ ᱥᱚᱢᱟᱡᱽ ᱨᱮᱱᱟᱜ, ᱥᱟᱶᱛᱟ ᱨᱮᱱᱟᱜ ᱡᱟᱦᱟᱸ ᱥᱤᱠᱷᱱᱟᱹᱛ, ᱚᱱᱟ ᱦᱚᱸ ᱫᱚᱨᱠᱟᱨ᱾ ᱟᱨ ᱡᱟᱹᱛ ᱪᱮᱛᱟᱱ ᱢᱤᱫᱴᱮᱱ ᱫᱩᱞᱟᱹᱲ ᱛᱟᱦᱮᱸ ᱞᱮᱱᱠᱷᱟᱱ ᱜᱮ ᱡᱟᱹᱛ ᱨᱮᱱᱟᱜ ᱡᱟᱦᱟᱸ ᱟᱱᱟᱴ ᱠᱚ, ᱡᱟᱹᱛ ᱨᱤᱱ ᱵᱷᱟᱭᱟᱛ ᱠᱚᱣᱟᱜ ᱡᱟᱦᱟᱸ ᱟᱱᱟᱴ ᱠᱚ, ᱯᱟᱹᱴᱷᱩᱣᱟᱹ ᱠᱚᱣᱟᱜ ᱡᱟᱦᱟᱸ ᱟᱱᱟᱴ ᱠᱚ, ᱱᱚᱣᱟ ᱟᱱᱟᱴ ᱠᱚᱦᱚᱸ ᱠᱤᱱᱛᱩ ᱥᱚᱞᱦᱮ ᱜᱟᱱᱚᱜᱼᱟ᱾ ᱮᱠᱟᱞ᱾ ᱜᱚᱵᱷᱢᱮᱱᱴ ᱮᱠᱟᱞ, ᱡᱩᱫᱤ ᱢᱚᱱᱮ ᱦᱩᱭᱩᱜᱚᱜᱼᱟ, ᱥᱚᱞᱦᱮ ᱜᱟᱱᱚᱜᱚᱜᱼᱟ, ᱢᱮᱱᱠᱷᱟᱱ ᱱᱚᱣᱟ ᱵᱟᱵᱚᱫ ᱛᱮ ᱟᱭᱢᱟ ᱠᱤᱪᱷᱩ ᱪᱟᱨᱪᱟ ᱨᱮᱱᱟᱜ ᱢᱮᱱᱟᱜᱼᱟ, ᱵᱟᱲᱟᱭ ᱨᱮᱱᱟᱜ ᱦᱚᱸ ᱢᱮᱱᱟᱜ ᱟᱠᱟᱫᱟ, ᱜᱟᱞᱢᱟᱨᱟᱣ ᱟᱵᱚᱱ, ᱢᱮᱱᱠᱷᱟᱱ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱳᱭᱮᱥᱤᱥ ᱥᱠᱚᱞᱟᱨᱥᱤᱯ ᱵᱟᱵᱚᱫ ᱛᱮ᱾ ᱡᱟᱦᱟᱸ ᱛᱤᱱᱟᱹᱜ ᱮᱥᱴᱤ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱱᱤᱛ ᱦᱟᱹᱵᱤᱡ ᱟᱹᱣᱨᱤ ᱠᱚ ᱧᱟᱢᱟ, 3 ᱥᱮᱨᱢᱟ ᱟᱹᱣᱨᱤ ᱠᱚ ᱧᱟᱢᱟ᱾ ᱦᱟᱦᱟᱲᱟᱜ ᱢᱤᱫᱴᱟᱝ ᱠᱟᱛᱷᱟ, ᱢᱮᱱᱠᱷᱟᱱ ᱮᱴᱟᱜ ᱠᱚᱫᱚ ᱠᱚ ᱧᱟᱢ ᱟᱠᱟᱫᱟ᱾ ᱠᱩᱠᱞᱤ ᱱᱚᱰᱮ ᱜᱮ ᱨᱟᱠᱟᱵ ᱠᱟᱱᱟ᱾ ᱟᱨ ᱱᱚᱣᱟ ᱵᱟᱵᱚᱫ ᱛᱮᱜᱮ ᱮᱥᱴᱤ ᱯᱟᱹᱴᱷᱩᱣᱟᱹ ᱠᱚ, ᱥᱟᱱᱛᱟᱲ ᱯᱟᱹᱴᱷᱩᱣᱟᱹ ᱠᱚᱣᱟᱜ ᱦᱩᱞᱥᱟᱹᱭ ᱞᱮᱛᱟᱲ ᱢᱮᱱᱟᱜ ᱟᱠᱟᱫᱟ, ᱯᱟᱹᱴᱷᱩᱣᱟᱹ ᱜᱟᱶᱛᱟ ᱥᱟᱶ ᱨᱮ ᱢᱮᱱᱟᱜ ᱟᱠᱟᱫ ᱠᱚᱣᱟ᱾ ᱟᱨ ᱟᱵᱚ ᱥᱟᱞᱟᱜ ᱜᱟᱞᱢᱟᱨᱟᱣ ᱞᱟᱹᱜᱤᱫ ᱡᱚᱯᱲᱟᱣ ᱠᱟᱛᱮ ᱢᱮᱱᱟᱜ ᱟᱠᱟᱫ ᱠᱤᱱᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱴᱮᱴ ᱯᱨᱮᱥᱤᱰᱮᱱᱴ ᱱᱤᱵᱮᱫ ᱪᱚᱱᱫᱨᱚ ᱢᱟᱱᱰᱤ ᱟᱨ ᱢᱮᱱᱟᱭ ᱠᱟᱫᱮᱭᱟ ᱯᱨᱚᱫᱤᱯ ᱢᱟᱱᱰᱤ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱩᱨᱩᱞᱤᱭᱟᱹ ᱴᱟᱣᱩᱱ ᱠᱚᱢᱤᱴᱤ ᱥᱮᱠᱨᱮᱴᱟᱨᱤ᱾ ᱱᱚᱰᱮ ᱟᱭᱢᱟ ᱠᱤᱪᱷᱩ ᱜᱟᱞᱢᱟᱨᱟᱣ ᱦᱩᱭᱩᱜ ᱠᱟᱱᱟ, ᱢᱮᱱᱠᱷᱟᱱ ᱱᱤᱯᱮᱱ ᱫᱟ, ᱱᱟᱥᱮᱱᱟᱜ ᱢᱤᱫᱴᱟᱝ ᱠᱟᱛᱷᱟ ᱱᱚᱰᱮᱧ ᱫᱤᱥᱟᱹ ᱛᱚᱨᱟᱣ ᱟᱢᱟ᱾ ᱦᱚᱸᱜᱼᱚᱭ ᱡᱮ ᱳᱭᱮᱥᱤᱥ ᱥᱠᱚᱞᱟᱨᱥᱤᱯ, ᱱᱚᱣᱟ ᱳᱭᱮᱥᱤᱥ ᱥᱠᱚᱞᱟᱨᱥᱤᱯ ᱠᱷᱟᱹᱞᱤ ᱡᱟᱦᱟᱸᱭ ᱠᱚᱞᱮᱡᱽ ᱨᱮᱱ ᱯᱟᱹᱴᱷᱩᱣᱟᱹ ᱠᱚ ᱢᱮᱱᱟᱜ ᱠᱚᱣᱟ ᱱᱩᱠᱩ ᱜᱮ ᱵᱟᱠᱚ ᱧᱟᱢ ᱟᱠᱟᱫᱟ, ᱥᱮ ᱡᱟᱦᱟᱸᱭ ᱥᱠᱩᱞ ᱨᱮ ᱢᱮᱱᱟᱜ ᱠᱚᱣᱟ ᱩᱱᱠᱩ ᱫᱚ ᱴᱷᱤᱠ ᱴᱷᱟᱠ ᱜᱮᱠᱚ ᱧᱟᱢ ᱮᱫᱟ, ᱩᱱᱠᱩᱣᱟᱜ ᱫᱚ ᱡᱟᱦᱟᱱᱟᱜ ᱟᱱᱟᱴ ᱵᱟᱝ ᱦᱩᱭ ᱟᱠᱟᱱᱟ, ᱡᱟᱦᱟᱸᱭ ᱟᱨᱠᱤ ᱥᱠᱩᱞ ᱞᱮᱵᱮᱞ ᱨᱮ ᱢᱮᱱᱟᱜ ᱟᱠᱟᱫ ᱠᱚᱣᱟ? ᱥᱮ ᱟᱨ ᱱᱚᱰᱮ ᱟᱨᱦᱚᱸ ᱢᱤᱫᱴᱟᱝ ᱥᱟᱶ ᱥᱟᱶᱛᱮ ᱢᱤᱫᱴᱟᱝ ᱠᱩᱠᱞᱤᱧ ᱛᱚᱸᱜᱮ ᱛᱚᱨᱟᱣᱟᱜᱼᱟ, ᱦᱳᱥᱴᱮᱞ ᱨᱮᱱᱟᱜ ᱠᱟᱛᱷᱟ ᱵᱟᱨ ᱵᱟᱨ ᱦᱮᱡ ᱮᱱᱟ ᱥᱟᱢᱟᱝ ᱨᱮ᱾ ᱱᱤᱛᱚᱜ ᱡᱩᱫᱤ ᱧᱮᱞ ᱦᱩᱭᱩᱜᱚᱜᱼᱟ, ᱥᱠᱩᱞ ᱞᱮᱵᱮᱞ ᱨᱮᱱᱟᱜ ᱡᱟᱦᱟᱸ ᱛᱤᱱᱟᱹᱜ ᱜᱮ ᱦᱳᱥᱴᱮᱞ ᱢᱮᱱᱟᱜ ᱟᱠᱟᱫᱟ, ᱚᱱᱟ ᱠᱚᱫᱚ ᱥᱟᱱᱟᱢᱟᱜ ᱜᱮ ᱪᱟᱵᱟ ᱩᱛᱟᱹᱨ ᱟᱠᱟᱱᱟ ᱥᱮ ᱥᱚᱨᱠᱟᱨᱮ ᱛᱷᱩᱠᱩᱢ ᱩᱛᱟᱹᱨ ᱟᱠᱟᱫᱟ᱾ ᱚᱱᱮ ᱚᱱᱟ ᱰᱟᱦᱟᱨ ᱛᱮᱜᱮ ᱛᱚ ᱵᱟᱝ ᱪᱟᱪᱳ ᱟᱠᱟᱱᱟ ᱠᱚᱞᱮᱡᱽ ᱦᱳᱥᱴᱮᱞ ᱠᱚᱦᱚᱸ᱾ ᱮᱠᱫᱚᱢ, ᱮᱠᱫᱚᱢ᱾ ᱢᱟᱱᱮ ᱡᱟᱦᱟᱸ ᱛᱤᱱᱟᱹᱜ ᱥᱠᱩᱞ ᱦᱳᱥᱴᱮᱞ ᱛᱟᱦᱮᱸ ᱠᱟᱱᱟ, ᱢᱮᱠᱥᱤᱢᱟᱢ ᱦᱳᱥᱴᱮᱞ ᱠᱚᱜᱮ ᱱᱤᱛᱚᱜ ᱫᱚ ᱯᱨᱟᱭ ᱵᱚᱱᱫᱚ ᱪᱟᱵᱟ ᱟᱠᱟᱱᱟ᱾ ᱟᱹᱰᱤ ᱠᱚᱢ ᱠᱷᱩᱞᱟᱹᱣ ᱢᱮᱱᱟᱜᱼᱟ᱾ ᱟᱨ ᱡᱟᱦᱟᱸ ᱠᱚᱞᱮᱡᱽ ᱨᱮᱱᱟᱜ ᱦᱳᱥᱴᱮᱞ ᱠᱚ, ᱚᱱᱟ ᱠᱚᱦᱚᱸ ᱡᱟᱹᱱᱤᱡ ᱚᱱᱟ ᱦᱚᱨ ᱛᱮᱜᱮ ᱠᱚ ᱪᱷᱩᱴᱟᱹᱣ ᱠᱟᱱᱟ, ᱡᱟᱦᱟᱸ ᱞᱮᱠᱟ ᱜᱚᱵᱷᱢᱮᱱᱴᱟᱜ ᱠᱟᱹᱢᱤ ᱦᱚᱨᱟ ᱡᱟ ᱧᱮᱞᱚᱜ ᱠᱟᱱᱟ᱾ ᱦᱮᱸ, ᱟᱫᱚ ᱡᱟᱦᱟᱸ ᱢᱤᱫᱴᱮᱱ ᱵᱚᱛᱚᱨ ᱛᱟᱦᱮᱸ ᱠᱟᱱᱟ, ᱡᱟᱦᱟᱸ ᱰᱨᱚᱯ ᱟᱣᱩᱴ ᱨᱮᱱᱟᱜ, ᱚᱱᱟ ᱰᱨᱚᱯ ᱟᱣᱩᱴ ᱠᱤᱱᱛᱩ ᱱᱚᱰᱮ ᱚᱞᱚᱜ ᱯᱟᱲᱦᱟᱣ ᱥᱮᱱᱛᱮ ᱰᱨᱚᱯ ᱟᱣᱩᱴ ᱵᱟᱝ ᱨᱮᱦᱚᱸ, ᱦᱳᱥᱴᱮᱞ ᱠᱷᱚᱱᱟᱜ ᱰᱨᱚᱯ ᱟᱣᱩᱴ ᱫᱚ ᱠᱤᱱᱛᱩ ᱦᱩᱭᱩᱜᱼᱟ᱾ ᱟᱪᱪᱷᱟ, ᱵᱚᱠᱚᱧ, ᱟᱨ ᱢᱤᱫ ᱫᱷᱟᱣ ᱚᱱᱟ ᱠᱩᱠᱞᱤᱴᱟᱜ ᱞᱟᱹᱭ ᱢᱮᱥᱮ᱾ ᱦᱚᱸᱜᱼᱚᱭ ᱱᱚᱣᱟ ᱡᱟᱦᱟᱸ ᱳᱭᱮᱥᱤᱥ ᱥᱠᱚᱞᱟᱨᱥᱤᱯ ᱦᱩᱭᱩᱜᱚᱜ ᱠᱟᱱ, ᱱᱚᱣᱟ ᱠᱤ ᱥᱩᱫᱷᱩ ᱠᱚᱞᱮᱡᱽ ᱞᱮᱵᱮᱞ ᱨᱮᱜᱮ ᱱᱚᱣᱟ ᱯᱨᱚᱵᱞᱮᱢ ᱠᱟᱱᱟ, ᱱᱚᱣᱟ ᱥᱠᱚᱞᱟᱨᱥᱤᱯ ᱨᱮᱱᱟᱜ ᱯᱨᱚᱵᱞᱮᱢ, ᱥᱮ ᱥᱠᱩᱞ ᱞᱮᱵᱮᱞ ᱨᱮᱦᱚᱸ ᱠᱟᱱᱟ? ᱚ, ᱟᱪᱪᱷᱟ, ᱟᱪᱪᱷᱟ, ᱟᱪᱪᱷᱟ᱾ ᱵᱟᱝ, ᱥᱠᱩᱞ ᱞᱮᱵᱮᱞ ᱨᱮᱦᱚᱸ ᱯᱨᱚᱵᱞᱮᱢ ᱦᱩᱭᱩᱜ ᱠᱟᱱᱟ᱾ ᱱᱚᱰᱮ 11, 12 ᱡᱟᱦᱟᱸ ᱦᱳᱥᱴᱮᱞ ᱠᱚ ᱢᱮᱱᱟᱜᱼᱟ, ᱱᱩᱠᱩ ᱯᱟᱹᱴᱷᱩᱣᱟᱹ ᱠᱚ ᱴᱷᱮᱱ ᱦᱚᱸ ᱠᱤᱱᱛᱩ ᱴᱟᱠᱟ ᱫᱚ ᱵᱟᱝ ᱦᱮᱡ ᱟᱠᱟᱱᱟ, ᱡᱟ ᱠᱷᱚᱵᱚᱨ ᱧᱟᱢᱚᱜ ᱠᱟᱱᱟ᱾ ᱥᱩᱫᱷᱩ ᱢᱟᱛᱨᱚ ᱠᱚᱞᱮᱡᱽ ᱞᱮᱵᱮᱞ ᱥᱮ ᱯᱤᱡᱤ, ᱥᱩᱫᱷᱩ ᱠᱚᱞᱮᱡᱽ ᱫᱚ ᱵᱟᱝ, ᱯᱤᱡᱤ ᱥᱴᱩᱰᱮᱱᱴ ᱠᱚᱦᱚᱸ ᱵᱟᱠᱚ ᱧᱟᱢ ᱟᱠᱟᱫᱟ᱾ ᱡᱟᱦᱟᱸᱭ ᱱᱤᱛᱚᱜ ᱢᱟᱱᱮ ᱤᱭᱩᱱᱤᱵᱷᱟᱨᱥᱤᱴᱤ ᱠᱚᱨᱮ ᱢᱮᱱᱟᱜ ᱠᱚᱣᱟ, ᱮᱢ ᱮ, ᱮᱢ.ᱮᱥ.ᱥᱤ ᱠᱚ ᱠᱚᱨᱟᱣ ᱮᱫᱟ, ᱮᱥᱴᱤ ᱠᱮᱴᱟᱜᱚᱨᱤ ᱥᱴᱩᱰᱮᱱᱴᱥ, ᱱᱩᱠᱩ ᱦᱚᱸ ᱠᱤᱱᱛᱩ ᱠᱚᱞᱮᱡᱽ ᱨᱮ ᱯᱟᱲᱦᱟᱜ ᱚᱠᱛᱚ ᱡᱟᱦᱟᱸ ᱥᱠᱚᱞᱟᱨᱥᱤᱯ, ᱚᱱᱟ ᱠᱤᱱᱛᱩ ᱵᱟᱠᱚ ᱧᱟᱢ ᱟᱠᱟᱫᱟ᱾ ᱮᱵᱚᱝ ᱱᱤᱛ ᱡᱟᱦᱟᱸᱭ ᱯᱤᱡᱤ ᱠᱚ ᱠᱚᱨᱟᱣ ᱮᱫᱟ, ᱯᱤᱡᱤ ᱠᱚᱨᱟᱣ ᱨᱮᱦᱚᱸ ᱠᱚ, ᱯᱤᱡᱤ ᱥᱚᱢᱚᱭ ᱦᱚᱸ ᱥᱠᱚᱞᱟᱨᱥᱤᱯ ᱯᱷᱚᱨᱢ ᱠᱚ ᱯᱷᱤᱞᱟᱯ ᱟᱠᱟᱫᱟ, ᱢᱮᱱᱠᱷᱟᱱ ᱚᱱᱟ ᱨᱮᱱᱟᱜ ᱴᱟᱠᱟ ᱦᱚᱸ ᱵᱟᱠᱚ ᱧᱟᱢ ᱟᱠᱟᱫᱟ᱾ ᱢᱟᱱᱮ ᱱᱚᱣᱟ ᱡᱟᱦᱟᱸ ᱳᱭᱮᱥᱤᱥ ᱥᱠᱚᱞᱟᱨᱥᱤᱯ, ᱱᱚᱣᱟ ᱫᱚ ᱥᱠᱩᱞ ᱠᱚᱨᱮᱱ ᱯᱟᱹᱴᱷᱩᱣᱟᱹ ᱠᱚᱦᱚᱸ ᱵᱟᱠᱚ ᱧᱟᱢ ᱟᱠᱟᱫᱟ, ᱮᱥᱴᱤ ᱯᱟᱹᱴᱷᱩᱣᱟᱹ ᱠᱚ, ᱟᱨ ᱠᱚᱞᱮᱡᱽ ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱚᱦᱚᱸ ᱵᱟᱠᱚ ᱧᱟᱢ᱾ ᱟᱹᱰᱤ ᱚᱱᱮ ᱮᱱᱟᱝ ᱨᱮ ᱵᱟᱹᱧ ᱞᱟᱹᱭ ᱠᱮᱫ? ᱦᱮᱸ᱾ ᱦᱮᱸ, ᱞᱟᱹᱭ ᱢᱮ᱾ ᱢᱟᱱᱮ ᱜᱚᱵᱷᱢᱮᱱᱴ ᱪᱮᱫᱟᱜ ᱪᱚᱝ, ᱪᱮᱫ ᱠᱷᱟᱹᱛᱤᱨ, ᱢᱟᱱᱮ ᱱᱚᱣᱟ ᱚᱱᱚᱜᱨᱚᱥᱚᱨ ᱠᱚᱞᱭᱟᱱ ᱫᱚᱯᱛᱚᱨ ᱨᱮᱱᱟᱜ ᱡᱟᱦᱟᱸ ᱱᱚᱣᱟ ᱥᱠᱚᱞᱟᱨᱥᱤᱯ, ᱳᱭᱮᱥᱤᱥ ᱥᱠᱚᱞᱟᱨᱥᱤᱯ, ᱪᱮᱫᱟᱜ ᱪᱚ ᱮᱥᱴᱤ ᱜᱤᱫᱽᱨᱟᱹ ᱵᱟᱭ ᱮᱢᱟ ᱠᱚ ᱠᱟᱱᱟ? ᱟᱨ ᱱᱚᱛᱮ ᱧᱮᱞᱚᱜᱼᱟ, ᱮᱥᱴᱤ ᱠᱮᱴᱟᱜᱚᱨᱤ ᱨᱤᱱ ᱯᱟᱹᱴᱷᱩᱣᱟᱹ ᱠᱚ ᱥᱮ ᱱᱩᱠᱩ ᱜᱮ ᱦᱩᱭᱩᱜ ᱠᱟᱱᱟ ᱠᱚ ᱡᱚᱛᱚ ᱠᱷᱚᱱ ᱡᱟᱹᱥᱛᱤ ᱚᱱᱚᱜᱨᱚᱥᱚᱨ᱾ ᱯᱤᱪᱷᱤᱭᱮ ᱯᱚᱲᱟ ᱥᱨᱮᱱᱤ ᱫᱚ ᱱᱩᱠᱩ ᱮᱥᱴᱤ ᱠᱮᱴᱟᱜᱚᱨᱤ ᱜᱮ ᱠᱟᱱᱟ ᱠᱚ, ᱢᱮᱱᱠᱷᱟᱱ ᱮᱱ ᱨᱮᱦᱚᱸ ᱱᱩᱠᱩᱣᱟᱜ ᱴᱟᱠᱟ ᱜᱮ ᱵᱟᱝ ᱵᱚᱞᱚᱱ ᱠᱟᱱᱟ᱾ ᱢᱟᱱᱮ ᱱᱚᱣᱟ ᱫᱚ ᱟᱹᱰᱤ ᱢᱟᱨᱟᱝ ᱥᱟᱡᱤᱥ ᱞᱮᱠᱟ ᱧᱮᱞᱚᱜ ᱠᱟᱱᱟ᱾ ᱢᱟᱱᱮ ᱮᱥᱴᱤ ᱯᱟᱹᱴᱷᱩᱣᱟᱹ ᱠᱚ ᱚᱞᱚᱜ ᱯᱟᱲᱦᱟᱣ ᱥᱮᱱᱛᱮ ᱡᱟᱹᱥᱛᱤ ᱠᱟᱨᱛᱮ ᱮᱴᱠᱮᱴᱚᱬᱮ ᱨᱮᱠᱚ ᱯᱟᱲᱟᱜ ᱢᱟ᱾ ᱱᱚᱣᱟ ᱜᱮ ᱡᱟᱹᱱᱤᱡ ᱢᱤᱫᱴᱮᱱ ᱚᱠᱟ ᱠᱷᱚᱱ ᱪᱚ ᱱᱚᱣᱟ ᱢᱚᱱᱮ ᱦᱩᱭᱩᱜ ᱠᱟᱱᱟ, ᱱᱚᱣᱟ ᱫᱚ ᱯᱨᱤ ᱯᱞᱮᱱ ᱢᱤᱫᱴᱮᱱ ᱡᱳᱜᱽ ᱥᱟᱡᱤᱥ ᱞᱮᱠᱟ ᱵᱩᱡᱷᱟᱹᱜ ᱠᱟᱱᱟ᱾ ᱠᱟᱱᱟ ᱵᱟᱝ ᱠᱟᱱᱟ, ᱱᱚᱣᱟ ᱵᱟᱵᱚᱫ ᱛᱮᱦᱚᱸ ᱠᱩᱞᱤ ᱨᱮᱱᱟᱜ ᱢᱮᱱᱟᱜ ᱟᱠᱟᱫᱟ᱾ ᱠᱩᱞᱤ ᱨᱮᱱᱟᱜ ᱢᱮᱱᱟᱜ ᱟᱠᱟᱫᱟ ᱩᱱᱠᱩ ᱠᱚᱴᱷᱮᱱ, ᱡᱟᱦᱟᱸᱭ ᱱᱤᱛ ᱮᱥᱴᱤ ᱥᱮᱞ ᱨᱮᱱᱟᱜ ᱦᱩᱫᱟᱹ ᱨᱮᱠᱚ ᱫᱩᱲᱩᱵ ᱟᱠᱟᱱᱟ᱾ ᱠᱩᱞᱤ ᱨᱮᱱᱟᱜ ᱢᱮᱱᱟᱜ ᱟᱠᱟᱫᱟ ᱩᱱᱠᱩ ᱠᱚᱴᱷᱮᱱ, ᱡᱟᱦᱟᱸᱭ ᱱᱤᱛ ᱮᱥᱴᱤ ᱥᱤᱴ ᱠᱷᱚᱱᱟᱜ ᱠᱚ ᱮᱢᱮᱞᱮ ᱟᱠᱟᱱᱟ᱾ ᱠᱩᱞᱤ ᱨᱮᱱᱟᱜ ᱢᱮᱱᱟᱜ ᱟᱠᱟᱫᱟ ᱩᱱᱠᱩ ᱠᱚᱴᱷᱮᱱ, ᱡᱟᱦᱟᱸᱭ ᱴᱨᱟᱭᱵᱮᱞ ᱟᱛᱮᱫ ᱴᱤᱮᱥᱤ ᱠᱚ ᱵᱮᱱᱟᱣ ᱟᱠᱟᱫᱟ, ᱴᱤᱮᱥᱤ ᱨᱮᱱ ᱡᱟᱦᱟᱸᱭ ᱫᱟᱭᱵᱷᱟᱨ ᱨᱮ ᱢᱮᱱᱟᱜ ᱠᱚᱣᱟ᱾ ᱠᱩᱠᱞᱤ ᱩᱱᱠᱩ ᱴᱷᱮᱱ ᱢᱮᱱᱟᱜ ᱟᱠᱟᱫ ᱜᱮᱭᱟ᱾ ᱢᱮᱱᱠᱷᱟᱱ ᱦᱚᱸᱜᱼᱚᱭ ᱡᱮ ᱮᱥᱴᱤ ᱜᱤᱫᱟᱹᱨ ᱜᱮ ᱵᱟᱠᱚ ᱧᱟᱢ ᱠᱟᱫᱟ, ᱱᱤᱯᱮᱱ ᱫᱟ, ᱢᱤᱫᱴᱟᱝ ᱡᱤᱱᱤᱥ ᱦᱚᱭᱛᱳ ᱟᱢ ᱵᱟᱨ ᱵᱟᱨᱮᱢ ᱞᱚᱠᱠᱷᱚ ᱟᱠᱟᱫᱟ, ᱡᱟᱦᱟᱸ ᱛᱤᱱ ᱵᱟᱨ ᱜᱮ ᱵᱟᱪᱷᱱᱟᱣ ᱦᱩᱭᱩᱜᱚᱜᱼᱟ, ᱚᱱᱟ ᱵᱟᱪᱷᱱᱟᱣ ᱠᱚᱨᱮ ᱟᱹᱫᱤᱵᱟᱹᱥᱤ ᱥᱮᱱᱴᱤᱢᱮᱱᱴ ᱠᱤᱱᱛᱩ ᱡᱚᱛᱚ ᱠᱷᱚᱱ ᱵᱟᱹᱲᱛᱤ ᱠᱟᱹᱢᱤ ᱨᱮ ᱞᱟᱜᱟᱜᱼᱟ᱾ ᱚᱱᱮ ᱚᱱᱟ ᱥᱮᱱᱴᱤᱢᱮᱱᱴ ᱠᱤ ᱥᱩᱫᱷᱩ ᱩᱱ ᱥᱚᱢᱚᱭ ᱜᱮ ᱛᱟᱦᱮᱱᱟ, ᱵᱟᱹᱠᱤ ᱴᱟᱭᱤᱢ ᱠᱤ ᱟᱫ ᱪᱟᱵᱟᱜᱼᱟ? ᱱᱤᱯᱮᱱ ᱫᱟ᱾ ᱤᱱᱟᱹ ᱥᱚᱢᱚᱭ ᱜᱮ ᱛᱟᱦᱮᱱᱟ᱾ ᱚᱱᱟ ᱟᱹᱫᱤᱵᱟᱹᱥᱤ ᱥᱮᱱᱴᱤᱢᱮᱱᱴ ᱫᱚ ᱤᱱᱟᱹ ᱥᱚᱢᱚᱭ ᱜᱮ ᱦᱤᱡᱩᱜᱼᱟ ᱟᱨᱠᱤ᱾ ᱮᱵᱚᱝ ᱱᱚᱣᱟ ᱫᱚ ᱟᱹᱰᱤ ᱪᱚᱛᱩᱨᱚᱛᱟ ᱥᱟᱞᱟᱜ ᱠᱚ ᱟᱹᱜᱩᱭᱟ, ᱟᱠᱚ ᱜᱮ, ᱟᱠᱚ ᱜᱮᱠᱚ ᱟᱢᱫᱟᱱᱤᱭᱟ᱾ ᱟᱵᱚ ᱚᱱᱟ ᱵᱟᱵᱚᱱ ᱵᱩᱡᱽ ᱫᱟᱲᱮᱭᱟᱜᱼᱟ᱾ ᱟᱨ ᱴᱷᱤᱠ ᱟᱵᱚ ᱟᱠᱚᱣᱟᱜ ᱡᱟᱦᱟᱸ, ᱟᱠᱚ ᱡᱟᱦᱟᱸ ᱠᱚ ᱠᱷᱚᱡᱚᱜᱼᱟ ᱟᱨᱠᱤ, ᱟᱠᱚ ᱡᱟᱦᱟᱸ ᱠᱚ ᱟᱢᱫᱟᱱᱤᱭᱟ, ᱚᱱᱟ ᱟᱵᱚ ᱵᱚᱱ ᱦᱟᱛᱟᱣᱟ ᱟᱨᱠᱤ᱾ ᱦᱮᱸ᱾ ᱟᱫᱚ ᱱᱚᱣᱟ ᱫᱚ ᱤᱞᱮᱠᱥᱚᱱ ᱥᱚᱢᱚᱭ ᱜᱮ ᱦᱩᱭᱩᱜᱼᱟ, ᱢᱮᱱᱠᱷᱟᱱ ᱟᱹᱜᱩᱭ ᱨᱮᱦᱚᱸ ᱠᱚ, ᱟᱵᱚ ᱡᱟᱦᱟᱸᱭ ᱠᱚᱵᱚᱱ ᱵᱷᱮᱡᱟᱭᱮᱫ ᱠᱚᱣᱟ ᱠᱳᱞᱠᱟᱛᱟ ᱛᱮ, ᱢᱟᱱᱮ ᱵᱤᱫᱷᱟᱱ ᱥᱚᱵᱷᱟ ᱛᱮ, ᱮᱥᱮᱢᱵᱞᱤ ᱛᱮ, ᱱᱩᱠᱩᱣᱟᱜ ᱡᱟᱦᱟᱸ ᱵᱤᱥᱚᱭ, ᱱᱩᱠᱩ ᱠᱤᱱᱛᱩ ᱱᱚᱣᱟ ᱤᱫᱤ ᱠᱟᱛᱮ ᱨᱚᱲ ᱚᱵᱚᱥᱥᱳᱭ ᱫᱚᱨᱠᱟᱨ ᱠᱟᱱ ᱛᱟᱠᱚᱣᱟ ᱢᱮᱱᱛᱮᱧ ᱢᱚᱱᱮᱭᱟ᱾ ᱦᱮᱸ, ᱢᱤᱫᱴᱮᱱ ᱵᱷᱳᱴ ᱯᱚᱞᱤᱴᱤᱠᱥ ᱥᱮ ᱵᱷᱳᱴ ᱨᱟᱡᱽᱱᱤᱛᱤ ᱫᱚ ᱦᱩᱭᱩᱜ ᱜᱮᱭᱟ᱾ ᱵᱷᱳᱴ ᱢᱟᱲᱟᱝ ᱨᱮ ᱟᱹᱰᱤ ᱠᱤᱪᱷᱩ ᱦᱤᱡᱩᱜᱼᱟ, ᱢᱮᱱᱠᱷᱟᱱ ᱮᱱ ᱨᱮᱦᱚᱸ ᱢᱟᱱᱮ ᱱᱚᱣᱟ ᱡᱟᱦᱟᱸ ᱢᱤᱫᱴᱮᱱ ᱜᱚᱛᱟᱱᱩᱜᱚᱛᱤᱠ ᱢᱤᱫᱴᱮᱱ ᱵᱤᱥᱚᱭ ᱛᱟᱦᱮᱸ ᱠᱟᱱᱟ, ᱠᱚᱱᱴᱤᱱᱤᱭᱩ ᱯᱨᱚᱥᱮᱥ ᱡᱮ ᱱᱚᱣᱟ ᱠᱚ ᱧᱟᱢ ᱟᱹᱜᱩᱭᱮᱫ ᱛᱟᱦᱮᱸᱫ, ᱱᱚᱣᱟ ᱧᱟᱢ ᱠᱷᱟᱹᱛᱤᱨ ᱛᱮᱜᱮ ᱯᱟᱹᱴᱷᱩᱣᱟᱹ ᱠᱚ ᱟᱹᱰᱤ ᱜᱟᱱ ᱠᱚ ᱜᱚᱲᱚ ᱠᱚ ᱧᱟᱢᱮᱫ ᱛᱟᱦᱮᱸᱫ᱾ ᱦᱮᱸ, ᱢᱮᱱᱠᱷᱟᱱ ᱚᱱᱮ ᱯᱨᱚᱫᱤᱯ ᱵᱚᱠᱚᱧ ᱞᱟᱹᱭ ᱠᱮᱫ ᱞᱮᱠᱟ, ᱢᱟᱱᱮ ᱵᱤᱵᱷᱤᱱᱱᱚ ᱯᱷᱚᱨᱢ ᱵᱟᱠᱚ ᱯᱷᱤᱞᱟᱯ ᱫᱟᱲᱮᱭᱟᱜ ᱠᱟᱱᱟ ᱠᱚᱞᱮᱡᱽ ᱨᱮᱱᱟᱜ, ᱡᱮᱦᱮᱛᱩ ᱴᱟᱠᱟ ᱵᱟᱠᱚ ᱧᱟᱢ ᱮᱫᱟ, ᱛᱟᱦᱚᱞᱮ ᱡᱚᱢ ᱨᱮᱱᱟᱜ ᱴᱟᱠᱟ ᱮᱢ ᱦᱩᱭᱩᱜ ᱠᱟᱱ ᱛᱟᱠᱚᱣᱟ ᱟᱞᱟᱫᱟ ᱠᱟᱨᱛᱮ᱾ ᱛᱟᱦᱚᱞᱮ ᱦᱚᱸᱜᱼᱚ ᱱᱚᱝᱠᱟᱱ ᱡᱟᱭᱜᱟ ᱨᱮᱫᱚ ᱵᱷᱳᱴ ᱯᱚᱞᱤᱴᱤᱠᱥ ᱦᱩᱭ ᱠᱟᱱ ᱨᱮᱦᱚᱸ, ᱱᱩᱠᱩ ᱮᱢᱮᱞᱮ ᱠᱚᱫᱚ ᱥᱮ ᱢᱚᱱᱛᱨᱤ ᱠᱚᱫᱚ ᱡᱟᱦᱟᱸᱭ ᱥᱟᱱᱛᱟᱲ ᱠᱚ ᱠᱟᱱᱟ ᱠᱚ, ᱱᱩᱠᱩ ᱱᱚᱣᱟ ᱵᱤᱥᱚᱭ ᱤᱫᱤ ᱠᱟᱛᱮ ᱡᱚᱨᱩᱨ ᱮᱢ, ᱢᱟᱱᱮ ᱱᱚᱣᱟ ᱳᱭᱮᱥᱤᱥ ᱨᱮᱱᱟᱜ ᱴᱟᱠᱟ ᱟᱹᱰᱤ ᱞᱚᱜᱚᱱ ᱜᱮᱠᱚ ᱩᱫᱽᱫᱷᱟᱹᱨ ᱞᱮᱠᱷᱟᱱ ᱠᱷᱩᱵ ᱜᱮ ᱵᱷᱟᱹᱜᱤ ᱠᱚᱜᱼᱟ᱾ ᱱᱚᱰᱮ ᱞᱟᱹᱭ ᱛᱚᱨᱟ, ᱱᱚᱣᱟ ᱡᱩᱫᱤ ᱮᱴᱟᱜ ᱠᱚᱢᱤᱭᱩᱱᱤᱴᱤ ᱨᱮᱱ ᱜᱤᱫᱽᱨᱟᱹ ᱵᱟᱠᱚ ᱧᱟᱢ ᱠᱮᱭᱟ ᱥᱮ, ᱱᱩᱱᱟᱹᱜ ᱫᱤᱱ ᱫᱚ ᱵᱟᱝ ᱞᱟᱜᱟᱣ ᱠᱚᱜᱼᱟ᱾ ᱟᱠᱚᱨᱮᱱ ᱡᱟᱦᱟᱸᱭ ᱮᱢᱮᱞᱮ ᱠᱟᱱᱟ ᱠᱚ, ᱟᱠᱚᱨᱮᱱ ᱡᱟᱦᱟᱸᱭ ᱢᱚᱱᱛᱨᱤ ᱠᱟᱱᱟ ᱠᱚ, ᱩᱱᱠᱩ 10-15 ᱫᱤᱱ ᱵᱷᱤᱛᱤᱨ ᱨᱮᱜᱮ ᱚᱱᱟ ᱴᱟᱠᱟ ᱠᱚ ᱟᱹᱫᱟᱹᱭ ᱠᱮᱭᱟ ᱜᱚᱵᱷᱚᱨᱱᱢᱮᱱᱴ ᱯᱟᱦᱴᱟ ᱠᱷᱚᱱ᱾ ᱟᱨ ᱱᱚᱣᱟ ᱛᱚ ᱮᱱᱟᱝ ᱨᱤᱧ ᱞᱟᱹᱭ ᱠᱮᱫᱟ, ᱱᱚᱣᱟ ᱫᱚ ᱟᱞᱟᱫᱟ ᱠᱟᱨ ᱛᱮᱫᱚ ᱡᱮ ᱵᱟᱹᱱᱩᱜᱼᱟ, ᱵᱟᱝ ᱴᱟᱠᱟ ᱵᱟᱹᱱᱩᱜᱼᱟ, ᱚᱱᱟ ᱫᱚ ᱵᱟᱝ ᱠᱟᱱᱟ᱾ ᱜᱚᱵᱷᱚᱨᱱᱢᱮᱱᱴ ᱢᱟᱲᱟᱝ ᱨᱮ ᱵᱟᱡᱮᱴ ᱠᱟᱫᱟᱭ ᱛᱚ, ᱤᱧᱟᱹᱜ ᱴᱟᱠᱟ ᱱᱚᱣᱟ ᱨᱮ ᱠᱷᱚᱨᱚᱪᱚᱜ ᱛᱤᱧ᱾ ᱮᱥᱴᱤ ᱫᱚ ᱚᱸᱰᱮ ᱫᱚ ᱵᱟᱭ ᱵᱟᱫ ᱟᱠᱟᱫ᱾ ᱱᱚᱰᱮ ᱟᱨ ᱢᱤᱫᱴᱮᱱ ᱢᱟᱱᱮ ᱠᱟᱛᱷᱟᱧ ᱞᱟᱹᱭ ᱛᱚᱨᱟᱭᱮᱫᱟ, ᱚᱱᱚᱜᱨᱚᱥᱚᱨ ᱠᱚᱞᱭᱟᱱ ᱫᱚᱯᱛᱚᱨ ᱨᱮᱱᱟᱜ ᱴᱟᱠᱟ ᱦᱟᱸᱰᱮ ᱱᱟᱰᱮ ᱠᱷᱚᱨᱚᱪᱚᱜ ᱠᱟᱱᱟ᱾ ᱚᱱᱟ ᱡᱟᱦᱟᱸ ᱥᱟᱭᱠᱮᱞ ᱠᱚᱠᱚ ᱧᱟᱢ ᱠᱟᱫᱟ ᱥᱮ, ᱥᱚᱵᱩᱡ ᱥᱟᱛᱷᱤ ᱥᱟᱭᱠᱮᱞ, ᱱᱚᱣᱟ ᱥᱚᱵᱩᱡ ᱥᱟᱛᱷᱤ ᱥᱟᱭᱠᱮᱞ ᱫᱚ ᱪᱮᱫᱟᱜ ᱚᱱᱚᱜᱨᱚᱥᱚᱨ ᱠᱚᱞᱭᱟᱱ ᱫᱚᱯᱛᱚᱨᱟᱜ ᱴᱟᱠᱟ ᱛᱮ ᱮᱢᱚᱜᱼᱟ? ᱥᱚᱵᱩᱡ ᱥᱟᱛᱷᱤ ᱥᱟᱭᱠᱮᱞ ᱫᱚ ᱥᱩᱫᱷᱩ ᱮᱥᱴᱤ, ᱮᱥᱥᱤ, ᱳᱵᱤᱥᱤ ᱫᱚ ᱵᱟᱭ ᱧᱟᱢ ᱮᱫᱟ ᱛᱚ, ᱴᱳᱴᱟᱞ ᱡᱮᱱᱟᱨᱮᱞ ᱡᱚᱛᱚ ᱥᱴᱩᱰᱮᱱᱴᱥ ᱠᱚ ᱧᱟᱢ ᱮᱫᱟ, all over West Bengal, all students. ᱱᱚᱰᱮ ᱫᱚ ᱠᱳᱱᱳ ᱠᱮᱴᱟᱜᱚᱨᱤ ᱩᱞᱞᱮᱠᱷ ᱵᱟᱹᱱᱩᱜᱼᱟ᱾ ᱛᱟᱦᱞᱮ ᱱᱚᱣᱟ ᱴᱟᱠᱟ ᱠᱚ ᱠᱤ ᱚᱱᱛᱮ ᱵᱟᱝ ᱪᱟᱞᱟᱜ ᱠᱟᱱᱟ? ᱱᱚᱣᱟ ᱫᱚ ᱱᱤᱛᱚᱜ ᱠᱩᱠᱞᱤ ᱦᱤᱡᱩᱜᱼᱟ᱾ ᱠᱟᱨᱚᱱ ᱧᱮᱞ ᱟᱠᱟᱱᱟ, ᱡᱟᱦᱟᱸ ᱨᱮᱜᱮ ᱥᱚᱵᱩᱡ ᱥᱟᱛᱷᱤ ᱨᱮᱱᱟᱜ ᱥᱮᱬᱟ ᱥᱮᱬᱟ ᱜᱚᱵᱷᱚᱨᱱᱢᱮᱱᱴ ᱯᱟᱦᱴᱟ ᱠᱷᱚᱱ ᱞᱳᱜᱳ ᱚᱞ ᱟᱠᱟᱱᱟ, ᱚᱱᱟ ᱞᱟᱛᱟᱨ ᱨᱮ ᱚᱱᱚᱜᱨᱚᱥᱚᱨ ᱠᱚᱞᱭᱟᱱ ᱫᱚᱯᱛᱚᱨ ᱱᱚᱣᱟ ᱠᱟᱛᱷᱟ ᱚᱞ ᱟᱠᱟᱱᱟ᱾ ᱮᱠᱟᱞ᱾ ᱮᱱᱛᱮ ᱠᱷᱟᱱ ᱚᱱᱟᱛᱮ ᱟᱹᱰᱤ ᱦᱟᱦᱟᱲᱟᱜ ᱢᱤᱫᱴᱟᱝ ᱠᱟᱛᱷᱟ ᱱᱚᱰᱮ ᱡᱮ ᱡᱟᱦᱟᱸᱭ ᱮᱥᱴᱤ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱩᱱᱠᱩ ᱠᱚ ᱧᱩᱛᱩᱢ ᱛᱮ ᱠᱟᱹᱣᱰᱤ ᱢᱟ ᱦᱤᱡᱩᱜᱚᱜ ᱠᱟᱱ, ᱚᱱᱟ ᱠᱟᱹᱣᱰᱤ ᱟᱨᱦᱚᱸ ᱮᱴᱟᱜ ᱚᱠᱟ ᱠᱚᱨᱮ ᱪᱚᱝ ᱪᱟᱞᱟᱜ ᱠᱟᱱ, ᱚᱠᱟ ᱠᱚᱨᱮ ᱪᱚᱝ ᱠᱷᱚᱨᱪᱟᱜ ᱠᱟᱱ, ᱡᱚᱛᱚ ᱦᱚᱲ ᱴᱷᱮᱱ ᱜᱮ ᱚᱱᱮ ᱚᱱᱟ ᱠᱟᱹᱣᱰᱤ ᱯᱟᱞᱮᱱ ᱦᱟᱹᱴᱤᱧᱚᱜ ᱠᱟᱱ᱾ ᱟᱨ ᱱᱚᱰᱮ ᱟᱨᱦᱚᱸ ᱢᱤᱫ ᱫᱷᱟᱣ ᱯᱟᱞᱮᱱ ᱠᱚ ᱮᱲᱮ ᱦᱚᱪᱚᱜᱚᱜ ᱠᱟᱱᱟ ᱮᱥᱴᱤ ᱠᱚ, ᱟᱨᱦᱚᱸ ᱢᱤᱫ ᱫᱷᱟᱣ ᱯᱟᱞᱮᱱ ᱠᱚ ᱮᱲᱮ ᱦᱚᱪᱚᱜ ᱠᱟᱱᱟ ᱥᱟᱱᱛᱟᱲ ᱠᱚ᱾ ᱤᱱᱠᱟᱹ ᱜᱮ ᱧᱮᱞᱚᱜ ᱠᱟᱱ ᱞᱮᱠᱟ ᱟᱹᱭᱠᱟᱹᱜ ᱠᱟᱱᱟ᱾ ᱪᱮᱫᱟᱜ ᱥᱮ ᱚᱱᱟ ᱨᱤᱡᱟᱨᱵᱷᱮᱥᱚᱱ ᱵᱟᱵᱚᱫ ᱛᱮᱦᱚᱸ ᱤᱱᱠᱟᱹ ᱜᱮ ᱧᱮᱞ ᱟᱠᱟᱱᱟ, ᱨᱤᱡᱟᱨᱵᱷᱮᱥᱚᱱ ᱦᱚᱸᱠᱚ ᱮᱲᱮ ᱦᱚᱪᱚ ᱟᱠᱟᱱᱟ, ᱥᱮ ᱱᱤᱛ ᱦᱚᱸ ᱚᱱᱟ ᱠᱚ ᱮᱲᱮ ᱦᱚᱪᱚᱜ ᱠᱟᱱ ᱜᱮᱭᱟ᱾ ᱟᱨ ᱛᱤᱦᱤᱧ ᱞᱮᱠᱟᱱ ᱫᱤᱱ ᱨᱮ ᱱᱚᱣᱟ ᱡᱟᱦᱟᱸ ᱚᱱᱚᱜᱨᱚᱥᱚᱨ ᱥᱨᱮᱱᱤ ᱞᱟᱹᱜᱤᱫ ᱛᱮ ᱡᱟᱦᱟᱸ ᱠᱟᱹᱣᱰᱤ ᱦᱤᱡᱩᱜᱚᱜᱼᱟ, ᱚᱱᱮ ᱚᱱᱟ ᱠᱟᱹᱣᱰᱤ ᱦᱚᱸ ᱟᱨᱦᱚᱸ ᱮᱲᱮ ᱟᱵᱚᱱᱤᱡ ᱠᱟᱱᱟ ᱠᱚ᱾ ᱮᱸᱰᱮᱠᱷᱟᱱ ᱟᱹᱰᱤ ᱢᱟᱨᱟᱝ ᱠᱩᱠᱞᱤ ᱠᱟᱱ ᱜᱮᱭᱟ᱾ ᱟᱨ ᱱᱚᱣᱟ ᱞᱟᱹᱲᱦᱟᱹᱭ ᱛᱤᱱᱟᱹᱜ ᱥᱟᱺᱜᱤᱧ ᱪᱟᱞᱟᱜᱼᱟ ᱟᱨ ᱛᱤᱥ ᱠᱚᱛᱮ ᱱᱚᱣᱟ ᱥᱠᱚᱞᱟᱨᱥᱤᱯ ᱧᱟᱢᱚᱜᱚᱜᱼᱟ, ᱚᱱᱛᱮ ᱦᱚᱸ ᱱᱚᱡᱚᱨ ᱛᱟᱦᱮᱱᱟ᱾ ᱟᱨ ᱯᱟᱹᱴᱷᱩᱣᱟᱹ ᱜᱟᱶᱛᱟᱣᱟᱜ ᱫᱟᱨᱟᱭ ᱠᱟᱱ ᱫᱤᱱ ᱨᱮᱱᱟᱜ ᱥᱴᱮᱯ ᱚᱠᱟ ᱞᱮᱠᱟᱱᱟᱜ ᱛᱟᱦᱮᱱᱟ, ᱡᱚᱛᱚ ᱥᱮᱫ ᱜᱮ ᱱᱚᱡᱚᱨ ᱮ ᱫᱚᱦᱚᱭᱟ ᱴᱨᱟᱭᱤᱵᱽ ᱴᱤᱵᱷᱤ᱾ ᱟᱨ ᱛᱮᱦᱮᱧᱟᱜ ᱜᱟᱞᱢᱟᱨᱟᱣ ᱨᱮᱱᱟᱜ ᱟᱠᱷᱲᱟ ᱱᱚᱰᱮ ᱜᱮ ᱢᱩᱪᱟᱹᱫ ᱦᱩᱭᱩᱜᱼᱟ᱾ ᱟᱨ ᱛᱮᱦᱮᱧᱟᱜ ᱱᱚᱣᱟ ᱜᱟᱞᱢᱟᱨᱟᱣ ᱟᱠᱷᱲᱟ ᱨᱮᱠᱤᱱ ᱥᱮᱞᱮᱫ ᱞᱮᱱ ᱛᱟᱦᱮᱸᱫ ᱱᱤᱯᱮᱱ ᱪᱚᱸᱫᱽᱨᱚ ᱢᱟᱱᱰᱤ ᱟᱨ ᱯᱨᱚᱫᱤᱯ ᱢᱟᱱᱰᱤ᱾ ᱵᱟᱱᱟ ᱦᱚᱲ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱵᱮᱱᱟᱜ ᱫᱟᱢᱟᱱ ᱠᱟᱛᱷᱟ ᱢᱮᱱ ᱞᱟᱹᱜᱤᱫ ᱛᱮ᱾ ᱟᱨ ᱞᱟᱦᱟ ᱠᱷᱚᱱᱟᱜ ᱜᱮ ᱟᱯᱮᱭᱟᱜ ᱡᱟᱦᱟᱸ ᱦᱩᱞᱥᱟᱹᱭ ᱮᱛᱚᱦᱚᱵ ᱟᱠᱟᱱᱟ, ᱚᱱᱟ ᱥᱟᱠᱥᱮᱥ ᱯᱮ ᱧᱟᱢ ᱢᱟ, ᱥᱮ ᱳᱭᱮᱥᱤᱥ ᱥᱠᱚᱞᱟᱨᱥᱤᱯ ᱟᱹᱰᱤ ᱞᱚᱜᱚᱱ ᱯᱮ ᱧᱟᱢ ᱢᱟ, ᱱᱚᱣᱟ ᱦᱚᱸ ᱟᱸᱥ ᱛᱟᱦᱮᱱᱟ᱾ ᱟᱨ ᱱᱚᱝᱠᱟ ᱜᱮ ᱴᱨᱟᱭᱤᱵᱽ ᱴᱤᱵᱷᱤ ᱨᱮ ᱡᱟᱦᱟᱸ ᱛᱤᱱᱟᱹᱜ ᱜᱮ ᱟᱯᱰᱮᱴ ᱦᱤᱡᱩᱜᱼᱟ ᱱᱚᱣᱟ ᱵᱟᱵᱚᱫ ᱛᱮ, ᱡᱚᱛᱚ ᱠᱷᱚᱱ ᱞᱟᱦᱟᱨᱮ ᱴᱨᱟᱭᱤᱵᱽ ᱴᱤᱵᱷᱤ ᱛᱟᱞᱟ ᱛᱮᱜᱮ ᱯᱮ ᱧᱮᱞ ᱧᱟᱢᱟ᱾ ᱟᱨ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾